ᱡᱚᱦᱟᱨ, ᱤᱧ ᱞᱚᱫᱚ ᱢᱩᱨᱢᱩ᱾ ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱟᱠᱷᱲᱟ ᱨᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱟᱵᱚ ᱵᱚᱱ ᱜᱟᱯᱟᱞᱢᱟᱨᱟᱣᱟ ᱛᱤᱦᱤᱧ ᱡᱟᱦᱟᱸ ᱫᱚ ᱜᱷᱚᱴᱟᱣ ᱟᱠᱟᱱ ᱦᱟᱞᱮ ᱜᱮ ᱫᱚᱠᱠᱷᱤᱱ ᱫᱤᱱᱟᱡᱽᱯᱩᱨ ᱨᱮᱱᱟᱜ ᱛᱚᱯᱚᱱ ᱛᱷᱟᱱᱟ ᱨᱮ, ᱢᱮᱱᱫᱚ ᱥᱮᱨᱣᱟ ᱨᱮᱱᱟᱜ ᱦᱟᱺᱰᱤ ᱴᱩᱠᱩᱡ ᱠᱚ ᱫᱟᱞ ᱯᱚᱥᱟᱜ ᱠᱮᱫᱟ᱾ ᱟᱨ ᱱᱚᱣᱟ ᱵᱟᱵᱚᱛ ᱛᱮᱜᱮ ᱟᱹᱫᱤᱵᱟᱹᱥᱤ ᱠᱚᱣᱟᱜ ᱞᱟᱹᱲᱦᱟᱹᱭ ᱛᱚᱸᱜᱮ ᱢᱮᱱᱟᱜ ᱟᱠᱟᱫᱟ, ᱰᱟᱦᱟᱨ ᱡᱟᱸᱜᱮ ᱠᱷᱚᱱ ᱮᱛᱚᱦᱚᱵ ᱠᱟᱛᱮ ᱠᱮᱥ ᱦᱟᱹᱵᱤᱡ᱾ ᱮᱱᱛᱮ ᱠᱷᱟᱱ ᱦᱚᱸᱜᱼᱚᱭ ᱱᱚᱣᱟ ᱞᱟᱹᱲᱦᱟᱹᱭ ᱡᱟᱦᱟᱸ ᱛᱚᱸᱜᱮ ᱟᱠᱟᱱ ᱫᱚ, ᱱᱚᱣᱟ ᱞᱟᱹᱲᱦᱟᱹᱭ ᱨᱮᱱᱟᱜ ᱡᱟᱦᱟᱸ ᱮᱛᱚᱦᱚᱵ ᱠᱟᱱᱟ, ᱡᱟᱦᱟᱸ ᱨᱮᱦᱮᱫ ᱠᱟᱱᱟ, ᱚᱱᱟ ᱠᱟᱹᱦᱱᱤ ᱡᱩᱫᱤ ᱱᱟᱥᱮᱱᱟᱜ ᱵᱚᱱ ᱟᱸᱡᱚᱢᱟ, ᱦᱟᱦᱟᱲᱟᱜ ᱜᱚᱫᱚᱜ ᱟᱵᱚᱱ᱾ ᱪᱮᱫᱟᱜ ᱥᱮ ᱵᱷᱟᱸᱰᱟᱱ ᱵᱟᱵᱚᱫ ᱛᱮ ᱫᱚᱦᱚ ᱞᱮᱱᱟ ᱦᱟᱺᱰᱤ, ᱟᱨ ᱚᱱᱟ ᱵᱷᱟᱸᱰᱟᱱ ᱦᱟᱺᱰᱤ ᱴᱩᱠᱩᱡ ᱜᱮ ᱟᱵᱠᱟᱨᱤ ᱫᱚᱯᱛᱚᱨ ᱥᱮᱱ ᱠᱟᱛᱮ ᱠᱚ ᱫᱟᱞ ᱯᱚᱥᱟᱜ ᱠᱮᱫᱟ᱾ ᱧᱮᱞᱟᱵᱚᱱ ᱢᱤᱫᱴᱟᱝ ᱦᱩᱰᱤᱧ ᱢᱟᱪᱷᱟ ᱨᱮᱛᱮᱫ᱾ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ! ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ! ᱯᱚᱥᱪᱤᱢ ᱵᱚᱝᱜᱚ ᱯᱚᱱᱚᱛ ᱫᱚᱠᱠᱷᱤᱱ ᱫᱤᱱᱟᱡᱽᱯᱩᱨ ᱦᱚᱱᱚᱛ ᱵᱟᱞᱩᱨᱜᱷᱟᱴ ᱥᱟᱵ ᱰᱤᱵᱤᱥᱚᱱ ᱨᱮᱭᱟᱜ ᱛᱚᱯᱚᱱ ᱵᱞᱚᱠ ᱴᱚᱴᱷᱟ ᱨᱮ ᱢᱮᱱᱟᱜ ᱟᱠᱟᱫ ᱢᱚᱫᱱᱟᱦᱟᱨ ᱟᱛᱳ᱾ ᱚᱱᱟ ᱟᱛᱳ ᱨᱮᱜᱮ ᱵᱷᱟᱸᱰᱟᱱᱚᱜ ᱞᱟᱹᱜᱤᱫ ᱥᱮ ᱵᱟᱠᱷᱨᱟ ᱠᱟᱹᱢᱤ ᱦᱚᱨᱟ ᱯᱟᱨᱚᱢ ᱞᱟᱹᱜᱤᱫ ᱟᱹᱫᱤᱵᱟᱹᱥᱤ ᱜᱟᱛᱟᱠ ᱨᱮᱱ ᱦᱚᱲ ᱠᱚᱫᱚ ᱦᱟᱺᱰᱤ ᱠᱚ ᱫᱚᱦᱚ ᱞᱮᱫ ᱛᱟᱦᱮᱸᱫ᱾ ᱟᱵᱠᱟᱨᱤ ᱫᱚᱯᱛᱚᱨ ᱨᱮᱱ ᱯᱨᱚᱥᱟᱥᱚᱱ ᱠᱚᱫᱚ ᱥᱮᱴᱮᱨ ᱠᱟᱛᱮ ᱚᱱᱟ ᱥᱟᱱᱟᱢᱟᱜ ᱠᱚ ᱫᱟᱞ ᱨᱟᱹᱯᱩᱫ ᱪᱟᱵᱟ ᱟᱠᱟᱫᱟ ᱟᱨ ᱢᱤᱫᱴᱟᱝ ᱠᱩᱲᱤ ᱜᱤᱫᱽᱨᱟᱹ ᱦᱚᱸᱠᱚ ᱫᱟᱞ ᱟᱠᱟᱫᱮᱭᱟ ᱟᱹᱰᱤ ᱵᱮᱵᱟᱹᱲᱤᱡ᱾ ᱡᱟᱦᱟᱸ ᱨᱮᱭᱟᱜ ᱥᱟᱱᱟᱢ ᱠᱟᱛᱷᱟ ᱵᱟᱰᱟᱭ ᱞᱮᱠᱷᱟᱱ, ᱵᱟᱰᱟᱭ ᱛᱚᱨᱟ ᱜᱮ ᱩᱱᱤ ᱦᱚᱲᱟᱜ ᱦᱚᱲᱢᱚ ᱫᱚ ᱨᱩᱵ ᱨᱩᱵᱩᱜ ᱛᱟᱭᱟ᱾ ᱩᱱᱤ ᱛᱤᱨᱞᱟᱹ ᱟᱜ ᱠᱟᱛᱷᱟ ᱟᱸᱡᱚᱢ ᱠᱟᱛᱮ ᱪᱮᱫ ᱞᱮᱠᱟ ᱞᱟᱜᱟ ᱞᱟᱜᱟ ᱛᱮᱠᱚ ᱫᱟᱞ ᱠᱟᱫᱮᱭᱟ, ᱚᱱᱟ ᱨᱮᱭᱟᱜ ᱥᱟᱹᱨᱤ ᱠᱟᱛᱷᱟᱢ ᱵᱟᱰᱟᱭ ᱞᱮᱠᱷᱟᱱ ᱦᱤᱰᱤᱨ ᱦᱤᱰᱤᱨ ᱢᱮᱫ ᱫᱟᱜ ᱜᱮ ᱡᱚᱨᱚᱜᱼᱟ᱾ ᱟᱵᱠᱟᱨᱤ ᱫᱚᱯᱛᱚᱨ ᱨᱮᱱ ᱦᱚᱲ ᱫᱚ ᱱᱚᱝᱠᱟ ᱵᱮᱵᱟᱹᱲᱤᱡ ᱠᱚ ᱠᱟᱹᱢᱤ ᱟᱠᱟᱫ ᱛᱮ ᱟᱹᱫᱤᱵᱟᱹᱥᱤ ᱥᱚᱝᱜᱚᱴᱷᱚᱱ ᱨᱮᱱ ᱦᱚᱲ ᱫᱚ ᱛᱷᱤᱨ ᱵᱟᱝ ᱠᱚ ᱛᱟᱦᱮᱸ ᱫᱟᱲᱮᱭᱟᱫᱟ᱾ ᱚᱱᱟ ᱡᱟᱭᱜᱟ ᱨᱮ ᱥᱮᱴᱮᱨ ᱠᱟᱛᱮ ᱟᱹᱫᱤᱵᱟᱹᱥᱤ ᱥᱚᱝᱜᱚᱴᱷᱚᱱ ᱨᱮᱱ ᱦᱚᱲ ᱠᱚᱫᱚ ᱜᱟᱞᱚᱪ ᱜᱚᱴᱟ ᱠᱟᱛᱮ ᱚᱱᱟ ᱟᱛᱳ ᱛᱟᱞᱟᱛᱮ ᱪᱟᱞᱟᱣ ᱟᱠᱟᱱ ᱰᱟᱦᱟᱨ ᱚᱱᱟ ᱜᱮᱠᱚ ᱮᱥᱮᱫ ᱨᱟᱴ ᱨᱟᱴᱟᱣ ᱞᱮᱫᱟ᱾ ᱡᱟᱦᱟᱸ ᱠᱷᱚᱭ ᱠᱷᱚᱛᱤ ᱦᱩᱭ ᱟᱠᱟᱱ, ᱥᱮ ᱩᱱᱤ ᱠᱩᱲᱤ ᱜᱤᱫᱽᱨᱟᱹ ᱪᱮᱛᱟᱱ ᱨᱮ ᱡᱮ ᱚᱫᱷᱤᱠᱟᱨ ᱱᱤᱭᱮᱛᱮ ᱱᱩᱠᱩ ᱠᱚ ᱱᱟᱦᱟᱪᱟᱨ ᱠᱮᱫᱮᱭᱟ, ᱚᱱᱟ ᱠᱚ ᱞᱟᱹᱜᱤᱫ ᱛᱮ ᱛᱮᱦᱮᱧ ᱧᱮᱞ ᱵᱟᱲᱟ ᱠᱟᱛᱮ ᱜᱟᱞᱢᱟᱨᱟᱣ ᱥᱟᱞᱟ ᱜᱚᱴᱟ ᱦᱩᱭᱩᱜᱼᱟ᱾ ᱟᱨ ᱩᱱᱠᱩ ᱫᱚ ᱚᱠᱚᱭ ᱚᱫᱷᱤᱠᱟᱨ ᱮᱢᱟᱜ ᱠᱚᱣᱟ ᱢᱤᱫᱴᱮᱡ ᱯᱟᱹᱴᱷᱩᱣᱟᱹ ᱠᱩᱲᱤ ᱜᱤᱫᱽᱨᱟᱹ ᱞᱟᱜᱟ ᱞᱟᱜᱟᱛᱮ ᱫᱟᱞ ᱞᱟᱹᱜᱤᱫ? ᱱᱚᱣᱟ ᱮᱠᱥᱟᱭᱤᱡᱽ ᱰᱤᱯᱟᱨᱴᱢᱮᱱᱴ ᱫᱚ ᱚᱠᱚᱭ ᱩᱱ ᱢᱟᱨᱟᱝ ᱯᱟᱣᱟᱨ ᱫᱚ ᱮᱢᱟᱜ ᱠᱚᱣᱟ ᱢᱮᱱᱛᱮ? ᱱᱚᱣᱟ ᱛᱮᱦᱮᱧ ᱩᱱᱠᱩ ᱨᱮᱱ ᱦᱮᱰ ᱚᱯᱷ the department ᱡᱮᱞᱟ ᱨᱮᱱ ᱡᱟᱦᱟᱸᱭ ᱢᱮᱱᱟᱭ ᱮᱠᱥᱟᱭᱤᱡᱽ ᱨᱮᱱ, ᱮᱠᱥᱟᱭᱤᱡᱽ ᱰᱤᱯᱟᱨᱴᱢᱮᱱᱴ ᱨᱮᱱ, ᱩᱱᱤ ᱞᱮ ᱠᱩᱠᱞᱤ ᱞᱮ ᱫᱚᱦᱚᱭᱟ ᱩᱱᱤ ᱥᱟᱢᱟᱝ ᱨᱮ, ᱩᱱᱤ ᱞᱮ ᱫᱮ ᱫᱮᱞᱟᱣᱟᱭᱟ ᱩᱱᱠᱩ ᱦᱚᱛᱮ ᱛᱮ, ᱟᱨ ᱞᱮ ᱠᱩᱞᱤ ᱵᱟᱲᱟᱭ ᱡᱚᱝᱟ ᱪᱮᱫ ᱠᱚ ᱪᱮᱠᱟᱣ ᱠᱟᱫᱟ, ᱪᱮᱫ ᱢᱮᱱᱛᱮ ᱱᱚᱝᱠᱟ ᱠᱚ ᱱᱟᱦᱟᱪᱟᱨ ᱠᱮᱫᱟ᱾ ᱟᱵᱚᱣᱟᱜ ᱥᱚᱝᱥᱠᱨᱤᱛᱤ ᱡᱟᱦᱟᱸ ᱟᱹᱨᱤᱪᱟᱹᱞᱤ ᱞᱮᱠᱟᱛᱮ ᱵᱷᱟᱸᱰᱟᱱ ᱚᱲᱟᱜ ᱨᱮ ᱫᱚᱦᱚ ᱟᱠᱟᱫ ᱦᱟᱺᱰᱤ, ᱚᱱᱟ ᱫᱚ ᱪᱮᱫᱟᱜ ᱠᱚ ᱨᱟᱹᱯᱩᱫ ᱠᱮᱫᱟ? ᱢᱮᱱᱠᱷᱟᱱ ᱡᱟᱦᱟᱸᱭ ᱫᱚ ᱯᱟᱹᱨᱣᱟᱹ ᱠᱚ ᱟᱹᱠᱷᱨᱤᱧᱮᱫ ᱠᱟᱱᱟ, ᱚᱸᱰᱮ ᱫᱚ ᱱᱩᱠᱩ ᱮᱠᱥᱟᱭᱤᱡᱽ ᱰᱤᱯᱟᱨᱴᱢᱮᱱᱴ ᱦᱟᱯᱛᱟ ᱠᱚ ᱩᱥᱩᱞᱮᱫ ᱠᱟᱱᱟ᱾ ᱟᱨ ᱛᱮᱦᱮᱧ ᱫᱚ ᱱᱚᱣᱟ ᱥᱚᱢᱟᱡᱽ ᱟᱹᱨᱤ ᱞᱮᱠᱟᱛᱮ ᱵᱷᱟᱸᱰᱟᱱ ᱚᱲᱟᱜ ᱨᱮ ᱫᱚᱦᱚ ᱟᱠᱟᱫ ᱦᱟᱺᱰᱤ ᱴᱩᱠᱩᱡ ᱪᱮᱫᱟᱜ ᱠᱚ ᱫᱟᱞ ᱨᱟᱹᱯᱩᱫ ᱠᱮᱫᱟ, ᱚᱱᱟ ᱦᱚᱸ ᱵᱟᱰᱟᱭ ᱡᱚᱝ ᱞᱟᱹᱜᱤᱫ ᱩᱱᱠᱩ ᱰᱤᱯᱟᱨᱴᱢᱮᱱᱴ ᱴᱷᱮᱱ ᱜᱮ ᱠᱩᱠᱞᱤ ᱞᱮ ᱫᱚᱦᱚᱭᱟ᱾ ᱱᱤᱛᱚᱜ ᱫᱚ ᱢᱟᱲᱟᱝ ᱨᱮᱞᱮ ᱤᱱᱠᱩᱣᱟᱨᱤ ᱠᱟᱜ ᱞᱮᱜᱮ, ᱛᱟᱭᱚᱢ ᱛᱮ ᱪᱮᱫ ᱞᱮ ᱪᱮᱠᱟᱭᱮᱫᱟ, ᱚᱱᱟ ᱛᱮ ᱛᱟᱭᱚᱢ ᱛᱮᱞᱮ ᱞᱟᱹᱭ ᱵᱟᱰᱟᱭ ᱦᱚᱪᱚᱭᱟ᱾ ᱥᱚᱝᱜᱚᱴᱷᱚᱱ ᱨᱮᱱ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱ ᱛᱟᱦᱮᱸᱫ, ᱛᱤᱱᱟᱹᱜ ᱫᱤᱱ ᱦᱟᱹᱵᱤᱡ ᱛᱮ ᱱᱤᱭᱟᱹ ᱨᱮᱭᱟᱜ ᱥᱟᱹᱦᱤ ᱵᱤᱪᱟᱹᱨ ᱥᱮ ᱥᱟᱹᱦᱤ ᱡᱚᱵᱟᱵ ᱵᱟᱠᱚ ᱧᱟᱢᱟ, ᱩᱱᱟᱹᱜ ᱫᱤᱱ ᱦᱟᱹᱵᱤᱡ ᱛᱮ ᱚᱱᱟ ᱰᱟᱦᱟᱨ ᱫᱚᱠᱚ ᱮᱥᱮᱫ ᱠᱟᱜᱼᱟ᱾ ᱯᱩᱞᱤᱥ ᱯᱨᱚᱥᱟᱥᱚᱱ ᱨᱮᱱ ᱦᱚᱲ ᱥᱮᱴᱮᱨ ᱠᱟᱛᱮᱫ ᱦᱚᱸ ᱚᱠᱟᱴᱟᱜ ᱯᱷᱟᱭᱥᱟᱞᱟ ᱜᱮ ᱵᱟᱝ ᱦᱩᱭᱩᱜ ᱠᱟᱱ ᱛᱟᱦᱮᱸᱫ᱾ ᱚᱠᱚᱭ ᱫᱩᱥᱤᱫᱟᱨ ᱠᱟᱱᱟ ᱠᱚ, ᱩᱱᱠᱩ ᱚᱸᱰᱮ ᱵᱟᱝ ᱠᱚ ᱥᱮᱴᱮᱨ ᱞᱮᱱᱟ᱾ ᱢᱮᱱᱠᱷᱟᱱ ᱥᱚᱝᱜᱚᱴᱷᱚᱱ ᱨᱮᱱ ᱦᱚᱲ, ᱟᱛᱳ ᱦᱚᱲ ᱟᱨ ᱯᱩᱞᱤᱥ ᱯᱨᱚᱥᱟᱥᱚᱱ ᱠᱚ ᱱᱤᱭᱟᱹ ᱛᱮᱜᱮ ᱜᱟᱞᱢᱟᱨᱟᱣ ᱜᱚᱴᱟ ᱠᱮᱫᱟ᱾ ᱡᱟᱦᱟᱸᱭ ᱟᱵᱜᱟᱨᱤ ᱠᱚ ᱚᱱᱟ ᱟᱛᱳ ᱨᱮᱠᱚ ᱵᱚᱞᱚ ᱞᱮᱱᱟ, ᱟᱹᱫᱤᱵᱟᱹᱥᱤ ᱠᱚᱣᱟᱜ ᱦᱟᱺᱰᱤ ᱴᱩᱠᱩᱡ ᱠᱚ ᱨᱟᱹᱯᱩᱫ ᱟᱠᱟᱫᱟ, ᱩᱱᱤ ᱛᱤᱨᱞᱟᱹ ᱠᱚ ᱫᱟᱞ ᱠᱟᱫᱮᱭᱟ, ᱚᱱᱟᱛᱮ 20 ᱜᱚᱴᱟᱝ ᱟᱵᱜᱟᱨᱤ ᱪᱮᱛᱟᱱ ᱨᱮ ᱠᱮᱥ ᱦᱩᱭ ᱟᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱧᱮᱞ ᱠᱮᱫᱟ ᱵᱚᱱ ᱦᱩᱰᱤᱧ ᱢᱟᱪᱷᱟ ᱢᱤᱫᱴᱟᱝ ᱨᱮᱛᱮᱫ, ᱟᱨ ᱱᱚᱣᱟ ᱜᱷᱚᱴᱚᱱ ᱥᱮ ᱱᱚᱣᱟ ᱨᱮᱱᱟᱜ ᱫᱟᱜ ᱛᱤᱱᱟᱹᱜ ᱥᱟᱺᱜᱤᱧ ᱞᱤᱸᱜᱤ ᱠᱟᱱᱟ ᱟᱹᱭᱠᱟᱹᱣ ᱫᱟᱲᱮᱭᱟᱜ ᱠᱟᱱ ᱜᱮᱭᱟ ᱵᱚᱱ᱾ ᱮᱸᱰᱮᱠᱷᱟᱱ ᱟᱹᱫᱤᱢ ᱪᱮᱛᱟᱱ ᱨᱮ ᱱᱚᱣᱟ ᱫᱚ ᱱᱟᱦᱟᱪᱟᱨ ᱠᱟᱱᱟ ᱥᱮ ᱪᱮᱫ ᱠᱟᱱᱟ, ᱱᱚᱣᱟ ᱠᱩᱠᱞᱤ ᱢᱟ ᱛᱟᱦᱮᱱ ᱜᱮ᱾ ᱟᱨ ᱱᱚᱣᱟ ᱵᱟᱵᱚᱫ ᱛᱮᱵᱚᱱ ᱪᱟᱨᱪᱟᱭᱟ, ᱜᱟᱞᱢᱟᱨᱟᱣ ᱟᱵᱚᱱ, ᱟᱨ ᱟᱵᱚ ᱥᱟᱶ ᱨᱮ ᱯᱮᱲᱟ ᱞᱮᱠᱟᱛᱮ ᱡᱚᱯᱲᱟᱣ ᱢᱮᱱᱟᱜ ᱟᱠᱟᱫ ᱠᱤᱱᱟᱹ, ᱢᱮᱱᱟᱭ ᱠᱟᱫᱮᱭᱟ ᱯᱟᱯᱚᱱᱟᱛᱷ ᱯᱟᱨᱜᱟᱱᱟ ᱵᱟᱯᱤ ᱥᱚᱨᱮᱱ ᱜᱚᱢᱠᱮ, ᱟᱨ ᱥᱟᱶ ᱨᱮ ᱢᱮᱱᱟᱭ ᱠᱟᱫᱮᱭᱟ ᱚᱨᱩᱱ ᱦᱟᱸᱥᱫᱟ ᱜᱚᱢᱠᱮ, ᱡᱟᱦᱟᱸᱭ ᱫᱚ ᱡᱮᱞᱟ ᱡᱚᱜᱚ ᱯᱟᱨᱜᱟᱱᱟ ᱠᱟᱱᱟᱭ᱾ ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ ᱟᱨ ᱡᱚᱦᱟᱨ᱾ ᱮᱱᱛᱮᱠᱷᱟᱱ ᱟᱵᱚ ᱵᱚᱱ ᱜᱟᱞᱢᱟᱨᱟᱣ ᱠᱟᱱᱟ ᱡᱟᱦᱟᱸ ᱫᱚᱵᱚᱱ ᱧᱮᱞ ᱠᱮᱫ ᱫᱚᱠᱠᱷᱤᱱ ᱫᱤᱱᱟᱡᱽᱯᱩᱨ ᱨᱮᱱᱟᱜ ᱦᱟᱦᱟᱲᱟᱜ ᱢᱤᱫᱴᱟᱝ ᱪᱤᱛᱟᱹᱨ᱾ ᱥᱮᱨᱣᱟ ᱨᱮᱱᱟᱜ ᱦᱟᱺᱰᱤ ᱛᱮᱦᱮᱧ ᱛᱟᱞᱟ ᱴᱟᱺᱰᱤ᱾ ᱦᱟᱦᱟᱲᱟᱜ ᱢᱤᱫᱴᱟᱝ ᱠᱟᱛᱷᱟ ᱠᱟᱱ ᱜᱮᱭᱟ ᱥᱟᱹᱨᱤᱜᱮ᱾ ᱥᱮᱨᱣᱟ ᱨᱮᱱᱟᱜ ᱦᱟᱺᱰᱤ ᱴᱩᱠᱩᱡ ᱛᱤᱦᱤᱧ ᱠᱚ ᱫᱟᱞ ᱯᱚᱥᱟᱜ ᱠᱮᱫᱟ᱾ ᱟᱨ ᱚᱱᱟ ᱵᱟᱵᱚᱫ ᱛᱮᱜᱮ ᱜᱟᱯᱟᱞᱢᱟᱨᱟᱣ ᱟᱠᱷᱲᱟ ᱨᱮ ᱢᱮᱱᱟᱭ ᱠᱟᱫᱮᱭᱟ ᱵᱟᱯᱤ ᱜᱚᱢᱠᱮ, ᱢᱮᱱᱟᱭ ᱠᱟᱫᱮᱭᱟ, ᱨᱚᱯᱚᱲ ᱟᱵᱚᱱ᱾ ᱵᱟᱯᱤ ᱜᱚᱢᱠᱮ ᱴᱷᱮᱱ ᱯᱳᱭᱞᱳ ᱨᱮᱜᱮ ᱢᱤᱫᱴᱟᱝ ᱠᱩᱠᱞᱤᱧ ᱫᱚᱦᱚᱭᱟ᱾ ᱦᱚᱸᱜᱼᱚᱭ ᱡᱮ ᱡᱟᱦᱟᱸ ᱵᱷᱟᱸᱰᱟᱱ ᱵᱟᱵᱚᱫ ᱛᱮ ᱦᱟᱺᱰᱤ ᱫᱚᱦᱚ ᱦᱩᱭ ᱞᱮᱱ, ᱱᱚᱣᱟ ᱨᱮ ᱟᱵᱜᱟᱨᱤ ᱫᱚᱯᱛᱚᱨ ᱨᱮᱱ ᱯᱩᱞᱤᱥ ᱦᱮᱡ ᱠᱟᱛᱮ ᱠᱚ ᱫᱟᱞ ᱯᱚᱥᱟᱜ ᱠᱮᱫ ᱫᱚ, ᱟᱨ ᱚᱱᱟ ᱛᱟᱭᱚᱢ ᱟᱨ ᱪᱮᱫ ᱠᱚ ᱪᱤᱠᱟᱹᱣ ᱠᱟᱱᱟ, ᱱᱚᱣᱟ ᱵᱟᱵᱚᱫ ᱛᱮᱦᱚᱸ ᱱᱟᱥᱮᱱᱟᱜ ᱡᱚᱛᱚ ᱦᱚᱲ ᱵᱟᱰᱟᱭ ᱥᱟᱱᱟᱭᱮᱫ ᱠᱚᱣᱟ᱾ ᱟᱪᱪᱷᱟ, ᱡᱟᱦᱟᱸ ᱱᱚᱣᱟ ᱫᱚ ᱜᱷᱚᱴᱚᱱᱟ ᱫᱚ ᱦᱩᱭᱩᱜ ᱠᱟᱱᱟ, ᱜᱚᱛᱚ 25 ᱛᱟᱹᱨᱤᱠᱷ ᱫᱚᱠᱠᱷᱤᱱ ᱫᱤᱱᱟᱡᱽᱯᱩᱨ ᱡᱮᱞᱟ ᱛᱚᱯᱚᱱ ᱢᱩᱞᱩᱠ ᱢᱚᱱᱳᱦᱚᱨᱯᱩᱨ ᱢᱤᱫᱴᱮᱡ ᱟᱛᱳ ᱠᱟᱱᱟ, ᱡᱟᱦᱟᱸ ᱫᱚ ᱟᱵᱚ ᱥᱟᱱᱛᱟᱲ ᱥᱮ ᱳᱨᱟᱣ ᱱᱟᱱᱟ ᱨᱚᱠᱚᱢ ᱡᱟᱦᱟᱸᱭ ᱟᱹᱫᱤᱵᱟᱹᱥᱤ ᱢᱮᱱᱟᱜ ᱵᱚᱱ, ᱚᱸᱰᱮ ᱜᱮ ᱢᱤᱫ ᱛᱮᱜᱮ ᱢᱮᱱᱟᱜ ᱵᱚᱱ᱾ ᱛᱚ ᱩᱱ ᱦᱤᱞᱳᱜ ᱚᱱᱟ 25 ᱛᱟᱹᱨᱤᱠᱷ ᱨᱮᱭᱟᱜ ᱡᱟᱦᱟᱸ ᱜᱷᱚᱴᱚᱱᱟ, ᱟᱯ ᱜᱟᱹᱨᱤ ᱯᱨᱟᱭ 20 ᱡᱚᱱ ᱯᱞᱟᱥ, 21 ᱡᱚᱱ ᱠᱚ ᱛᱟᱦᱮᱸ ᱠᱟᱱᱟ᱾ ᱩᱱ ᱥᱚᱢᱚᱭ ᱡᱟᱦᱟᱸ ᱚᱸᱰᱮ ᱡᱳᱨ ᱠᱟᱛᱮ ᱦᱚᱴᱟᱛ ᱜᱟᱹᱨᱤ ᱛᱮ ᱨᱮᱰ ᱞᱮᱠᱟ ᱠᱚ ᱵᱚᱞᱚᱭᱮᱱ ᱛᱟᱵᱚᱱᱟ᱾ ᱨᱮᱰ ᱯᱚᱨ ᱡᱮᱴᱟ ᱧᱮᱞᱚᱜ ᱠᱟᱱᱟ, ᱢᱤᱫᱴᱮᱡ ᱨᱮᱰ ᱨᱮᱭᱟᱜ ᱦᱚᱸ ᱢᱤᱫᱴᱮᱡ ᱡᱟᱦᱟᱸ ᱥᱤᱥᱴᱮᱢ ᱢᱮᱱᱟᱜᱼᱟ, ᱡᱟᱦᱟᱸ ᱡᱟᱭᱜᱟ ᱨᱮᱧ ᱨᱮᱰ ᱠᱷᱟᱡ ᱢᱤᱫᱴᱮᱡ ᱯᱩᱞᱤᱥᱟᱜ ᱦᱚᱸ ᱢᱤᱫᱴᱮᱡ ᱱᱤᱭᱚᱢ ᱠᱟᱹᱱᱩᱱ ᱢᱮᱱᱟᱜ ᱛᱟᱠᱚ ᱜᱮᱭᱟ, ᱡᱮ ᱚᱠᱟ ᱡᱟᱭᱜᱟ ᱨᱮ ᱠᱩᱲᱤ ᱜᱤᱫᱽᱨᱟᱹ ᱢᱮᱱᱟᱜ ᱠᱚᱣᱟ, ᱡᱮ ᱠᱩᱲᱤ ᱜᱤᱫᱽᱨᱟᱹ ᱦᱚᱸ ᱥᱟᱛᱮ ᱠᱚ ᱤᱫᱤ ᱠᱚᱣᱟ᱾ ᱠᱤᱱᱛᱩ ᱚᱸᱰᱮ ᱡᱟᱦᱟᱸ ᱨᱮᱰ ᱠᱚ ᱠᱚᱨᱟᱣ ᱠᱮᱫ, ᱦᱚᱴᱟᱛ ᱜᱟᱹᱨᱤ ᱛᱮ ᱥᱮᱴᱮᱨ ᱠᱟᱛᱮ ᱡᱚᱛᱚ ᱠᱷᱚᱡ ᱫᱚ ᱫᱩᱠ ᱫᱚ ᱟᱹᱭᱠᱟᱹᱣ ᱮᱱᱟ, ᱨᱮᱰ ᱵᱟᱰᱟᱭ ᱨᱮᱦᱚᱸ ᱚᱠᱟ ᱡᱟᱭᱜᱟᱧ ᱪᱟᱞᱟᱜ ᱠᱟᱱᱟ, ᱪᱮᱫ ᱞᱟᱹᱜᱤᱫ ᱤᱧ ᱪᱟᱞᱟᱜ ᱠᱟᱱᱟ, ᱪᱮᱫ ᱯᱚᱨᱤᱥᱛᱷᱤᱛᱤ ᱨᱮ ᱢᱮᱱᱟᱜᱼᱟ᱾ ᱚᱸᱰᱮ ᱫᱚ ᱩᱱ ᱦᱤᱞᱳᱜ ᱫᱚ ᱵᱷᱟᱸᱰᱟᱱ ᱨᱮᱭᱟᱜ ᱞᱟᱦᱟ ᱫᱤᱱ ᱛᱟᱦᱮᱸ ᱠᱟᱱ ᱛᱟᱠᱚᱣᱟ᱾ ᱩᱱ ᱥᱚᱢᱚᱭ ᱚᱸᱰᱮ ᱟᱠᱵᱟᱠ ᱵᱚᱞᱚ ᱠᱟᱛᱮ ᱡᱟᱦᱟᱸ ᱵᱷᱟᱸᱰᱟᱱ ᱞᱟᱹᱜᱤᱫ ᱦᱟᱺᱰᱤ ᱠᱚ ᱫᱚᱦᱚ ᱞᱮᱫ ᱛᱟᱵᱚᱱ, ᱚᱱᱟ ᱠᱚᱠᱚ ᱫᱟᱞ ᱨᱟᱹᱯᱩᱫ ᱠᱮᱫᱟ᱾ ᱛᱟᱪᱷᱟᱲᱟ ᱡᱚᱛᱚ ᱠᱷᱚᱡ ᱫᱩᱠ ᱨᱮᱭᱟᱜ ᱠᱟᱛᱷᱟ ᱫᱚ ᱦᱩᱭᱩᱜ ᱠᱟᱱᱟ, ᱚᱸᱰᱮᱱ ᱠᱚ ᱮᱠᱮᱱ ᱢᱟᱹᱭ ᱜᱤᱫᱽᱨᱟᱹ ᱛᱟᱠᱚ, ᱫᱤᱱᱮᱨ ᱵᱮᱞᱟ ᱮᱠᱮᱱ ᱨᱮᱸᱜᱮᱡ ᱱᱟᱪᱟᱨ ᱦᱚᱲ ᱠᱟᱱᱟ ᱠᱚ, ᱠᱟᱹᱢᱤ ᱠᱚ ᱪᱟᱞᱟᱣ ᱟᱠᱟᱱ ᱛᱟᱠᱚᱣᱟ᱾ ᱠᱩᱲᱤ ᱜᱤᱫᱽᱨᱟᱹ ᱢᱟᱹᱭ ᱛᱟᱠᱚ ᱫᱚ ᱞᱟᱜᱟ ᱞᱟᱜᱟ ᱛᱮᱠᱚ ᱫᱟᱞ ᱟᱠᱟᱫ ᱠᱚᱣᱟ᱾ ᱚᱱᱟ ᱦᱚᱸ ᱠᱚᱲᱟ ᱯᱩᱞᱤᱥ ᱟᱵᱜᱟᱨᱤ ᱠᱚ ᱛᱟᱦᱮᱸ ᱠᱟᱱᱟ ᱥᱮ ᱟᱨᱦᱚᱸ WB ᱠᱚ ᱥᱟᱛᱮ ᱠᱚ ᱫᱚᱦᱚ ᱞᱮᱫ ᱠᱚᱣᱟ, ᱚᱱᱟ ᱦᱚᱸ ᱢᱤᱫᱴᱮᱡ ᱯᱚᱨᱮ ᱵᱟᱰᱟᱭ ᱨᱮᱭᱟᱜ ᱵᱮᱯᱟᱨ ᱢᱮᱱᱟᱜᱼᱟ᱾ ᱛᱚ ᱱᱤᱛ ᱫᱷᱟᱹᱵᱤᱡ ᱟᱨᱦᱚᱸ ᱚᱸᱰᱮ ᱡᱟᱦᱟᱸ ᱴᱟᱠᱟ ᱯᱚᱭᱥᱟ ᱠᱚ ᱛᱟᱦᱮᱸ ᱠᱟᱱᱟ, ᱚᱱᱟ ᱠᱚ ᱠᱚ ᱤᱫᱤ ᱟᱠᱟᱫᱟ᱾ ᱡᱟᱦᱟᱸ ᱟᱵᱚ ᱫᱚ ᱨᱮᱸᱜᱮᱡ ᱦᱚᱲ ᱠᱚ ᱡᱟᱦᱟᱸ ᱴᱩᱠᱩᱡ ᱨᱮ ᱯᱚᱭᱥᱟ ᱚᱱᱟ ᱡᱟᱦᱟᱸ ᱨᱮᱵᱚᱱ ᱫᱚᱦᱚᱭᱟ, ᱚᱱᱟ ᱨᱟᱹᱯᱩᱫ ᱠᱟᱛᱮ᱾ ᱛᱚ ᱱᱤᱛ ᱫᱷᱟᱹᱵᱤᱡ ᱫᱚ 26 ᱛᱟᱹᱨᱤᱠᱷ ᱥᱟᱨᱟ ᱫᱤᱱ ᱚᱱᱠᱟ ᱚᱱᱟ ᱟᱱᱫᱳᱞᱚᱱ ᱦᱩᱭ ᱠᱟᱱᱟ, ᱯᱚᱛ ᱚᱵᱚᱨᱳᱫᱷ ᱦᱚᱞᱟ ᱦᱚᱸ ᱥᱟᱨᱟ ᱫᱤᱱ ᱛᱟᱦᱮᱸ ᱠᱟᱱᱟ, ᱯᱨᱟᱭ 20 ᱜᱷᱚᱱᱴᱟ ᱯᱚᱛ ᱚᱵᱚᱨᱳᱫᱷ᱾ ᱦᱚᱞᱟ ᱧᱤᱫᱟᱹ 11:30ᱴᱟ ᱥᱮᱡ ᱟᱵᱜᱟᱨᱤ ᱚᱸᱰᱮᱱᱤᱡ OC ᱥᱟᱛᱮ 20 ᱡᱚᱱ ᱞᱟᱹᱜᱤᱫ ᱛᱚᱯᱚᱱ ᱛᱷᱟᱱᱟ ᱨᱮ FIR ᱦᱩᱭ ᱠᱟᱱᱟ, ᱡᱮ ᱱᱚᱣᱟ ᱫᱚ ᱟᱹᱰᱤ ᱢᱟᱨᱟᱝ ᱠᱟᱛᱷᱟ, ᱜᱚᱵᱷᱚᱨᱱᱢᱮᱱᱴ ᱠᱷᱤᱞᱟᱯ ᱱᱩᱠᱩ ᱱᱚᱣᱟ ᱠᱮᱥ ᱵᱟᱠᱚ ᱦᱟᱛᱟᱣᱮᱫ ᱠᱟᱱ ᱛᱟᱦᱮᱱᱚᱜᱼᱟ᱾ ᱛᱚ ᱱᱚᱣᱟ ᱞᱟᱹᱜᱤᱫ ᱟᱵᱚ ᱱᱚᱰᱮ ᱟᱨᱦᱚᱸ ᱫᱚᱠᱠᱷᱤᱱ ᱫᱤᱱᱟᱡᱽᱯᱩᱨ ᱨᱮᱱ ᱡᱮᱞᱟ ᱯᱟᱨᱜᱟᱱᱟ ᱵᱟᱵᱟ ᱢᱮᱱᱟᱭ, ᱩᱱᱤ ᱴᱷᱮᱱ ᱱᱟᱥᱮ ᱟᱨᱦᱚᱸ ᱵᱚᱱ ᱟᱸᱡᱚᱢ ᱞᱮᱠᱷᱟᱱ ᱱᱟᱯᱟᱭ ᱠᱚᱜᱼᱟ᱾ ᱮᱠᱟᱞ, ᱥᱟᱶᱨᱮ ᱢᱮᱱᱟᱭ ᱠᱟᱫᱮᱭᱟ ᱚᱨᱩᱱ ᱜᱚᱢᱠᱮ ᱦᱚᱸ ᱢᱮᱱᱟᱭ ᱠᱟᱫᱮᱭᱟ, ᱟᱨ ᱚᱨᱩᱱ ᱜᱚᱢᱠᱮ ᱴᱷᱮᱱ ᱠᱩᱠᱞᱤ ᱦᱚᱸ ᱛᱟᱦᱮᱱᱟ ᱱᱚᱣᱟ ᱵᱟᱵᱚᱫ ᱛᱮ᱾ ᱱᱚᱜᱼᱚᱭ ᱡᱮ ᱛᱤᱦᱤᱧ ᱥᱮᱨᱣᱟ ᱨᱮᱱᱟᱜ ᱢᱤᱫᱴᱟᱝ ᱦᱟᱺᱰᱤ ᱫᱚᱦᱚ ᱟᱠᱟᱫ ᱛᱟᱦᱮᱸᱫ ᱠᱚ ᱟᱨ ᱚᱱᱟ ᱠᱚ ᱫᱟᱞ ᱯᱚᱥᱟᱜ ᱟᱠᱟᱫᱟ ᱟᱵᱜᱟᱨᱤ ᱫᱚᱯᱛᱚᱨ ᱨᱮᱱ ᱯᱩᱞᱤᱥ ᱦᱮᱡ ᱠᱟᱛᱮ, ᱟᱨ ᱚᱱᱟ ᱵᱟᱵᱚᱫ ᱛᱮ ᱠᱮᱥ ᱠᱚᱦᱚᱸ ᱦᱩᱭ ᱟᱠᱟᱱᱟ᱾ ᱟᱫᱚ ᱮᱱᱛᱮ ᱠᱷᱟᱱ ᱚᱨᱩᱱ ᱜᱚᱢᱠᱮ, ᱟᱢ ᱴᱷᱮᱱ ᱱᱚᱣᱟ ᱠᱩᱠᱞᱤ ᱦᱚᱸ ᱛᱟᱦᱮᱱᱟ, ᱱᱚᱜᱼᱚᱭ ᱡᱮ ᱛᱤᱦᱤᱧ ᱦᱟᱺᱰᱤ ᱴᱩᱠᱩᱡ ᱡᱟᱦᱟᱸ ᱠᱚ ᱫᱟᱞ ᱯᱚᱥᱟᱜ ᱠᱮᱫ, ᱱᱚᱣᱟ ᱫᱟᱞ ᱯᱚᱥᱟᱜ ᱢᱚᱦᱚᱞ ᱪᱮᱫᱟᱜ ᱵᱟᱹᱲᱤᱡ ᱢᱮᱫ ᱛᱮᱭ ᱧᱮᱞ ᱮᱫᱟ ᱟᱨ ᱪᱮᱫ ᱠᱷᱟᱹᱛᱤᱨ? ᱢᱚᱦᱚᱞ ᱫᱚ ᱱᱚᱣᱟ ᱫᱚ ᱱᱚᱣᱟ ᱵᱟᱠᱷᱨᱟ ᱛᱮ ᱵᱟᱹᱲᱤᱡ ᱮ ᱧᱮᱞᱮᱫ ᱠᱟᱱᱟ᱾ ᱮᱱᱛᱮ ᱟᱵᱚ ᱫᱚ ᱥᱟᱶᱛᱟ ᱟᱹᱨᱤ ᱞᱮᱠᱟᱛᱮ, ᱟᱵᱚᱣᱟᱜ ᱯᱨᱚᱛᱷᱟ ᱦᱤᱥᱟᱹᱵ ᱞᱮᱠᱟᱛᱮ, ᱡᱟᱦᱟᱸ ᱫᱚ ᱡᱟᱱᱟᱢ ᱠᱷᱚᱱ ᱜᱩᱡᱩᱜ ᱦᱟᱹᱵᱤᱡ ᱨᱮ ᱡᱟᱣᱜᱮ ᱞᱟᱜᱟᱣ ᱵᱚᱱ, ᱢᱟᱱᱮ ᱪᱚᱰᱚᱨ ᱵᱟᱠᱷᱨᱟ ᱠᱚ ᱥᱮ ᱟᱛᱳ ᱫᱚᱥ ᱠᱚ ᱩᱱᱠᱩ ᱟᱯᱟᱭᱚᱱ ᱠᱚ ᱵᱟᱠᱷᱨᱟ ᱛᱮ ᱡᱟᱦᱟᱸ ᱢᱟᱲᱟᱝ ᱠᱷᱚᱱ ᱟᱹᱨᱤᱪᱟᱹᱞᱤ ᱦᱮᱡ ᱤᱫᱤ ᱟᱠᱟᱱ ᱛᱟᱵᱚᱱ, ᱚᱱᱟ ᱵᱟᱠᱷᱨᱟ ᱜᱮ ᱚᱱᱟ ᱫᱚ ᱫᱚᱦᱚ ᱛᱟᱦᱮᱸ ᱞᱮᱱᱟ᱾ ᱡᱟᱦᱟᱸ ᱫᱚ ᱱᱤᱭᱚᱢ ᱢᱟᱯᱷᱤᱠ ᱛᱤᱱᱟᱹᱜ ᱜᱟᱱ ᱞᱟᱜᱟᱜ, ᱚᱱᱟ ᱞᱮᱠᱟ ᱛᱮᱜᱮ ᱚᱱᱟ ᱠᱚ ᱫᱚᱦᱚ ᱥᱟᱯᱲᱟᱣ ᱟᱠᱟᱫ ᱛᱟᱦᱮᱱᱟ᱾ ᱟᱨ ᱚᱱᱟ ᱫᱚ ᱪᱮᱫᱟᱜ ᱩᱱᱠᱩ ᱫᱚ, ᱩᱱᱠᱩ ᱱᱮᱦᱚᱨ ᱠᱟᱛᱮ ᱨᱮᱦᱚᱸ ᱱᱚᱣᱟ ᱫᱚ ᱟᱞᱮ ᱫᱚ ᱵᱷᱟᱸᱰᱟᱱ ᱵᱟᱠᱷᱨᱟ ᱞᱮ ᱫᱚᱦᱚ ᱟᱠᱟᱫᱼᱟ, ᱟᱞᱚ ᱜᱮᱯᱮ ᱨᱟᱹᱯᱩᱫᱟ, ᱢᱮᱱᱠᱷᱟᱱ ᱩᱱᱠᱩ ᱫᱚᱠᱚ ᱞᱟᱹᱭ ᱠᱮᱫᱟ ᱠᱟᱛᱷᱟᱭ, ᱵᱟᱝᱢᱟ ᱪᱮᱛᱟᱱ ᱠᱷᱚᱱ ᱟᱫᱮᱥ ᱠᱚ ᱧᱟᱢ ᱟᱠᱟᱫᱼᱟ᱾ ᱟᱫᱚ ᱛᱤᱱᱟᱹᱜ ᱪᱮᱛᱟᱱ ᱠᱷᱚᱱ ᱜᱮᱠᱚ ᱧᱟᱢ ᱞᱮᱫ ᱛᱮ, ᱩᱱᱠᱩ ᱫᱚ ᱚᱱᱟ, ᱱᱩᱠᱩ ᱫᱚ ᱟᱠᱷᱨᱤᱧ ᱵᱟᱠᱷᱨᱟ ᱛᱮᱫᱚ ᱵᱟᱠᱚ ᱫᱚᱦᱚ ᱟᱠᱟᱫᱼᱟ, ᱟᱠᱚᱣᱟᱜ ᱵᱷᱟᱸᱰᱟᱱ ᱵᱟᱠᱷᱨᱟ ᱛᱮᱠᱚ ᱫᱚᱦᱚ ᱞᱮᱫᱼᱟ᱾ ᱚᱱᱟ ᱪᱮᱫᱟᱜ ᱠᱚ ᱨᱟᱹᱯᱩᱫ ᱠᱮᱫᱟ? ᱨᱟᱹᱯᱩᱫ ᱠᱟᱛᱮ ᱨᱮᱦᱚᱸ ᱚᱱᱮ ᱟᱨᱦᱚᱸ ᱡᱮᱢᱚᱱ ᱯᱚᱯᱱᱚᱛ ᱯᱟᱨᱜᱟᱱᱟ ᱵᱟᱵᱟ ᱵᱟᱯᱤ ᱜᱚᱢᱠᱮ ᱞᱟᱹᱭ ᱠᱮᱫ ᱛᱟᱵᱚᱱᱟ, ᱡᱮ ᱚᱱᱟ ᱫᱚ ᱩᱱᱤ ᱢᱟᱹᱭ ᱜᱤᱫᱽᱨᱟᱹ ᱡᱟᱦᱟᱸᱭ ᱠᱚ ᱫᱟᱞ ᱟᱠᱟᱫᱮ, ᱩᱱᱤ ᱜᱮ ᱠᱩᱠᱞᱤ ᱠᱟᱛᱮ ᱞᱮ ᱵᱟᱰᱟᱭ ᱠᱮᱫᱟ ᱡᱮ ᱩᱱᱤ ᱫᱚ ᱵᱟᱦᱨᱮ ᱨᱮ ᱛᱟᱦᱮᱸ ᱠᱟᱱᱟ, ᱛᱟᱞᱟ ᱫᱚ ᱞᱟᱜᱟᱣ ᱜᱮ ᱛᱟᱦᱮᱸ ᱠᱟᱱᱟ᱾ ᱛᱟᱞᱟ ᱨᱟᱹᱯᱩᱫ ᱠᱟᱛᱮ ᱫᱩᱣᱟᱹᱨ ᱡᱷᱤᱡ ᱠᱟᱛᱮ ᱠᱚ ᱵᱚᱞᱚᱭᱮᱱᱟ᱾ ᱮᱱᱠᱷᱟᱱ ᱩᱱᱤ ᱫᱚ ᱵᱤᱨᱩᱫᱷ ᱞᱟᱹᱜᱤᱫ ᱦᱮᱡ ᱞᱮᱱᱠᱷᱟᱱ ᱩᱱᱤ ᱫᱚ ᱵᱩᱜᱤ ᱛᱮᱠᱚ ᱫᱟᱞ ᱠᱮᱫᱮᱭᱟ᱾ ᱟᱨ ᱮᱢᱚᱱ ᱠᱚ ᱫᱟᱞ ᱟᱠᱟᱫᱮᱭᱟ, ᱛᱟᱲᱟᱢ ᱦᱚᱸ ᱵᱟᱭ ᱛᱟᱲᱟᱢ ᱫᱟᱲᱮᱭᱟᱜ ᱠᱟᱱᱟ᱾ ᱵᱟᱵᱟᱨ ᱦᱚᱨᱛᱮ ᱥᱟᱵ ᱠᱟᱛᱮ ᱵᱟᱦᱨᱮ ᱩᱰᱩᱠ ᱟᱫᱮᱨᱮ ᱦᱩᱭᱩᱜ ᱠᱟᱱᱟ᱾ ᱧᱮᱞ ᱠᱮᱫᱮᱭᱟ ᱠᱚ, ᱱᱩᱠᱩ ᱫᱚ ᱵᱤᱰᱤᱳ ᱦᱚᱸᱭ ᱦᱮᱡ ᱞᱮᱱᱟ, ᱚᱸᱰᱮ ᱥᱚᱦᱚᱨ ᱥᱮᱴᱮᱨᱮ ᱛᱟᱦᱮᱸ ᱞᱮᱱᱟ, ᱛᱚᱯᱚᱱ ᱟᱭᱥᱤ ᱛᱟᱦᱮᱸ ᱞᱮᱱᱟ, ᱛᱚᱯᱚᱱ ᱯᱩᱞᱤᱥ ᱥᱴᱮᱥᱚᱱ ᱨᱮ ᱟᱭᱥᱤ ᱛᱟᱦᱮᱸ ᱞᱮᱱᱟ, ᱩᱱᱤ ᱦᱚᱸ ᱟᱭᱟᱜ ᱢᱮᱫ ᱛᱮᱭ ᱧᱮᱞ ᱠᱮᱫᱮᱭᱟ᱾ ᱵᱟᱞᱩᱨᱜᱷᱟᱴ ᱨᱮᱱ ᱟᱨᱦᱚᱸ ᱮᱥᱰᱤᱳ ᱦᱚᱸᱭ ᱦᱮᱡ ᱞᱮᱱᱟ, ᱩᱱᱠᱩ ᱦᱚᱸᱠᱚ ᱧᱮᱞ ᱠᱮᱫᱮᱭᱟ᱾ ᱢᱮᱱᱠᱷᱟᱱ ᱱᱚᱣᱟ ᱫᱚ ᱪᱮᱫ ᱞᱮᱠᱟ ᱠᱟᱱᱛᱮ ᱱᱚᱝᱠᱟ ᱠᱚ ᱫᱟᱞ ᱠᱮᱫᱮᱭᱟ? ᱟᱨ ᱥᱟᱶᱨᱮ ᱩᱱᱤ ᱫᱚ ᱞᱟᱜᱟ ᱠᱮᱫᱮᱭᱟ ᱠᱚ ᱡᱚᱠᱷᱚᱱ, ᱯᱟᱥᱮ ᱨᱮᱜᱮ, ᱚᱲᱟᱜ ᱯᱟᱥᱮ ᱨᱮᱜᱮ ᱢᱟᱫ ᱡᱷᱟᱲ ᱢᱮᱱᱟᱜᱼᱟ, ᱚᱱᱟ ᱡᱷᱟᱲ ᱠᱚᱨᱮ ᱩᱱᱤ ᱫᱚᱭ ᱧᱤᱨ ᱫᱟᱱᱟᱝ ᱵᱟᱲᱟᱭ ᱠᱟᱱ ᱛᱟᱦᱮᱸ ᱛᱮ ᱞᱟᱜᱟ ᱞᱟᱜᱟ ᱛᱮᱠᱚ ᱫᱟᱞ ᱟᱠᱟᱫᱮᱭᱟ᱾ ᱟᱨ ᱩᱱᱤ ᱢᱟᱠᱚ ᱞᱟᱜᱟ ᱯᱷᱟᱨᱟᱠ ᱠᱮᱫᱮ, ᱢᱮᱱᱠᱷᱟᱱ ᱚᱲᱟᱜ ᱨᱮ ᱚᱱᱮ ᱠᱷᱩᱪᱨᱟᱹ ᱨᱮᱡᱽᱜᱤ ᱫᱚ ᱵᱟᱝ, ᱚᱱᱟ ᱢᱤᱫᱴᱮᱡ ᱞᱚᱠᱠᱷᱤ ᱵᱷᱟᱱᱰᱟᱨ ᱡᱟᱦᱟᱸ ᱛᱟᱦᱮᱱᱟ ᱦᱟᱥᱟ ᱨᱮᱱᱟᱜ, ᱡᱟᱦᱟᱸ ᱫᱚ ᱯᱚᱭᱥᱟ ᱠᱚ ᱫᱚᱦᱚ ᱵᱟᱲᱟᱭᱟ, ᱚᱱᱟᱨᱮ ᱩᱱᱠᱩ ᱫᱚ ᱱᱳᱴ ᱜᱮ 500, 200, 100 ᱱᱚᱝᱠᱟᱱᱟᱜ ᱱᱳᱴ ᱠᱚ ᱜᱟᱫᱟᱣ ᱯᱮᱨᱮᱡ ᱟᱠᱟᱫ ᱛᱟᱦᱮᱸᱫ᱾ ᱚᱱᱟ ᱦᱚᱸ ᱨᱟᱹᱯᱩᱫ ᱠᱟᱛᱮ ᱚᱱᱟ ᱯᱚᱭᱥᱟ ᱦᱚᱸᱠᱚ ᱤᱫᱤ ᱛᱚᱨᱟ ᱟᱠᱟᱫ ᱛᱟᱠᱚᱣᱟ᱾ ᱱᱚᱣᱟ ᱠᱚ ᱚᱱᱟ ᱛᱮᱜᱮ ᱵᱟᱹᱲᱤᱡ ᱢᱮᱫ ᱛᱮ ᱧᱮᱞ ᱮᱱᱟ, ᱱᱩᱠᱩ ᱫᱚ ᱨᱮᱰ ᱠᱚ ᱦᱮᱡ ᱞᱮᱱᱟ ᱥᱮ ᱞᱩᱴ ᱠᱚ ᱞᱮᱠᱟ ᱠᱚ ᱦᱮᱡ ᱞᱮᱱᱟ᱾ ᱱᱚᱣᱟᱴᱟᱜ ᱠᱟᱱᱟ ᱠᱩᱠᱞᱤ ᱫᱚ, ᱩᱱᱠᱩ ᱟᱵᱜᱟᱨᱤ ᱨᱮᱱ ᱡᱟᱦᱟᱸᱭ ᱚᱯᱷᱤᱥᱟᱨ ᱤᱱᱪᱟᱨᱡᱽ ᱠᱚᱠᱚ ᱛᱟᱦᱮᱸ ᱠᱟᱱᱟ, ᱩᱱᱠᱩ ᱥᱟᱢᱟᱝ ᱨᱮᱦᱚᱸ ᱠᱩᱠᱞᱤ ᱞᱮ ᱫᱚᱦᱚ ᱠᱮᱫᱟ᱾ ᱟᱭᱥᱤ, ᱵᱤᱰᱤᱳ ᱠᱚᱦᱚᱸ ᱠᱚ ᱛᱟᱦᱮᱸ ᱠᱟᱱᱟ, ᱮᱥᱰᱤᱳ ᱦᱚᱸ ᱥᱟᱢᱟᱝ ᱨᱮᱭ ᱛᱟᱦᱮᱸ ᱞᱮᱱᱟ᱾ ᱟᱫᱚ ᱩᱱᱠᱩ ᱞᱮ ᱢᱮᱛᱟᱜ ᱠᱚᱣᱟ, ᱱᱚᱣᱟ ᱫᱚ ᱪᱮᱫ ᱞᱮᱠᱟ ᱱᱤᱭᱚᱢ ᱛᱮ, ᱛᱤᱱᱟᱹᱜ ᱪᱚᱴ ᱠᱷᱚᱱ ᱡᱟᱦᱟᱸᱭ ᱜᱮ ᱟᱯᱮ ᱦᱟᱭ ᱚᱛᱷᱚᱨᱤᱴᱤ ᱠᱚ ᱛᱟᱦᱮᱸ ᱠᱟᱱ, ᱚᱠᱟ ᱠᱷᱚᱱ ᱱᱚᱝᱠᱟᱱᱟᱜ ᱚᱰᱟᱨ ᱫᱚᱯᱮ ᱧᱟᱢ ᱞᱮᱫ ᱛᱮ ᱱᱚᱝᱠᱟ ᱫᱚᱯᱮ ᱪᱚᱞᱚᱱ ᱠᱮᱫᱟ ᱟᱯᱮ ᱫᱚ? ᱟᱨ ᱯᱮ ᱵᱟᱰᱟᱭᱟ, ᱡᱚᱠᱷᱚᱱ ᱠᱚ ᱱᱮᱦᱚᱨ ᱞᱮᱱᱟ ᱱᱩᱝᱠᱩ ᱫᱚ, ᱟᱞᱮᱭᱟᱜ ᱯᱨᱚᱛᱷᱟ ᱞᱮᱠᱟᱛᱮ ᱱᱚᱣᱟ ᱵᱷᱟᱸᱰᱟᱱ ᱨᱮᱱᱟᱜ ᱦᱟᱺᱰᱤ ᱠᱟᱱ ᱛᱟᱞᱮᱭᱟ, ᱟᱹᱠᱷᱨᱤᱧ ᱵᱟᱠᱷᱨᱟ ᱫᱚ ᱵᱟᱝ ᱠᱟᱱᱟ, ᱟᱞᱚᱯᱮ ᱨᱟᱹᱯᱩᱫ ᱛᱟᱞᱮᱭᱟ᱾ ᱟᱫᱚ ᱮᱱ ᱨᱮᱦᱚᱸ ᱠᱚ ᱨᱟᱹᱯᱩᱫ ᱜᱮᱭᱟ, ᱟᱨ ᱱᱚᱜᱼᱚᱭ ᱠᱚ ᱫᱟᱞ ᱠᱮᱫᱮ, ᱱᱚᱣᱟ ᱛᱮ ᱯᱩᱭᱥᱟᱹ ᱠᱚᱠᱚ ᱤᱫᱤ ᱠᱮᱫ, ᱱᱚᱣᱟ ᱜᱮ ᱟᱹᱰᱤ ᱫᱩᱠ ᱨᱮᱱᱟᱜ ᱠᱟᱛᱷᱟ᱾ ᱟᱨᱦᱚᱸ ᱠᱚ ᱢᱮᱱᱮᱫ ᱠᱟᱱᱟ, ᱢᱟ ᱟᱪᱪᱷᱟ, ᱱᱩᱠᱩ ᱫᱚᱠᱚ ᱵᱷᱩᱞ ᱠᱮᱫᱟ, ᱢᱟ ᱵᱚ ᱥᱚᱞᱦᱚᱭᱟ᱾ ᱟᱫᱚ ᱡᱟᱦᱟᱸᱭ ᱜᱮ ᱱᱚᱝᱠᱟ ᱵᱷᱩᱞᱟ, ᱟᱫᱚ ᱚᱱᱟ ᱛᱮᱜᱮ ᱟᱞᱮ ᱦᱚᱸᱞᱮ ᱢᱮᱱ ᱞᱮᱜᱼᱟ, ᱟᱞᱮ ᱦᱚᱸ ᱛᱟᱦᱞᱮ ᱚᱱᱠᱟ ᱵᱮᱵᱟᱹᱲᱤᱡ ᱞᱮ ᱠᱟᱹᱢᱤᱭᱟ, ᱫᱟᱞ ᱯᱮᱭᱟ, ᱛᱚᱞ ᱯᱮᱭᱟ, ᱛᱩᱧ ᱯᱮᱭᱟᱞᱮ, ᱟᱨᱞᱮ ᱢᱮᱱ ᱠᱮᱫᱟ, ᱢᱟ ᱟᱪᱪᱷᱟ, ᱵᱟᱹᱲᱤᱡ ᱠᱮᱫᱟ ᱠᱚ, ᱢᱟ ᱵᱚ ᱱᱚᱣᱟ ᱫᱚᱵᱚ ᱥᱚᱞᱦᱚᱭᱟ᱾ ᱱᱚᱝᱠᱟ ᱫᱚ ᱵᱟᱪᱚ ᱜᱟᱱᱚᱜ ᱠᱟᱱ᱾ ᱚᱱᱟᱜᱮ ᱞᱟᱹᱭ ᱥᱚᱫᱚᱨ ᱩᱱᱠᱩ ᱥᱟᱢᱟᱝ ᱨᱮ ᱛᱟᱦᱮᱸ ᱞᱮᱱᱟ᱾ ᱮᱠᱟᱞ, ᱟᱫᱚ ᱢᱮᱱᱠᱷᱟᱱ ᱱᱚᱜᱼᱚᱭ ᱡᱮ ᱢᱚᱦᱚᱞᱟᱜ ᱢᱤᱫᱴᱟᱝ ᱦᱩᱞᱥᱟᱹᱭ ᱛᱚᱸᱜᱮ ᱠᱟᱱᱟ, ᱱᱚᱣᱟ ᱠᱤ ᱱᱤᱛ ᱦᱚᱸ ᱞᱮᱛᱟᱲ ᱢᱮᱱᱟᱜ ᱟᱠᱟᱫ ᱜᱮᱭᱟ? ᱱᱮᱛᱟᱨ ᱫᱚ, ᱱᱤᱛᱚᱜ ᱫᱚ ᱢᱮᱱᱮᱫ ᱠᱟᱱᱟ, ᱩᱱᱠᱩ ᱡᱟᱦᱟᱸ ᱵᱟᱹᱲᱤᱡ ᱠᱚ ᱠᱟᱹᱢᱤ ᱟᱠᱟᱫ, ᱩᱱᱠᱩ ᱮᱱᱛᱮ ᱠᱚ ᱵᱟᱹᱲᱤᱡ ᱟᱠᱟᱫᱟ᱾ ᱚᱱᱟᱜᱮ ᱞᱟᱹᱭ ᱠᱮᱫ, ᱢᱟᱹᱨᱤᱪ ᱵᱚ ᱡᱚᱢ ᱞᱮᱠᱷᱟᱱ ᱫᱚ ᱢᱟᱹᱨᱤᱪ ᱫᱚ ᱵᱟᱝ ᱦᱮᱲᱮᱢᱟ᱾ ᱢᱟᱹᱨᱤᱪ ᱨᱮᱱᱟᱜ ᱡᱟᱦᱟᱸ ᱠᱟᱱᱟ ᱥᱣᱟᱫ, ᱴᱮᱥᱴ ᱢᱮᱱᱟᱜ, ᱚᱱᱟ ᱫᱚ ᱢᱟᱹᱨᱤᱪ ᱞᱮᱠᱟ ᱜᱮ ᱵᱩᱡᱷᱟᱹᱜᱼᱟ᱾ ᱚᱱᱟᱛᱮ ᱡᱟᱦᱟᱸᱭ ᱠᱚ ᱵᱟᱹᱲᱤᱡ ᱟᱠᱟᱫᱟ, ᱟᱨ ᱩᱱᱠᱩ ᱫᱚ ᱚᱱᱟ ᱨᱮᱱᱟᱜ ᱥᱟᱹᱡᱟᱹᱭ ᱫᱚ ᱧᱟᱢ ᱜᱮ ᱞᱟᱹᱠᱛᱤ ᱠᱟᱱᱟ᱾ ᱟᱨ ᱵᱟᱠᱚ ᱥᱟᱹᱡᱟᱹᱭ ᱞᱮᱠᱚ ᱠᱷᱟᱱ ᱥᱮ ᱵᱟᱵᱚ ᱫᱟᱹᱵᱤ ᱫᱟᱣᱟ ᱞᱮᱠᱷᱟᱱ ᱱᱚᱣᱟ ᱥᱟᱹᱡᱟᱹᱭ ᱞᱟᱹᱜᱤᱫ ᱛᱮ, ᱛᱟᱦᱞᱮ ᱱᱩᱠᱩ ᱫᱚ ᱟᱨᱦᱚᱸ ᱠᱚ ᱵᱟᱹᱲᱛᱤ ᱤᱫᱤᱜᱼᱟ᱾ ᱟᱨ ᱟᱵᱚ ᱱᱚᱝᱠᱟ ᱟᱹᱫᱤᱵᱟᱹᱥᱤ ᱠᱚᱫᱚ ᱱᱚᱝᱠᱟ ᱜᱮᱠᱚ ᱞᱚᱴᱚᱢ ᱤᱫᱤ ᱵᱚᱱᱟ᱾ ᱡᱟᱦᱟᱸ ᱛᱤᱱ ᱨᱮᱜᱮ ᱡᱟᱦᱟᱱᱟᱜ ᱜᱮᱠᱚ ᱪᱮᱠᱟᱭᱟ, ᱟᱨ ᱠᱚ ᱢᱮᱱᱟ, "ᱱᱚᱣᱟ ᱫᱚ ᱢᱟ ᱱᱚᱝᱠᱟᱭᱮᱱᱟ, ᱱᱚᱣᱟ ᱫᱚᱵᱚ ᱧᱮᱞ ᱥᱟᱦᱟ ᱠᱟᱜᱼᱟ᱾" ᱟᱹᱰᱤ ᱦᱟᱦᱟᱲᱟᱜ ᱢᱤᱫᱴᱟᱝ ᱠᱟᱛᱷᱟ ᱥᱟᱢᱟᱝ ᱨᱮ ᱦᱮᱡ ᱟᱠᱟᱱᱟ ᱟᱨ ᱟᱹᱰᱤ ᱦᱟᱦᱟᱲᱟᱜ ᱢᱤᱫᱴᱟᱝ ᱜᱷᱚᱴᱚᱱ ᱛᱤᱦᱤᱧ ᱧᱮᱞ ᱦᱩᱭᱩᱜ ᱠᱟᱱᱟ ᱡᱮ ᱟᱹᱫᱤᱢ ᱟᱨ ᱥᱤᱥᱴᱮᱢ, ᱱᱚᱜᱼᱚ ᱱᱟ ᱟᱹᱫᱤᱢ ᱟᱨ ᱥᱤᱥᱴᱮᱢ ᱛᱟᱞᱟ ᱨᱮᱱᱟᱜ ᱞᱟᱹᱲᱦᱟᱹᱭ ᱡᱟᱦᱟᱸ ᱠᱟᱱᱟ, ᱮᱸᱰᱮᱠᱷᱟᱱ ᱦᱚᱸᱜᱼᱚᱭ ᱱᱚᱣᱟ ᱞᱟᱹᱲᱦᱟᱹᱭ ᱨᱮ ᱟᱹᱫᱤᱢ ᱠᱚᱣᱟᱜ ᱛᱤᱱᱟᱹᱜ ᱦᱟᱹᱱ ᱦᱩᱭᱩᱜ ᱠᱟᱱᱟ ᱥᱮ ᱱᱟᱯᱟᱭ ᱦᱩᱭᱩᱜ ᱠᱟᱱᱟ, ᱱᱚᱣᱟ ᱵᱟᱵᱚᱫ ᱛᱮᱵᱚᱱ ᱪᱟᱨᱪᱟᱣᱟ᱾ ᱟᱨ ᱟᱵᱚ ᱥᱟᱞᱟᱜ ᱢᱮᱱᱟᱭ ᱠᱟᱫᱮᱭᱟ ᱵᱟᱯᱤ ᱜᱚᱢᱠᱮ, ᱢᱮᱱᱟᱭ ᱠᱟᱫᱮᱭᱟ᱾ ᱵᱟᱯᱤ ᱜᱚᱢᱠᱮ ᱴᱷᱮᱱ ᱠᱩᱠᱞᱤ ᱦᱚᱸᱧ ᱫᱚᱦᱚᱭᱟ, ᱱᱚᱜᱼᱚᱭ ᱡᱮ ᱩᱱᱠᱩ ᱡᱟᱦᱟᱸ ᱟᱹᱱ ᱟᱛᱮᱫ, ᱟᱹᱭᱤᱱ ᱟᱛᱮᱫ ᱟᱹᱫᱤᱢ ᱠᱚᱴᱷᱮᱱ ᱠᱚ ᱦᱮᱡ ᱮᱱᱟ, ᱥᱮ ᱟᱹᱫᱤᱵᱟᱹᱥᱤᱭᱟᱜ ᱡᱟᱦᱟᱸ ᱦᱟᱺᱰᱤ ᱴᱩᱠᱩᱡ ᱛᱟᱦᱮᱸ ᱠᱟᱱᱟ, ᱚᱱᱟ ᱠᱚ ᱫᱟᱞ ᱨᱟᱹᱯᱩᱫ ᱠᱮᱫᱟ᱾ ᱟᱫᱚ ᱚᱱᱟ ᱫᱚ ᱟᱹᱭᱤᱱ ᱦᱚᱸᱛᱚ ᱢᱤᱫ ᱞᱮᱠᱟ ᱛᱮᱫᱚᱭ ᱢᱮᱢᱮᱱ ᱠᱟᱱᱟ ᱡᱮ ᱟᱹᱭᱤᱱ ᱟᱡ ᱮ ᱠᱟᱹᱢᱤ ᱫᱟᱲᱮᱭᱟᱜᱼᱟ, ᱟᱵᱜᱟᱨᱤ ᱫᱚᱯᱛᱚᱨ ᱟᱭᱟᱜ ᱠᱟᱹᱢᱤ ᱠᱟᱹᱢᱤ ᱫᱟᱲᱮᱭᱟᱜᱼᱟ᱾ ᱛᱟᱦᱞᱮ ᱱᱚᱰᱮ ᱢᱚᱦᱚᱞ ᱪᱮᱫᱟᱜ ᱮ ᱢᱮᱢᱮᱱ ᱠᱟᱱᱟ ᱡᱮ ᱟᱹᱭᱤᱱ ᱵᱟᱭ ᱫᱟᱲᱮᱭᱟᱜᱼᱟ ᱥᱮ ᱯᱨᱚᱥᱟᱥᱚᱱ ᱦᱮᱡ ᱠᱟᱛᱮ ᱵᱟᱭ ᱫᱟᱲᱮᱭᱟᱜᱼᱟ, ᱪᱮᱫᱟᱜ ᱮ ᱢᱮᱢᱮᱱ ᱠᱟᱱᱟ? ᱛᱚ ᱡᱟᱭᱦᱳᱠ, ᱱᱚᱰᱮ ᱦᱟᱸᱜ ᱟᱵᱚ ᱡᱩᱫᱤ ᱫᱤᱥᱚᱢ ᱨᱮᱵᱚᱱ ᱧᱮᱞ ᱞᱮᱠᱷᱟᱡ, ᱢᱤᱫᱴᱮᱡ ᱫᱚ ᱥᱚᱝᱵᱤᱫᱷᱟᱱ ᱨᱮᱭᱟᱜ ᱡᱟᱦᱟᱸ ᱯᱟᱨᱴ ᱠᱟᱱᱟ, ᱯᱩᱞᱤᱥ ᱫᱚ ᱡᱮᱴᱟ ᱠᱚ ᱠᱟᱨᱵᱟᱭ ᱠᱟᱱ ᱛᱟᱠᱚᱣᱟ ᱡᱮ CrPC, IPC ᱞᱮᱠᱟ ᱛᱮᱠᱚ ᱞᱟᱦᱟᱜᱼᱟ᱾ ᱛᱚ ᱡᱮᱢᱚᱱ ᱢᱤᱫᱴᱮᱡ ᱡᱩᱫᱤ ᱟᱭᱤᱱ ᱨᱮᱭᱟᱜ ᱡᱩᱫᱤ ᱵᱷᱟᱜᱽ ᱛᱟᱦᱮᱱ ᱠᱷᱟᱡ, ᱩᱱᱤ ᱟᱭᱤᱱ ᱥᱨᱤᱝᱠᱷᱚᱞᱟ ᱵᱚᱡᱟᱭ ᱫᱚᱦᱚ ᱞᱟᱹᱜᱤᱫ ᱩᱱᱤ ᱚᱸᱰᱮ ᱟᱭᱟᱜ ᱠᱟᱨᱵᱟᱭ ᱫᱟᱲᱮᱭᱟᱜᱼᱟ᱾ ᱠᱤᱱᱛᱩ ᱚᱱᱟ ᱠᱟᱨᱵᱟᱭ ᱨᱮᱭᱟᱜ ᱦᱚᱸ ᱢᱤᱫᱴᱮᱡ ᱛᱟᱹᱨᱤᱠᱟ ᱛᱟᱦᱮᱱᱟ᱾ ᱡᱮᱢᱚᱱ ᱢᱤᱫᱴᱮᱡ ᱛᱟᱹᱨᱤᱠᱟ, ᱯᱨᱚᱛᱷᱚᱢ ᱢᱤᱫᱴᱮᱡ ᱛᱟᱹᱨᱤᱠᱟ ᱦᱩᱭᱩᱜ ᱠᱟᱱᱟ, ᱢᱤᱫᱴᱮᱡ ᱮᱞᱟᱠᱟ ᱨᱮ ᱵᱚᱞᱚᱜ ᱠᱷᱟᱡ ᱚᱸᱰᱮ ᱫᱚ ᱥᱟᱶᱛᱮ ᱠᱩᱲᱤ ᱜᱤᱫᱽᱨᱟᱹ, ᱠᱩᱲᱤ ᱯᱩᱞᱤᱥ ᱠᱚ ᱤᱫᱤ ᱛᱚᱨᱟᱭᱮ ᱦᱩᱭᱩᱜ ᱛᱟᱭᱟ᱾ ᱫᱤᱛᱤᱭᱚ ᱱᱟᱢᱵᱟᱨ, ᱠᱩᱲᱤ ᱜᱤᱫᱽᱨᱟᱹ ᱪᱮᱛᱟᱱ ᱨᱮ ᱡᱩᱫᱤ ᱡᱟᱦᱟᱸᱭ ᱮᱨᱮᱥᱴ ᱠᱚ ᱠᱷᱟᱡ, ᱩᱱᱤ ᱫᱚ ᱥᱤᱧ ᱵᱮᱞᱟ ᱜᱮ, ᱥᱮᱛᱟᱜ 6 ᱠᱷᱚᱡ ᱱᱤᱝᱠᱟ ᱟᱹᱭᱩᱵ ᱵᱮᱞᱟ 6ᱴᱟ ᱫᱷᱟᱹᱵᱤᱡ ᱜᱮ ᱱᱩᱭ ᱠᱩᱲᱤ ᱜᱤᱫᱽᱨᱟᱹ ᱫᱚᱠᱚ ᱮᱨᱮᱥᱴ ᱫᱟᱲᱮᱭᱟᱠᱚᱣᱟ᱾ ᱟᱨ ᱠᱩᱲᱤ ᱜᱤᱫᱽᱨᱟᱹ ᱪᱮᱛᱟᱱ ᱨᱮ ᱛᱤ ᱡᱩᱫᱤ ᱨᱟᱠᱟᱵ ᱠᱷᱟᱡ, ᱚᱸᱰᱮ ᱫᱚ ᱠᱩᱲᱤ ᱜᱤᱫᱽᱨᱟᱹ ᱯᱩᱞᱤᱥ ᱜᱮ ᱛᱤ ᱨᱟᱠᱟᱵ ᱦᱩᱭᱩᱜ ᱛᱟᱭᱟ᱾ ᱟᱭᱤᱱ ᱡᱮᱢᱚᱱ ᱢᱮᱱᱟᱜᱼᱟ, ᱟᱭᱤᱱ ᱨᱮᱭᱟᱜ ᱠᱤᱪᱷᱩ ᱨᱚᱠᱠᱷᱟ ᱠᱚᱵᱚᱪ ᱢᱮᱱᱟᱜᱼᱟ, ᱡᱟᱛᱮ ᱚᱱᱟ ᱨᱮᱭᱟᱜ ᱵᱟᱹᱲᱤᱡ ᱤᱥᱛᱮᱢᱟᱞ ᱵᱟᱝ ᱦᱩᱭᱩᱜ᱾ ᱛᱚ ᱱᱚᱰᱮ ᱪᱮᱫ ᱞᱮᱠᱟ ᱵᱚᱱ ᱧᱮᱞ ᱠᱮᱫᱟ, ᱱᱚᱰᱮ ᱫᱚ ᱮᱠᱫᱚᱢ ᱜᱮ ᱱᱚᱣᱟ ᱡᱤᱱᱤᱥ ᱫᱚ ᱵᱟᱠᱚ ᱢᱟᱱᱟᱣ ᱟᱠᱟᱫ ᱛᱟᱵᱚᱱᱟ᱾ ᱱᱚᱰᱮ ᱫᱚ ᱠᱚᱲᱟ ᱯᱩᱞᱤᱥ ᱠᱩᱲᱤ ᱜᱤᱫᱽᱨᱟᱹ ᱪᱮᱛᱟᱱ ᱨᱮ ᱛᱤ ᱠᱚ ᱨᱟᱹᱯᱩᱫ ᱠᱮᱫᱟ᱾ ᱫᱤᱛᱤᱭᱚ ᱱᱟᱢᱵᱟᱨ, ᱤᱧ ᱡᱩᱫᱤ ᱨᱮᱰ ᱠᱚ ᱦᱤᱡᱩᱜ ᱠᱷᱟᱡ, ᱚᱸᱰᱮ ᱡᱟᱦᱟᱱᱟᱜ ᱡᱤᱱᱤᱥ ᱛᱟᱦᱮᱱᱟ, ᱩᱱᱠᱩ ᱫᱚ ᱠᱳᱱᱳ ᱞᱩᱴ ᱨᱮᱭᱟᱜ ᱚᱫᱷᱤᱠᱟᱨ ᱫᱚ ᱵᱟᱹᱱᱩᱜ ᱛᱟᱭᱟ᱾ ᱚᱠᱟᱴᱟᱜ ᱡᱤᱱᱤᱥ ᱠᱟᱱᱟ, ᱚᱱᱟ ᱥᱩᱫᱷᱩᱭ ᱨᱟᱹᱯᱩᱫ ᱦᱚᱴᱚ ᱠᱟᱜᱼᱟ᱾ ᱫᱤᱛᱤᱭᱚ ᱱᱟᱢᱵᱟᱨ, ᱱᱤᱛᱚᱜ ᱟᱥᱚᱞ ᱠᱟᱛᱷᱟ ᱨᱮᱵᱚᱱ ᱦᱤᱡᱩᱜ ᱠᱟᱱᱟ ᱡᱮ ᱥᱚᱝᱵᱤᱫᱷᱟᱱ ᱨᱮᱭᱟᱜ ᱡᱟᱦᱟᱸ ᱯᱷᱤᱯᱛᱷ ᱥᱤᱰᱩᱞ ᱮᱵᱚᱝ ᱥᱤᱠᱥᱛᱷ ᱥᱤᱰᱩᱞ ᱢᱮᱱᱟᱜᱼᱟ, ᱥᱮ ᱟᱵᱚ ᱴᱨᱟᱭᱵᱟᱞ ᱜᱮ ᱢᱮᱱᱟᱜᱼᱟ, ᱟᱵᱚ ᱫᱤᱥᱚᱢ ᱨᱮ ᱡᱩᱫᱤ ᱯᱷᱤᱯᱛᱷ ᱥᱤᱰᱩᱞ, ᱥᱤᱠᱥᱛᱷ ᱥᱤᱰᱩᱞ ᱵᱟᱝ ᱨᱮᱦᱚᱸ, ᱩᱱᱠᱩ ᱫᱚᱠᱚ ᱵᱟᱰᱟᱭ ᱜᱮᱭᱟ ᱡᱮ ᱟᱵᱚᱣᱟᱜ ᱵᱟᱯᱞᱟ, ᱵᱤᱦᱟᱹ, ᱥᱚᱨᱦᱟᱭ, ᱵᱟᱦᱟ ᱮᱵᱚᱝ ᱵᱷᱟᱸᱰᱟᱱ ᱨᱮᱫᱚ ᱞᱮᱠ ᱞᱟᱠᱟ ᱠᱤᱪᱷᱩ ᱵᱚᱱ ᱫᱚᱦᱚᱭ ᱜᱮᱭᱟ᱾ ᱱᱚᱣᱟ ᱫᱚ ᱡᱚᱛᱚ ᱦᱚᱲ ᱜᱮᱠᱚ ᱵᱟᱰᱟᱭ ᱛᱟᱵᱚᱱᱟ᱾ ᱵᱟᱰᱟᱭ ᱛᱩᱞᱩᱡ ᱦᱚᱸ ᱱᱩᱠᱩ ᱪᱮᱠᱟᱛᱮ ᱱᱚᱝᱠᱟ ᱠᱚ ᱵᱷᱩᱞ ᱠᱮᱫᱟ? ᱚᱱᱟ ᱛᱮᱜᱮ ᱱᱚᱜᱼᱚᱭ ᱢᱚᱦᱚᱞ ᱫᱚ ᱠᱟᱡᱟᱠ ᱛᱮᱭ ᱠᱟᱹᱢᱤ ᱠᱟᱱᱟ ᱡᱮ ᱟᱠᱚ ᱡᱮᱴᱟ ᱟᱭᱤᱱ ᱠᱚ ᱩᱫᱩᱜ ᱟᱵᱚᱱ ᱠᱟᱱ, ᱟᱵᱚ ᱦᱚᱸ ᱡᱮᱴᱟ ᱟᱭᱤᱱ ᱢᱮᱱᱟᱜ, ᱚᱱᱟ ᱟᱭᱤᱱ ᱥᱚᱴᱷᱤᱠ ᱛᱮᱵᱚᱱ ᱵᱩᱡᱷᱟᱹᱣ ᱦᱚᱪᱚ ᱠᱚᱢᱟ ᱟᱨ ᱱᱚᱝᱠᱟ ᱡᱟᱛᱮ ᱵᱟᱝ ᱦᱩᱭᱩᱜ ᱢᱟ᱾ ᱵᱟᱨ ᱵᱟᱨ ᱢᱮᱱ ᱦᱚᱴᱚ ᱟᱠᱟᱫᱟ, ᱡᱟᱦᱟᱸᱭ ᱡᱩᱫᱤ ᱵᱷᱩᱞ ᱠᱷᱟᱡ ᱚᱵᱚᱥᱥᱳᱭ ᱟᱯᱮ ᱩᱱᱠᱩᱣᱟᱜ ᱟᱯᱮᱭᱟᱜ ᱡᱟᱦᱟᱸ ᱟᱭᱤᱱ ᱨᱮᱭᱟᱜ ᱠᱟᱨᱵᱟᱭ ᱢᱮᱱᱟᱜᱼᱟ, ᱠᱟᱨᱵᱟᱭᱟᱯᱮ ᱛᱟᱹᱨᱤᱠᱟ ᱚᱱᱩᱡᱟᱭᱤ᱾ ᱠᱤᱱᱛᱩ ᱟᱯᱮ ᱦᱚᱸ ᱡᱩᱫᱤ ᱯᱮ ᱵᱷᱩᱞ ᱞᱮᱠᱷᱟᱡ, ᱱᱚᱣᱟ ᱫᱚ ᱯᱟᱥᱮᱡ ᱵᱷᱟᱨᱚᱛ ᱫᱤᱥᱚᱢ ᱨᱮᱭᱟᱜ ᱯᱨᱚᱛᱷᱚᱢ ᱢᱤᱫᱴᱮᱱ ᱟᱹᱰᱤ ᱢᱟᱨᱟᱝ ᱳᱭᱛᱤᱦᱟᱥᱤᱠ ᱵᱮᱯᱟᱨ ᱠᱟᱱᱟ ᱡᱮ ᱟᱵᱠᱟᱨᱤ ᱰᱤᱯᱟᱨᱴᱢᱮᱱᱴ ᱨᱮ OC ᱥᱚᱦᱚ 21 ᱡᱚᱱ ᱵᱤᱨᱩᱫᱷ ᱨᱮ FIR ᱟᱠᱟᱱᱟ᱾ ᱱᱚᱣᱟ ᱫᱚ ᱯᱟᱥᱮᱡ ᱵᱷᱟᱨᱚᱛ ᱨᱮ ᱠᱳᱱᱳ ᱚᱱᱠᱟ ᱫᱚ ᱵᱟᱠᱚ ᱠᱚᱨᱟᱣ ᱵᱟᱲᱟ ᱟᱠᱟᱫᱟ᱾ ᱱᱚᱣᱟ ᱜᱮ ᱢᱤᱫᱴᱮᱱ ᱞᱟᱹᱲᱦᱟᱹᱭ ᱠᱟᱱ ᱛᱟᱵᱚᱱᱟ, ᱱᱚᱣᱟ ᱞᱟᱹᱲᱦᱟᱹᱭ ᱞᱟᱦᱟ ᱤᱫᱤᱭ ᱛᱟᱵᱚᱱᱟ᱾ ᱮᱠᱟᱞ, ᱱᱚᱣᱟ ᱵᱟᱵᱚᱛ ᱛᱮ ᱟᱭᱢᱟ ᱠᱤᱪᱷᱩ ᱠᱩᱠᱞᱤ ᱦᱚᱸ ᱢᱮᱱᱟᱜ ᱟᱠᱟᱫᱟ, ᱜᱟᱯᱟᱞᱢᱟᱨᱟᱣ ᱨᱮᱱᱟᱜ ᱦᱚᱸ ᱢᱮᱱᱟᱜ ᱟᱠᱟᱫᱟ, ᱟᱨ ᱜᱟᱞᱢᱟᱨᱟᱣ ᱛᱚᱸᱜᱮ ᱜᱮ ᱛᱟᱦᱮᱱᱟ ᱱᱚᱝᱠᱟ ᱜᱮ᱾ ᱱᱚᱣᱟ ᱵᱟᱵᱚᱛ ᱛᱮ ᱟᱭᱢᱟ ᱠᱤᱪᱷᱩ ᱠᱩᱠᱞᱤ ᱱᱤᱛ ᱥᱟᱢᱟᱝ ᱨᱮ ᱦᱤᱡᱩᱜᱚᱜ ᱠᱟᱱᱟ, ᱟᱨ ᱚᱱᱟ ᱠᱚ ᱵᱟᱵᱚᱛ ᱛᱮ ᱵᱟᱰᱟᱭ ᱨᱮᱱᱟᱜ ᱦᱚᱸ ᱞᱟᱹᱠᱛᱤ ᱢᱮᱱᱟᱜ ᱟᱠᱟᱫᱟ᱾ ᱟᱨ ᱱᱤᱛ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱮᱱᱛᱮ ᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱛᱮᱦᱮᱧ ᱫᱚᱠᱠᱷᱤᱱ ᱫᱤᱱᱟᱡᱽᱯᱩᱨ ᱨᱮᱱᱟᱜ ᱜᱷᱚᱴᱚᱱ, ᱡᱟᱦᱟᱸ ᱫᱚ ᱛᱚᱯᱚᱱ ᱛᱷᱟᱱᱟ ᱨᱮᱱᱟᱜ ᱦᱩᱭ ᱟᱠᱟᱱ, ᱡᱟᱦᱟᱸ ᱦᱟᱺᱰᱤ ᱴᱩᱠᱩᱡ, ᱵᱷᱟᱸᱰᱟᱱ ᱵᱟᱵᱚᱫ ᱠᱚ ᱫᱚᱦᱚ ᱞᱮᱫ ᱦᱟᱺᱰᱤ ᱟᱨ ᱚᱱᱟ ᱦᱟᱺᱰᱤ ᱴᱩᱠᱩᱡ ᱠᱚ ᱫᱟᱞ ᱨᱟᱹᱯᱩᱫ ᱦᱚᱴᱚ ᱟᱠᱟᱫᱟ᱾ ᱥᱟᱶ ᱥᱟᱶᱛᱮ ᱢᱤᱫᱴᱟᱝ ᱟᱹᱫᱤᱵᱟᱹᱥᱤ ᱢᱟᱹᱭ ᱜᱤᱫᱟᱹᱨ ᱪᱮᱛᱟᱱ ᱨᱮᱦᱚᱸ ᱢᱤᱫᱴᱟᱝ ᱱᱟᱦᱟᱪᱟᱨ ᱦᱩᱭ ᱟᱠᱟᱱᱟ, ᱩᱱᱤ ᱫᱟᱞ ᱦᱩᱭ ᱟᱠᱟᱱᱟ, ᱛᱚᱞ ᱦᱩᱭ ᱟᱠᱟᱱᱟ, ᱩᱱᱤ ᱵᱟᱝᱢᱟ ᱫᱟᱞ ᱠᱷᱩᱲᱫᱤ ᱟᱠᱟᱫᱮᱭᱟᱠᱚ, ᱵᱟᱭ ᱛᱟᱲᱟᱢ ᱵᱟᱲᱟ ᱫᱟᱲᱮᱭᱟᱜ ᱠᱟᱱᱟ᱾ ᱱᱚᱝᱠᱟᱱᱟᱜ ᱠᱚ ᱠᱟᱹᱢᱤ ᱟᱠᱟᱫᱟ ᱟᱵᱠᱟᱨᱤ ᱫᱚᱯᱛᱚᱨ᱾ ᱮᱸᱰᱮᱠᱷᱟᱱ ᱥᱟᱹᱨᱤᱜᱮ ᱱᱚᱣᱟ ᱫᱚ ᱟᱹᱰᱤ ᱦᱟᱦᱟᱲᱟ ᱟᱱᱟᱜ ᱠᱟᱱᱟ ᱟᱨ ᱟᱹᱰᱤ ᱵᱮᱵᱟᱹᱲᱤᱡ ᱟᱱᱟᱜ ᱠᱟᱱᱟ᱾ ᱚᱠᱚᱭ ᱦᱚᱸ ᱱᱚᱣᱟ ᱫᱚ ᱱᱟᱯᱟᱭ ᱢᱮᱫ ᱛᱮᱫᱚ ᱯᱟᱞᱮᱱ ᱵᱟᱝ ᱠᱚ ᱧᱮᱞᱟ᱾ ᱮᱱᱛᱮᱠᱷᱟᱱ ᱪᱮᱫ ᱮ ᱵᱷᱟᱹᱵᱤ ᱠᱟᱱᱟ ᱥᱚᱨᱠᱟᱨ ᱱᱚᱣᱟ ᱵᱟᱵᱚᱫ ᱛᱮ? ᱱᱚᱰᱮ ᱢᱤᱫᱴᱟᱝ ᱠᱟᱛᱷᱟ ᱥᱟᱢᱟᱝ ᱨᱮ ᱦᱮᱡ ᱮᱱᱟ ᱜᱟᱞᱢᱟᱨᱟᱣ ᱜᱟᱞᱢᱟᱨᱟᱣ ᱛᱮ, ᱟᱨ ᱥᱟᱶᱨᱮ ᱢᱮᱱᱟᱜ ᱟᱠᱟᱫ ᱠᱤᱱᱟᱹ ᱵᱟᱯᱤ ᱜᱚᱢᱠᱮ ᱢᱮᱱᱟᱭ ᱠᱟᱫᱮᱭᱟ ᱟᱨ ᱚᱨᱩᱱ ᱜᱚᱢᱠᱮ ᱢᱮᱱᱟᱭ ᱠᱟᱫᱮᱭᱟ, ᱵᱟᱱᱟ ᱦᱚᱲ ᱜᱮ ᱢᱮᱱᱟᱜ ᱟᱠᱟᱫ ᱠᱤᱱᱟᱹ᱾ ᱜᱟᱞᱢᱟᱨᱟᱣ ᱜᱟᱞᱢᱟᱨᱟᱣ ᱛᱮ ᱡᱟᱦᱟᱸ ᱚᱨᱩᱱ ᱜᱚᱢᱠᱮ ᱢᱮᱱᱮᱫ ᱛᱟᱦᱮᱸᱫ ᱡᱮ ᱵᱟᱝᱢᱟ ᱞᱟᱹᱭ ᱫᱟᱠᱚ ᱡᱮ ᱪᱮᱛᱟᱱ ᱠᱷᱚᱱᱟᱜ ᱚᱰᱟᱨ ᱦᱮᱡ ᱟᱠᱟᱱᱟ, ᱛᱚ ᱱᱚᱝᱠᱟᱱᱟᱜ ᱚᱰᱟᱨ ᱡᱮ ᱵᱷᱟᱸᱰᱟᱱ ᱚᱲᱟᱜ ᱦᱩᱭᱩᱜ ᱠᱟᱱᱟ, ᱵᱷᱟᱸᱰᱟᱱ ᱚᱲᱟᱜ ᱨᱮ ᱦᱟᱺᱰᱤ ᱠᱚ ᱫᱚᱦᱚ ᱟᱠᱟᱫᱟ, ᱚᱱᱟ ᱫᱟᱞ ᱜᱮᱡᱮᱨ ᱦᱩᱭᱩᱜᱼᱟ, ᱱᱚᱝᱠᱟᱱᱟᱜ ᱢᱤᱫᱴᱟᱝ ᱚᱰᱟᱨ ᱚᱠᱚᱭ ᱦᱚᱸ ᱟᱨᱠᱤ ᱵᱟᱭ ᱫᱷᱟᱨᱚᱱᱟᱭᱟ ᱱᱚᱝᱠᱟᱱᱟᱜ ᱢᱤᱫᱴᱟᱝ ᱚᱰᱟᱨ ᱦᱤᱡᱩᱜᱼᱟ ᱢᱮᱱᱛᱮ᱾ ᱟᱨ ᱡᱚᱛᱚ ᱠᱷᱚᱱᱟᱜ ᱢᱟᱨᱟᱝ ᱠᱟᱛᱷᱟ, ᱡᱩᱫᱤ ᱥᱚᱨᱠᱟᱨᱮ ᱠᱷᱚᱡᱚᱜ ᱠᱟᱱᱟ ᱡᱟᱦᱟᱸ ᱵᱮᱟᱭᱤᱱᱤ ᱯᱟᱹᱣᱨᱟᱹ ᱠᱚ ᱦᱩᱭᱩᱜᱚᱜ ᱠᱟᱱᱟ, ᱚᱱᱟ ᱠᱚ ᱟᱞᱚ ᱪᱟᱹᱞᱩᱜ ᱢᱟ, ᱵᱮᱟᱭᱤᱱᱤ ᱵᱷᱟᱵᱽᱛᱮ ᱟᱞᱚ ᱠᱤᱨᱤᱧ ᱟᱹᱠᱷᱨᱤᱧᱚᱜ ᱢᱟ, ᱮᱱᱛᱮ ᱠᱷᱟᱱ ᱚᱱᱟ ᱠᱚ ᱴᱷᱟᱶ ᱦᱚᱸ ᱛᱚ ᱢᱮᱱᱟᱜ ᱟᱠᱟᱫᱟ, ᱟᱨ ᱚᱱᱟ ᱠᱚᱫᱚ ᱨᱚᱢᱨᱚᱢᱟᱣ ᱠᱟᱛᱮ ᱪᱟᱞᱟᱜ ᱠᱟᱱᱟ᱾ ᱟᱨ ᱱᱚᱰᱮ ᱫᱟᱱᱟᱝ ᱰᱚᱜᱚᱨ ᱠᱷᱚᱱ ᱵᱟᱰᱟᱭ ᱦᱚᱸ ᱧᱟᱢᱚᱜᱚᱜᱼᱟ ᱡᱮ ᱚᱱᱟ ᱨᱮᱦᱚᱸ ᱥᱚᱨᱠᱟᱨᱟᱜ ᱢᱤᱫᱴᱟᱝ ᱦᱤᱸᱥ ᱢᱮᱱᱟᱜ ᱟᱠᱟᱫ ᱛᱟᱭᱟ, ᱦᱟᱹᱴᱤᱧ ᱮ ᱧᱟᱢᱟ, ᱡᱟᱦᱟᱸ ᱠᱷᱟᱹᱛᱤᱨ ᱚᱱᱟ ᱵᱮᱟᱭᱤᱱᱤ ᱵᱷᱟᱵᱽᱛᱮ ᱯᱟᱹᱣᱨᱟᱹ ᱫᱚᱠᱟᱱ ᱠᱚ ᱪᱟᱞᱟᱣ ᱦᱚᱸ ᱪᱟᱞᱟᱜ ᱠᱟᱱᱟ᱾ ᱛᱤᱦᱤᱧ ᱟᱹᱫᱤᱢᱟᱜ ᱜᱷᱟᱨᱚᱸᱡᱽ ᱨᱮ ᱱᱚᱝᱠᱟᱱᱟᱜ ᱨᱮᱰ ᱯᱟᱲᱟᱣ ᱮᱱᱟ᱾ ᱟᱫᱚ ᱱᱚᱣᱟ ᱜᱮ ᱚᱨᱩᱱ ᱜᱚᱢᱠᱮ ᱴᱷᱮᱱ ᱠᱩᱠᱞᱤᱧ ᱫᱚᱦᱚᱭᱟ, ᱱᱚᱜᱼᱚᱭ ᱡᱮ ᱨᱮᱰ ᱯᱟᱲᱟᱣ ᱮᱱᱟ, ᱟᱵᱠᱟᱨᱤ ᱫᱚᱯᱛᱚᱨ ᱠᱚ ᱦᱮᱡ ᱮᱱᱟ, ᱱᱚᱣᱟ ᱫᱚ ᱪᱮᱫ ᱥᱚᱨᱠᱟᱨᱟᱜ ᱠᱳᱱᱳ ᱯᱚᱨᱤᱠᱚᱞᱯᱚᱱᱟ ᱠᱟᱱᱟ, ᱥᱮ ᱯᱚᱨᱤᱠᱚᱞᱯᱚᱱᱟ ᱢᱟᱯᱷᱤᱠ ᱦᱩᱭ ᱠᱟᱱᱟ, ᱥᱮ ᱦᱚᱴᱟᱛ ᱠᱚᱨᱮ ᱱᱤᱭᱟᱹ ᱫᱚ ᱟᱹᱭᱤᱱ ᱞᱮᱠᱟ ᱛᱮᱜᱮ ᱫᱚᱢᱮ ᱠᱚ ᱥᱚᱡᱟᱜ ᱟᱠᱟᱱᱟ, ᱚᱠᱟᱴᱟᱜ ᱢᱚᱱᱮ ᱦᱩᱭᱩᱜᱚᱜ ᱠᱟᱱᱟ? ᱱᱟᱥᱮᱱᱟᱜ ᱱᱮᱴᱣᱟᱨᱠ ᱨᱮᱱᱟᱜ ᱟᱱᱟᱴ ᱠᱷᱟᱹᱛᱤᱨ ᱛᱮ ᱤᱠᱟᱹ ᱞᱮ ᱠᱷᱚᱡᱚᱜᱚᱜ ᱠᱟᱱᱟ, ᱢᱮᱱᱠᱷᱟᱱ ᱟᱨ ᱱᱚᱣᱟ ᱠᱩᱠᱞᱤ ᱜᱮ ᱤᱧᱤᱧ ᱫᱚᱦᱚᱭᱟ ᱵᱟᱯᱤ ᱜᱚᱢᱠᱮ ᱴᱷᱮᱱ᱾ ᱵᱟᱯᱤ ᱜᱚᱢᱠᱮ, ᱪᱮᱫ ᱢᱚᱱᱮ ᱦᱩᱭᱩᱜᱚᱜᱼᱟ ᱡᱮ ᱱᱚᱣᱟ ᱫᱚ ᱯᱚᱨᱤᱠᱚᱞᱯᱚᱱᱟ ᱢᱟᱯᱷᱤᱠ ᱜᱮ ᱱᱚᱣᱟ ᱠᱟᱹᱢᱤ ᱦᱚᱨᱟ ᱠᱟᱱᱟ, ᱥᱮ ᱦᱚᱴᱟᱛ ᱠᱚᱨᱮ ᱜᱮ ᱟᱨᱠᱤ ᱟᱭᱤᱱ ᱞᱮᱠᱟᱛᱮ ᱫᱚᱢᱮ ᱠᱚ ᱥᱚᱡᱟᱜ ᱟᱠᱟᱱᱟ? ᱪᱮᱫ ᱢᱚᱱᱮ ᱦᱩᱭᱩᱜᱼᱟ? ᱱᱚᱰᱮ ᱡᱩᱫᱤ ᱵᱚᱱ ᱧᱮᱞ ᱞᱮᱠᱷᱟᱡ, ᱟᱵᱚ ᱠᱤᱪᱷᱩ ᱫᱤᱱ ᱫᱷᱚᱨᱮ ᱡᱩᱫᱤ ᱵᱚᱱ ᱯᱟᱸᱡᱟ ᱟᱹᱜᱩ ᱞᱮᱠᱷᱟᱡ, ᱟᱵᱚ ᱨᱟᱡᱽᱡᱚ ᱨᱮᱭᱟᱜ, ᱯᱚᱥᱪᱤᱢ ᱵᱚᱝᱜᱚ ᱯᱚᱱᱚᱛ ᱥᱮ ᱫᱤᱥᱚᱢ ᱨᱮᱭᱟᱜ ᱡᱩᱫᱤ ᱠᱟᱹᱢᱤ ᱦᱚᱨᱟ ᱠᱚᱵᱚᱱ ᱯᱟᱸᱡᱟ ᱞᱮᱠᱷᱟᱡ, ᱡᱩᱫᱤ ᱵᱚᱱ ᱧᱮᱞᱟ, 25 ᱛᱟᱹᱨᱤᱠᱷ ᱡᱟᱦᱟᱸ ᱯᱩᱨᱩᱞᱤᱭᱟ ᱨᱮᱭᱟᱜ ᱡᱟᱦᱟᱸ ᱢᱤᱫᱴᱮᱡ ᱥᱤᱠᱟᱨᱤ ᱢᱩᱲᱟ ᱱᱤᱭᱟᱹ ᱢᱤᱫᱴᱮᱡ ᱜᱷᱚᱴᱚᱱᱟ ᱜᱷᱚᱴᱟᱣ ᱮᱱᱟ, ᱡᱮ ᱢᱤᱫᱴᱮᱡ ᱟᱵᱚ ᱩᱱᱤ ᱦᱚᱸ ᱟᱹᱫᱤᱵᱟᱹᱥᱤ ᱢᱚᱫᱽᱫᱷᱮ ᱨᱮᱠᱚ ᱯᱟᱲᱟᱜᱼᱟ, ᱩᱱᱤ ᱦᱚᱸ ᱱᱚᱝᱠᱟ ᱜᱮ ᱟᱵᱠᱟᱨᱤ ᱫᱚᱯᱛᱚᱨ ᱠᱚ ᱥᱟᱵ ᱤᱫᱤ ᱠᱮᱫᱮᱭᱟ, ᱵᱟᱝᱢᱟ ᱦᱟᱺᱰᱤ ᱧᱩ ᱠᱟᱛᱷᱟ ᱠᱟᱨᱚᱱ ᱛᱮ᱾ ᱯᱩᱨᱟᱹ ᱫᱟᱲᱮ ᱦᱚᱲ ᱠᱟᱱᱟᱭ, ᱩᱱᱟᱹᱜ ᱨᱩᱣᱟᱹ ᱦᱟᱹᱥᱩ ᱵᱟᱝᱜᱮ ᱛᱟᱦᱮᱸ ᱠᱟᱱ ᱛᱟᱭᱟ᱾ ᱩᱱᱤ ᱫᱚ ᱡᱚᱠᱷᱚᱱ ᱚᱸᱰᱮ ᱠᱚ ᱥᱟᱵ ᱤᱫᱤ ᱠᱮᱫᱮᱭᱟ, ᱚᱱᱟ ᱜᱷᱚᱴᱚᱱᱟ ᱫᱚ ᱦᱩᱭᱩᱜ ᱠᱟᱱᱟ, ᱱᱟᱥᱮᱭᱟᱜ ᱤᱧ ᱧᱮᱞ ᱧᱚᱜ ᱫᱟ ᱦᱟᱸᱜ, ᱱᱚᱰᱮ ᱤᱧ ᱦᱚᱸ ᱱᱚᱰᱮ ᱱᱳᱴ ᱠᱟᱛᱮ ᱜᱮ ᱛᱟᱦᱮᱸ ᱠᱟᱱᱟ᱾ 18 ᱛᱟᱹᱨᱤᱠᱷ, 16 ᱛᱟᱹᱨᱤᱠᱷ ᱠᱚ ᱥᱟᱵ ᱞᱮᱫᱮᱭᱟ, 18 ᱛᱟᱹᱨᱤᱠᱷ ᱵᱮᱞ ᱮ ᱧᱟᱢ ᱠᱮᱫᱟᱭ᱾ ᱠᱤᱱᱛᱩ ᱩᱱᱤ ᱫᱚ ᱠᱟᱛᱷᱟᱭ ᱦᱚᱴᱟᱛ ᱠᱚᱨᱮ ᱛᱮ ᱨᱩᱣᱟᱹᱭᱮᱱᱟ, ᱚᱱᱟ ᱯᱩᱞᱤᱥ ᱤᱭᱟᱹ ᱨᱮᱜᱮ ᱵᱟᱹᱲᱤᱡ ᱵᱚᱸᱜᱟ ᱛᱟᱞᱟᱭᱮᱱᱟ᱾ ᱛᱚ ᱱᱚᱰᱮ ᱱᱚᱝᱠᱟ ᱯᱨᱚᱥᱱᱚ ᱧᱮᱞᱚᱜ ᱠᱟᱱᱟ, ᱢᱤᱫ ᱦᱚᱲ ᱡᱩᱫᱤ ᱦᱚᱴᱟᱛ ᱠᱚᱨᱮ ᱛᱮ ᱥᱟᱵ ᱞᱮᱠᱷᱟᱡ, ᱛᱚ ᱱᱚᱰᱮ ᱢᱤᱫᱴᱮᱡ ᱯᱚᱨᱤᱠᱚᱞᱯᱚᱱᱟ ᱨᱮᱭᱟᱜ ᱠᱟᱛᱷᱟ, ᱛᱟᱨᱯᱚᱨ ᱡᱟᱦᱟᱸ ᱟᱱᱤᱥ ᱨᱮᱭᱟᱜ ᱢᱤᱫᱴᱮᱡ ᱩᱱᱠᱩ ᱡᱟᱦᱟᱸᱭ ᱫᱚᱞᱤᱛ ᱠᱚ ᱢᱩᱥᱞᱤᱢ ᱢᱚᱫᱽᱫᱷᱮ ᱨᱮᱵᱚᱱ ᱞᱟᱹᱭ ᱞᱮᱠᱷᱟᱡ, ᱡᱩᱫᱤ ᱧᱮᱞ ᱞᱮᱠᱷᱟᱡ ᱩᱱᱤ ᱦᱚᱸ ᱥᱮᱢ ᱥᱮᱢ ᱚᱱᱠᱟ ᱜᱮ ᱧᱮᱞᱚᱜ ᱠᱟᱱ ᱛᱟᱭᱟ, ᱢᱤᱫᱴᱮᱡ ᱯᱚᱨᱤᱠᱚᱞᱯᱚᱱᱟ ᱠᱟᱛᱮ᱾ ᱛᱚ ᱱᱚᱰᱮ ᱫᱚ ᱢᱤᱫᱴᱮᱡ ᱡᱟᱦᱟᱸ ᱵᱩᱡᱷᱟᱹᱣ ᱧᱚᱜᱚᱜ ᱠᱟᱱᱟ ᱡᱮ ᱩᱱᱠᱩ ᱨᱮᱱ ᱚᱠᱚᱭ ᱚᱱᱩᱜᱚᱛᱚ ᱠᱟᱱᱟ ᱠᱚ, ᱟᱢ ᱩᱱᱤ ᱚᱱᱩᱜᱚᱛᱚ ᱛᱟᱦᱮᱱ ᱦᱩᱭᱩᱜ ᱛᱟᱢᱟ, ᱵᱟᱝᱠᱷᱟᱡ ᱪᱷᱚᱞᱮ ᱵᱚᱞᱮ ᱠᱚৌᱥᱚᱞᱮ ᱟᱢ ᱵᱤᱵᱷᱤᱱᱱᱚ ᱵᱷᱟᱵᱮ ᱟᱢᱮ ᱫᱚᱢᱟᱣ ᱢᱮᱭᱟ᱾ ᱢᱤᱫᱴᱮᱡ ᱟᱹᱰᱤ ᱢᱟᱨᱟᱝ ᱯᱚᱨᱤᱠᱚᱞᱯᱚᱱᱟ ᱜᱮᱵᱚᱱ ᱞᱟᱹᱭ ᱫᱟᱲᱮᱭᱟᱜᱼᱟ᱾ ᱟᱨ ᱡᱩᱫᱤ ᱵᱷᱟᱨᱚᱛ ᱨᱮᱭᱟᱜ ᱡᱩᱫᱤ ᱠᱤᱥᱟᱹ ᱵᱚᱱ ᱧᱮᱞ ᱞᱮᱠᱷᱟᱡ, ᱟᱵᱚ ᱟᱹᱫᱤᱵᱟᱹᱥᱤ ᱪᱮᱛᱟᱱ ᱨᱮ ᱡᱟᱦᱟᱸ ᱱᱟᱦᱟᱪᱟᱨ, ᱠᱤᱪᱷᱩ ᱫᱤᱱ ᱞᱟᱦᱟᱨᱮ ᱡᱟᱦᱟᱸ ᱩᱲᱤᱥᱥᱟ ᱵᱚᱱ ᱧᱮᱞ ᱠᱮᱫ, ᱡᱟᱦᱟᱸ ᱚᱸᱰᱮᱱᱤᱡ ᱥᱚᱨᱠᱟᱨ ᱡᱮ ᱡᱩᱢᱤ ᱫᱚᱠᱷᱚᱞ ᱞᱟᱹᱜᱤᱫ ᱪᱮᱫ ᱞᱮᱠᱟᱛᱮᱭ ᱫᱟᱞ ᱠᱮᱫ ᱠᱚᱣᱟᱭ, ᱢᱟᱱᱮ ᱱᱤᱭᱟᱹ ᱟᱫᱷᱩᱱᱤᱠ ᱡᱩᱜᱽ ᱨᱮ ᱱᱚᱝᱠᱟ ᱫᱟᱞ ᱢᱟ ᱦᱩᱭᱩᱜ ᱵᱟᱵᱚᱱ ᱜᱩᱱᱟᱹᱱ ᱫᱟᱲᱮ ᱠᱟᱣᱱᱟ᱾ ᱚᱸᱰᱮᱱᱟᱜ ᱠᱟᱛᱷᱟᱧ ᱵᱟᱫ ᱠᱟᱫᱟ᱾ ᱱᱚᱰᱮ ᱟᱵᱟᱨ ᱯᱚᱥᱪᱤᱢ ᱵᱚᱝᱜᱚ ᱨᱮᱜᱮ ᱡᱩᱫᱤᱧ ᱨᱩᱣᱟᱹᱲ ᱦᱮᱡ ᱞᱮᱱᱠᱷᱟᱡ, ᱡᱟᱦᱟᱸ ᱫᱮᱣᱪᱟ ᱯᱟᱪᱟᱢᱤᱧ ᱢᱮᱱ ᱥᱮ ᱯᱩᱨᱩᱞᱤᱭᱟᱹ ᱨᱮᱭᱟᱜ ᱵᱤᱵᱷᱤᱱᱱᱚ ᱡᱟᱭᱜᱟ ᱨᱮ ᱡᱟᱦᱟᱸ ᱡᱩᱢᱤ ᱫᱚᱠᱷᱚᱞ ᱠᱟᱛᱮ ᱞᱟᱦᱟᱜ ᱠᱚ ᱢᱮᱱᱮᱫ ᱠᱟᱱ, ᱛᱚ ᱟᱢ ᱫᱚ ᱢᱚᱡᱽ ᱢᱚᱡᱽ ᱛᱮ ᱚᱪᱚᱜᱚᱢ, ᱵᱟᱝᱠᱷᱟᱡ ᱫᱚ ᱱᱟᱱᱟ ᱨᱚᱠᱚᱢ ᱪᱷᱚᱞ ᱪᱷᱟᱹᱛᱩ ᱛᱮᱞᱮ ᱚᱪᱚᱜ ᱢᱮᱭᱟ᱾ ᱩᱱᱤ ᱢᱟᱭ ᱵᱟᱰᱟᱭ ᱫᱩᱨᱵᱚᱞ ᱦᱚᱲ ᱠᱟᱱᱟ ᱠᱚ, ᱟᱨᱦᱚᱸ ᱠᱚ ᱫᱩᱨᱵᱚᱞ ᱨᱮᱭᱟᱜ ᱠᱚ ᱠᱩᱨᱩᱢᱩᱴᱩ ᱠᱚ ᱪᱮᱥᱴᱟ ᱟᱠᱟᱫᱟ ᱱᱚᱣᱟ ᱫᱚ᱾ ᱮᱠᱟᱞ, ᱮᱱᱛᱮᱠᱷᱟᱱ ᱟᱹᱰᱤ ᱵᱷᱟᱹᱵᱤᱛ ᱨᱮᱱᱟᱜ ᱢᱤᱫᱴᱟᱝ ᱥᱟᱛᱟᱢ ᱠᱟᱱ ᱜᱮᱭᱟ ᱛᱤᱦᱤᱧ, ᱚᱛ ᱦᱟᱥᱟ ᱵᱟᱧᱪᱟᱣ ᱥᱟᱶ ᱥᱟᱶᱛᱮ ᱟᱯᱱᱟᱨ ᱵᱟᱧᱪᱟᱣ ᱦᱚᱸ᱾ ᱟᱫᱚ ᱦᱚᱸᱜᱼᱚᱭ ᱡᱮ ᱢᱤᱫᱴᱟᱝ ᱠᱟᱛᱷᱟ ᱵᱟᱨ ᱵᱟᱨ ᱥᱟᱢᱟᱝ ᱨᱮ ᱦᱤᱡᱩᱜᱚᱜ ᱠᱟᱱᱟ ᱡᱮ ᱯᱚᱨᱤᱠᱚᱞᱯᱚᱱᱟ ᱢᱟᱯᱷᱤᱠ ᱜᱮ ᱦᱩᱭᱩᱜ ᱠᱟᱱᱟ, ᱱᱚᱣᱟ ᱠᱚ ᱥᱟᱱᱟᱢ ᱯᱚᱨᱤᱠᱚᱞᱯᱚᱱᱟ ᱠᱟᱛᱮ ᱜᱮ ᱱᱚᱣᱟ ᱠᱟᱹᱢᱤ ᱦᱚᱨᱟ ᱦᱟᱛᱟᱜ ᱠᱟᱱᱟ᱾ ᱪᱟᱦᱮ ᱫᱮᱣᱪᱟ ᱯᱟᱪᱟᱢᱤ ᱜᱮ ᱦᱩᱭᱮᱱ, ᱪᱟᱦᱮ ᱟᱭᱳᱫᱤᱭᱟ ᱵᱩᱨᱩ ᱜᱮ ᱦᱩᱭᱮᱱ, ᱟᱨ ᱵᱟᱝ ᱡᱟᱦᱟᱸ ᱨᱮᱜᱮ ᱚᱛ ᱦᱟᱥᱟ ᱦᱟᱛᱟᱜ ᱠᱟᱱᱟ ᱟᱨ ᱡᱟᱦᱟᱸ ᱠᱷᱚᱱᱟᱜ ᱟᱹᱫᱤᱢ ᱠᱚᱠᱚ ᱰᱤᱜᱽᱞᱟᱹᱣ ᱴᱟᱺᱰᱤ ᱦᱚᱪᱚᱜ ᱠᱟᱱᱟ᱾ ᱛᱚ ᱦᱚᱸᱜᱼᱚᱭ ᱡᱮ ᱠᱟᱛᱷᱟ ᱢᱤᱫᱴᱟᱝ ᱢᱚᱦᱚᱞ ᱯᱟᱦᱴᱟ ᱠᱷᱚᱱ ᱟᱸᱡᱚᱢᱚᱜ ᱠᱟᱱᱟ ᱡᱮ ᱵᱟᱝᱢᱟ ᱯᱚᱨᱤᱠᱚᱞᱯᱚᱱᱟ ᱢᱟᱯᱷᱤᱠ ᱦᱩᱭᱩᱜᱚᱜ ᱠᱟᱱᱟ, ᱟᱫᱚ ᱦᱚᱸᱜᱼᱚᱭ ᱱᱚᱣᱟ ᱯᱚᱨᱤᱠᱚᱞᱯᱚᱱᱟ ᱪᱮᱫᱟᱜ? ᱪᱮᱫ ᱞᱟᱹᱜᱤᱫ? ᱟᱹᱫᱤᱢ ᱠᱚ ᱪᱟᱵᱟ ᱞᱟᱹᱜᱤᱫ ᱥᱮ ᱟᱹᱫᱤᱢ ᱠᱚ ᱥᱩᱫᱷᱟᱹᱨ ᱞᱟᱹᱜᱤᱫ? ᱪᱮᱫ ᱢᱚᱱᱮ ᱦᱩᱭᱩᱜᱼᱟ? ᱵᱟᱝ, ᱱᱚᱰᱮ ᱢᱟ ᱠᱳᱱᱳ ᱯᱨᱚᱥᱱᱚ ᱥᱩᱫᱷᱟᱹᱨ ᱞᱟᱹᱜᱤᱫ ᱢᱟ ᱵᱟᱝ ᱜᱮ, ᱡᱮᱴᱟ ᱱᱚᱰᱮ ᱪᱟᱵᱟ ᱨᱮᱭᱟᱜ ᱜᱮ ᱠᱟᱛᱷᱟ ᱦᱤᱡᱩᱜ ᱠᱟᱱᱟ᱾ ᱟᱵᱚ ᱵᱚᱱ ᱵᱟᱰᱟᱭᱟ, ᱟᱵᱚ ᱡᱟᱦᱟᱸ ᱨᱮᱜᱮ ᱢᱮᱱᱟᱜ ᱵᱚᱱ ᱟᱹᱫᱤᱢ ᱠᱚ, ᱟᱵᱚᱣᱟᱜ ᱢᱤᱫᱴᱮᱡ, ᱪᱮᱫ ᱞᱮᱠᱟᱛᱮᱢ ᱢᱮᱱᱟ, ᱡᱟᱦᱟᱸ ᱨᱮᱜᱮ ᱢᱮᱱᱟᱜ ᱵᱚᱱᱟ, ᱚᱸᱰᱮ ᱫᱚ ᱟᱹᱰᱤ ᱢᱚᱡᱽ ᱡᱟᱭᱜᱟ ᱨᱮᱵᱚᱱ ᱛᱟᱦᱮᱱᱟ᱾ ᱡᱮ ᱡᱟᱭᱜᱟ ᱫᱚ ᱡᱟᱦᱟᱸ ᱞᱮᱠᱟᱱ ᱜᱮ, ᱟᱵᱚ ᱚᱠᱟ ᱨᱮᱵᱚᱱ ᱞᱟᱛᱟᱨ ᱨᱮᱵᱚᱱ ᱛᱟᱦᱮᱱᱟ, ᱚᱸᱰᱮ ᱫᱚ ᱠᱚᱭᱞᱟ ᱥᱮ ᱠᱷᱚᱱᱤᱡᱽ ᱛᱟᱦᱮᱱᱟ, ᱚᱛᱷᱚᱵᱟ ᱟᱹᱰᱤ ᱢᱤᱫᱴᱮᱡ ᱯᱚᱡᱤᱥᱚᱱ ᱨᱮᱵᱚᱱ ᱛᱟᱦᱮᱱᱟ᱾ ᱛᱚ ᱱᱚᱣᱟ ᱫᱚ ᱵᱤᱵᱷᱤᱱᱱᱚ ᱨᱚᱠᱚᱢ ᱵᱷᱟᱵᱮ ᱱᱚᱣᱟ ᱯᱚᱨᱤᱠᱚᱞᱯᱚᱱᱟ ᱠᱟᱛᱮ ᱟᱵᱚ ᱚᱪᱚᱜ ᱨᱮᱭᱟᱜ ᱡᱚᱛᱚ ᱠᱷᱚᱡ ᱢᱟᱲᱟᱝ ᱠᱟᱛᱷᱟ ᱢᱟ ᱟᱵᱚᱣᱟᱜ ᱢᱟ ᱥᱚᱪᱮᱛᱚᱱᱚᱛᱟ ᱵᱟᱹᱱᱩᱜ᱾ ᱟᱵᱚ ᱞᱟᱹᱜᱤᱫ ᱡᱟᱦᱟᱸ ᱢᱚᱡᱽ ᱵᱮᱱ ᱟᱭᱤᱱ ᱫᱷᱟᱨᱟ ᱢᱮᱱᱟᱜ, ᱯᱷᱤᱯᱛᱷ ᱥᱤᱰᱩᱞ ᱵᱚᱱ ᱢᱮᱱ ᱥᱮ ᱥᱤᱠᱥᱛᱷ ᱥᱤᱰᱩᱞ ᱵᱚᱱ ᱢᱮᱱ, ᱚᱱᱟ ᱠᱚᱢᱟ ᱵᱟᱝᱵᱚᱱ ᱵᱮᱵᱚᱦᱟᱨ ᱫᱟᱲᱮᱭᱟᱜ ᱠᱟᱱ, ᱚᱱᱟ ᱢᱟᱧ ᱵᱟᱫ ᱠᱟᱫᱟ ᱜᱮ᱾ ᱡᱟᱦᱟᱸ ᱟᱵᱚ 1989 ᱮᱴᱨᱚᱥᱤᱴᱤ ᱮᱠᱴ ᱠᱚ ᱢᱮᱱᱟᱜ, ᱥᱮ ᱟᱵᱚ ᱢᱚᱡᱽ ᱢᱚᱡᱽ ᱠᱟᱹᱢᱤ ᱞᱟᱹᱜᱤᱫ ᱚᱱᱟ ᱠᱚᱢᱟ ᱵᱟᱝᱵᱚᱱ ᱵᱮᱵᱚᱦᱟᱨ ᱫᱟᱲᱮᱭᱟᱜ ᱠᱟᱱ᱾ ᱟᱵᱚ ᱞᱟᱹᱜᱤᱫ ᱵᱤᱵᱷᱤᱱᱱᱚ ᱨᱚᱠᱚᱢ ᱵᱷᱟᱵᱮ ᱪᱷᱚᱞᱮ ᱵᱚᱞᱮ ᱠᱚৌᱥᱚᱞᱮ ᱟᱵᱚ ᱫᱚᱢᱟᱣ ᱞᱟᱛᱟᱨ ᱨᱮᱜᱮ ᱫᱚᱦᱚ ᱞᱟᱹᱜᱤᱫ ᱩᱱᱠᱩ ᱫᱚᱠᱚ ᱠᱷᱚᱡᱚᱜᱼᱟ, ᱩᱱᱠᱩ ᱫᱚᱠᱚ ᱯᱨᱚᱵᱷᱩ ᱠᱟᱱᱟ, ᱟᱵᱚ ᱫᱚ ᱥᱮᱛᱟ ᱞᱮᱠᱟ ᱩᱱᱠᱩᱣᱟᱜ ᱡᱟᱸᱜᱟ ᱵᱚᱱ ᱪᱟᱴᱚᱜᱟ᱾ ᱩᱱᱠᱩ ᱫᱚ ᱥᱚᱵ ᱥᱚᱢᱚᱭ ᱡᱩᱜᱽ ᱡᱩᱜᱽ ᱠᱷᱚᱱ ᱱᱤᱭᱟᱹ ᱜᱮᱠᱚ ᱠᱷᱚᱡ ᱦᱤᱡᱩᱜ ᱠᱟᱱᱟ᱾ ᱮᱠᱟᱞ, ᱟᱫᱚ ᱦᱚᱸᱜᱼᱚᱭ ᱱᱚᱰᱮ ᱢᱤᱫᱴᱟᱝ ᱠᱟᱛᱷᱟ ᱡᱮ ᱦᱚᱸᱜᱼᱚᱭ ᱢᱤᱫᱴᱟᱝ ᱟᱹᱨᱤ ᱛᱮ ᱡᱟᱦᱟᱸ ᱞᱮᱠᱟ ᱩᱱᱠᱩ ᱠᱚ ᱨᱮᱰ ᱠᱮᱫᱟ, ᱴᱷᱤᱠ ᱚᱱᱠᱟ ᱜᱮ ᱢᱤᱫᱴᱟᱝ ᱟᱹᱨᱤ ᱨᱮᱱᱟᱜ ᱠᱟᱛᱷᱟᱢ ᱞᱟᱹᱭ ᱠᱮᱫᱟ, ᱯᱷᱤᱯᱛᱷ ᱥᱤᱰᱩᱞ ᱨᱮᱱᱟᱜ ᱠᱟᱛᱷᱟᱢ ᱢᱮᱱ ᱠᱮᱫᱟ, ᱛᱟᱨᱯᱚᱨᱮ 1989 ᱨᱮᱱᱟᱜ ᱯᱨᱤᱵᱷᱮᱱᱥᱚᱱ ᱚᱯᱷ ᱮᱴᱨᱚᱥᱤᱴᱤ ᱮᱠᱴ, ᱚᱱᱟ ᱛᱟᱭᱚᱢ ᱱᱚᱝᱠᱟ ᱜᱮ ᱟᱨᱚ ᱟᱭᱢᱟ ᱜᱚᱴᱟᱝ ᱟᱹᱱ ᱠᱚ ᱢᱮᱱᱟᱜ ᱟᱠᱟᱫ ᱜᱮᱭᱟ᱾ ᱟᱫᱚ ᱦᱚᱸᱜᱼᱚᱭ ᱱᱚᱣᱟ ᱠᱚ ᱟᱹᱱ ᱛᱤᱦᱤᱧ ᱡᱩᱫᱤ ᱡᱟᱦᱟᱸ ᱵᱷᱟᱹᱞᱟᱹᱭ ᱞᱟᱹᱜᱤᱫ ᱮᱢ ᱢᱮᱱᱫᱟ, ᱚᱱᱟ ᱠᱚ ᱟᱹᱱ ᱡᱩᱫᱤ ᱞᱟᱹᱜᱩ ᱛᱟᱦᱮᱸ ᱠᱚᱜᱼᱟ ᱟᱹᱫᱤᱵᱟᱹᱥᱤ ᱠᱚ ᱞᱟᱹᱜᱤᱫ ᱛᱮ, ᱮᱸᱰᱮᱠᱷᱟᱱ ᱠᱤ ᱱᱚᱝᱠᱟᱱᱟᱜ ᱢᱤᱫᱴᱟᱝ ᱥᱤᱪᱩᱭᱮᱥᱚᱱ ᱛᱤᱦᱤᱧ ᱡᱟᱦᱟᱸ ᱛᱮᱭᱟᱨ ᱟᱠᱟᱱᱟ ᱫᱚᱠᱠᱷᱤᱱ ᱫᱤᱱᱟᱡᱽᱯᱩᱨ ᱨᱮ, ᱟᱨ ᱵᱟᱝ ᱫᱮᱣᱪᱟ ᱯᱟᱪᱟᱢᱤ ᱨᱮ, ᱟᱨ ᱵᱟᱝ ᱟᱭᱳᱫᱤᱭᱟ ᱵᱩᱨᱩ ᱨᱮ, ᱱᱚᱝᱠᱟ ᱠᱤ ᱛᱮᱭᱟᱨ ᱠᱚᱜᱼᱟ ᱦᱚᱸᱜᱼᱚᱭ ᱱᱚᱣᱟ ᱠᱚ ᱡᱩᱫᱤ ᱮᱠᱴ ᱞᱟᱹᱜᱩ ᱛᱟᱦᱮᱸ ᱠᱚᱜᱼᱟ? ᱡᱚᱛᱚ ᱠᱷᱚᱡ ᱢᱟᱧ ᱢᱮᱱ ᱮᱠᱫᱚᱢ ᱠᱤ ᱵᱟᱝ, ᱱᱚᱝᱠᱟ ᱜᱷᱚᱴᱚᱱᱟ ᱫᱚ ᱵᱟᱝ ᱜᱷᱚᱴᱟᱣ ᱠᱚᱜᱼᱟ᱾ ᱯᱨᱚᱛᱷᱚᱢ ᱡᱩᱫᱤ ᱵᱚᱱ ᱧᱮᱞ ᱞᱮᱠᱷᱟᱡ, ᱠᱤᱪᱷᱩ ᱫᱤᱱ ᱞᱟᱦᱟᱨᱮ ᱢᱤᱫᱴᱮᱡ ᱡᱤᱱᱤᱥ ᱤᱧ ᱱᱚᱝᱠᱟ ᱥᱳᱥᱟᱞ ᱢᱤᱰᱤᱭᱟ ᱨᱮᱜᱮᱧ ᱮᱢᱟᱣᱟᱫ ᱵᱚᱱ ᱛᱟᱦᱮᱱᱚᱜᱼᱟ, ᱡᱟᱦᱟᱸ ᱫᱚ ᱢᱤᱫᱴᱮᱡ ᱫᱟᱵᱤ ᱥᱚᱱᱚᱫ, ᱢᱤᱫᱴᱮᱡ ᱥᱚᱱᱚᱫ ᱯᱚᱛᱨᱚ ᱛᱟᱦᱮᱸ ᱠᱟᱱᱟ ᱫᱤᱱᱟᱡᱽᱯᱩᱨ ᱡᱮᱞᱟ ᱨᱮᱭᱟᱜ᱾ ᱚᱱᱟ ᱫᱚ ᱛᱟᱦᱮᱸ ᱠᱟᱱᱟ 1940 ᱥᱟᱞ ᱨᱮᱭᱟᱜ, ᱡᱮ ᱚᱱᱟ ᱫᱚ ᱡᱟᱦᱟᱸ ᱟᱵᱚ ᱯᱟᱨᱜᱟᱱᱟ ᱥᱤᱥᱴᱮᱢ ᱵᱚᱱ ᱢᱮᱛᱟᱜ ᱠᱟᱱᱟ, ᱡᱮ ᱟᱭᱢᱟ ᱦᱚᱲᱟᱜ ᱜᱮ ᱢᱤᱫᱴᱮᱡ ᱵᱷᱩᱞ ᱵᱷᱨᱟᱱᱛᱤ ᱫᱷᱟᱨᱚᱱᱟ ᱢᱮᱱᱟᱜᱼᱟ ᱡᱮ ᱯᱟᱨᱜᱟᱱᱟ ᱥᱤᱥᱴᱮᱢ ᱫᱚ ᱯᱟᱥᱮᱡ ᱫᱚ ᱡᱷᱟᱲᱠᱷᱚᱸᱰ ᱨᱮᱜᱮ ᱛᱟᱦᱮᱸ ᱠᱟᱱᱟ᱾ ᱚᱱᱟ ᱯᱨᱚᱢᱟᱱ ᱟᱯᱮ ᱴᱨᱟᱭᱤᱵᱽ ᱴᱤᱵᱷᱤ ᱦᱚᱸᱧ ᱮᱢᱟᱣᱟᱫᱟ ᱟᱯᱮ ᱛᱷᱚᱱᱚᱜ ᱜᱮᱭᱟ, ᱡᱮ ᱚᱱᱟ ᱨᱮᱭᱟᱜ ᱡᱩᱫᱤ ᱫᱟᱹᱵᱤ ᱥᱚᱱᱚᱫ ᱢᱚᱡᱽ ᱛᱮᱯᱮ ᱯᱟᱲᱦᱟᱣ ᱞᱮᱠᱷᱟᱡ, ᱚᱱᱟ ᱨᱮᱭᱟᱜ ᱩᱱᱠᱩ ᱚᱠᱚᱭ ᱠᱚ ᱟᱛᱳ ᱨᱮᱱ ᱠᱚ ᱛᱟᱦᱮᱱ, ᱩᱱᱠᱩᱣᱟᱜ ᱠᱟᱹᱢᱤ ᱦᱚᱨᱟ ᱫᱚ ᱪᱮᱫ ᱦᱩᱭᱩᱜ ᱠᱟᱱᱟ? ᱡᱮᱞᱟ ᱨᱮᱫᱚ ᱩᱱᱠᱩ ᱫᱚ ᱮᱥᱯᱤ ᱴᱷᱮᱡ ᱦᱚᱸ ᱵᱟᱝ, ᱰᱤᱮᱢ ᱴᱷᱮᱡ, ᱠᱟᱞᱮᱠᱴᱚᱨ ᱴᱷᱮᱡ ᱦᱚᱸ ᱵᱟᱝ, ᱩᱱᱠᱩ ᱫᱚ ᱥᱚᱨᱟᱥᱚᱨᱤ ᱦᱟᱹᱠᱤᱢ ᱴᱷᱮᱡ ᱠᱚ ᱨᱤᱯᱳᱨᱴ ᱮᱫ ᱠᱟᱱ ᱛᱟᱦᱮᱱᱚᱜᱼᱟ᱾ ᱡᱩᱫᱤ ᱟᱛᱳ ᱨᱮ ᱠᱳᱱᱳ ᱠᱤᱪᱷᱩ ᱟᱱᱟᱴ ᱵᱟ ᱠᱳᱱᱳ ᱜᱷᱚᱴᱚᱱᱟ ᱜᱷᱚᱴᱟᱣ ᱞᱮᱱᱠᱷᱟᱡ, ᱰᱟᱭᱨᱮᱠᱴ ᱫᱚ ᱠᱳᱱᱳ ᱯᱩᱞᱤᱥ ᱥᱮ ᱯᱨᱚᱥᱟᱥᱚᱱ ᱰᱟᱭᱨᱮᱠᱴ ᱟᱛᱳ ᱫᱚ ᱵᱟᱭ ᱵᱚᱞᱚ ᱫᱟᱲᱮᱭᱟᱜᱼᱟ, ᱢᱮᱱ ᱵᱟᱭ ᱵᱚᱞᱚ ᱫᱟᱲᱮᱭᱟᱜᱼᱟ᱾ ᱩᱱᱠᱩ ᱚᱠᱚᱭ ᱠᱚ ᱯᱨᱚᱛᱤᱱᱤᱫᱷᱤ ᱠᱚ ᱛᱟᱦᱮᱱ ᱠᱟᱱ ᱛᱟᱦᱮᱱᱚᱜ, ᱯᱟᱨᱜᱟᱱᱟ ᱵᱚᱱ ᱢᱮᱛᱟᱣ ᱠᱚ, ᱫᱮᱥ ᱢᱟᱹᱡᱷᱤ ᱵᱚᱱ ᱢᱮᱛᱟᱣ ᱠᱚ, ᱩᱱ ᱥᱚᱢᱚᱭ ᱡᱟᱦᱟᱸ ᱵᱚᱱ ᱢᱮᱛᱟᱣ ᱠᱚ ᱠᱟᱱ ᱛᱟᱦᱮᱱᱚᱜ, ᱵᱚᱨᱛᱚᱢᱟᱱ ᱡᱩᱜᱽ ᱨᱮᱫᱚ ᱦᱚᱭᱛᱳ ᱧᱩᱛᱩᱢ ᱦᱚᱭᱛᱳ ᱯᱟᱞᱴᱟᱣ ᱫᱟᱲᱮᱭᱟᱜ ᱠᱟᱱᱟ, ᱡᱟᱦᱟᱸ ᱡᱩᱫᱤ ᱯᱷᱤᱯᱛᱷ ᱥᱤᱰᱩᱞ ᱦᱮᱡ ᱞᱮᱱᱠᱷᱟᱡ, ᱡᱮ ᱩᱱᱠᱩ ᱫᱚ ᱥᱚᱡᱟ ᱠᱟᱛᱷᱟᱭ ᱯᱨᱚᱛᱤᱱᱤᱫᱷᱤ ᱵᱚᱱ ᱢᱮᱛᱟᱣ ᱠᱚ ᱠᱟᱱᱟ᱾ ᱛᱟᱦᱞᱮ ᱥᱚᱨᱟᱥᱚᱨᱤ ᱫᱚ ᱵᱟᱠᱚ ᱵᱚᱞᱚ ᱫᱟᱲᱮ ᱠᱮᱭᱟ, ᱯᱨᱚᱛᱤᱱᱤᱫᱷᱤ ᱴᱷᱮᱱ ᱵᱚᱞᱚ ᱠᱚᱜᱼᱟ᱾ ᱛᱟᱦᱞᱮ ᱯᱨᱚᱛᱤᱱᱤᱫᱷᱤ ᱴᱷᱮᱱ ᱵᱚᱞᱚ ᱞᱮᱱᱠᱷᱟᱡ ᱩᱱᱤ ᱫᱚᱭ ᱞᱟᱹᱭ ᱫᱟᱲᱮ ᱠᱮᱭᱟ ᱡᱮ ᱱᱚᱰᱮ ᱫᱚ ᱵᱷᱟᱸᱰᱟᱱ ᱚᱲᱟᱜ ᱠᱟᱱᱟ, ᱱᱚᱣᱟ ᱠᱟᱱᱟ ᱟᱞᱮᱭᱟᱜ ᱫᱚ ᱞᱮᱠ ᱫᱚ, ᱛᱟᱦᱞᱮ ᱫᱚ ᱱᱚᱣᱟ ᱜᱷᱚᱴᱚᱱᱟ ᱫᱚ ᱵᱟᱝ ᱜᱷᱚᱴᱟᱣ ᱠᱚᱜᱼᱟ᱾ ᱮᱠᱟᱞ, ᱮᱸᱰᱮᱠᱷᱟᱱ ᱟᱹᱰᱤ ᱞᱟᱹᱠᱛᱤᱭᱟᱱᱟᱜ ᱠᱟᱛᱷᱟ ᱠᱟᱱ ᱜᱮᱭᱟ ᱡᱮ ᱯᱷᱤᱯᱛᱷ ᱥᱤᱰᱩᱞ ᱯᱟᱞᱮᱱ ᱛᱟᱦᱮᱸ ᱞᱮᱱᱠᱷᱟᱱ ᱱᱚᱝᱠᱟᱱᱟᱜ ᱜᱷᱚᱴᱚᱱ ᱵᱟᱝ ᱜᱷᱚᱴᱟᱣ ᱠᱚᱜᱼᱟ᱾ ᱟᱨ ᱡᱟᱦᱟᱸ ᱨᱮ ᱯᱷᱤᱯᱛᱷ ᱥᱤᱰᱩᱞ ᱛᱟᱦᱮᱱᱟ, ᱚᱸᱰᱮᱱᱟᱜ ᱠᱟᱹᱢᱤ ᱜᱮ ᱠᱟᱱᱟ ᱱᱚᱣᱟ ᱡᱮ ᱚᱸᱰᱮᱱᱤᱡ ᱡᱟᱦᱟᱸᱭ ᱟᱹᱜᱩᱣᱟᱹᱱ ᱠᱟᱱᱟᱭ, ᱡᱟᱦᱟᱸᱭ ᱫᱚ ᱢᱟᱹᱡᱷᱤ ᱵᱟᱵᱟ ᱠᱟᱱᱟᱭ, ᱛᱚ ᱩᱱᱤ ᱟᱛᱮᱫ ᱜᱮ ᱥᱮ ᱩᱱᱤᱭᱟᱜ ᱚᱱᱩᱢᱚᱛᱤ ᱵᱮᱜᱚᱨ, ᱩᱱᱤᱭᱟᱜ ᱯᱟᱨᱢᱤᱥᱚᱱ ᱵᱮᱜᱚᱨ ᱚᱸᱰᱮ ᱵᱚᱞᱚᱱ ᱦᱚᱸ ᱵᱟᱝ ᱜᱟᱱᱚᱜᱼᱟ᱾ ᱟᱫᱚ ᱛᱤᱦᱤᱧ ᱞᱮᱠᱟᱱ ᱫᱤᱱ ᱨᱮ ᱚᱱᱮ ᱡᱮ ᱵᱟᱹᱭ ᱵᱟᱹᱭ ᱛᱮ ᱚᱠᱟᱨᱮ ᱟᱫ ᱟᱠᱟᱱ, ᱟᱨ ᱛᱤᱦᱤᱧ ᱦᱚᱭᱛᱳ ᱫᱚᱦᱲᱟ ᱜᱟᱨ ᱛᱮ ᱡᱤᱭᱟᱹᱣ ᱨᱟᱠᱟᱵᱚᱜ ᱠᱟᱱᱟ, ᱢᱮᱱᱠᱷᱟᱱ ᱩᱱᱠᱩ ᱢᱟᱹᱡᱷᱤ ᱠᱚᱣᱟᱜ ᱚᱱᱠᱟ ᱞᱮᱠᱟ ᱫᱟᱲᱮ ᱵᱟᱹᱱᱩᱜ ᱟᱠᱟᱫᱟ ᱛᱤᱦᱤᱧ, ᱥᱮ ᱥᱚᱨᱠᱟᱨ ᱚᱱᱟ ᱟᱡ ᱮ ᱦᱚᱥᱛᱚᱠᱠᱷᱮᱯ ᱟᱠᱟᱫᱟᱭ᱾ ᱟᱫᱚ ᱦᱚᱸᱜᱼᱚᱭ ᱱᱚᱣᱟ ᱛᱮ ᱟᱹᱰᱤᱴᱟᱜ ᱜᱮ ᱧᱮᱞᱚᱜᱚᱜ ᱠᱟᱱᱟ ᱥᱟᱶᱛᱟ ᱞᱮᱸᱜᱲᱚᱡ ᱟᱠᱟᱱᱟ᱾ ᱟᱨ ᱱᱚᱝᱠᱟ ᱞᱮᱠᱟᱨᱮ ᱮᱱᱛᱮᱠᱷᱟᱱ ᱱᱚᱝᱠᱟᱱᱟᱜ ᱜᱷᱚᱴᱚᱱ ᱟᱨ ᱛᱤᱱᱟᱹᱜ ᱫᱤᱱ ᱧᱮᱞ ᱞᱟᱜᱟᱜᱼᱟ, ᱱᱚᱣᱟ ᱠᱩᱠᱞᱤ ᱢᱟ ᱛᱟᱦᱮᱱ ᱜᱮ᱾ ᱚᱱᱟ ᱥᱟᱱᱟᱢ ᱟᱵᱚ ᱵᱚᱱ ᱜᱟᱞᱢᱟᱨᱟᱣᱟ, ᱛᱷᱩᱛᱤᱭᱟᱵᱚᱱ᱾ ᱚᱠᱛᱚ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ, ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱮᱱᱛᱮᱠᱷᱟᱱ ᱟᱵᱚ ᱵᱚᱱ ᱜᱟᱞᱢᱟᱨᱟᱣ ᱛᱟᱦᱮᱸᱫ ᱫᱚᱠᱠᱷᱤᱱ ᱫᱤᱱᱟᱡᱽᱯᱩᱨ ᱛᱚᱯᱚᱱ ᱛᱷᱟᱱᱟ ᱵᱟᱵᱚᱫ ᱛᱮ, ᱡᱟᱦᱟᱸ ᱨᱮᱫᱚ ᱥᱮᱨᱣᱟ ᱨᱮᱱᱟᱜ ᱦᱟᱺᱰᱤ ᱴᱩᱠᱩᱡ ᱠᱚ ᱫᱟᱞ ᱨᱟᱹᱯᱩᱫ ᱟᱠᱟᱫᱟ ᱵᱟᱝᱢᱟ ᱟᱵᱠᱟᱨᱤ ᱫᱚᱯᱛᱚᱨ᱾ ᱟᱨ ᱱᱚᱝᱠᱟᱱᱟᱜ ᱪᱤᱛᱟᱹᱨ ᱥᱟᱢᱟᱝ ᱨᱮ ᱦᱮᱡ ᱟᱠᱟᱱᱟ᱾ ᱚᱱᱟ ᱥᱟᱶ ᱥᱟᱶᱛᱮ ᱢᱤᱫᱴᱟᱝ ᱟᱹᱫᱤᱵᱟᱹᱥᱤ ᱢᱟᱹᱭ ᱜᱤᱫᱟᱹᱨ ᱪᱮᱛᱟᱱ ᱨᱮᱦᱚᱸ ᱫᱟᱞ ᱨᱮᱱᱟᱜ, ᱛᱚᱞ ᱨᱮᱱᱟᱜ ᱠᱟᱛᱷᱟ ᱥᱟᱢᱟᱝ ᱨᱮ ᱦᱮᱡ ᱟᱠᱟᱱᱟ᱾ ᱟᱨ ᱚᱸᱰᱮ ᱠᱷᱚᱱᱟᱜ ᱦᱚᱸ ᱟᱨᱚ ᱢᱤᱫᱴᱟᱝ ᱢᱟᱨᱟᱝ ᱠᱟᱛᱷᱟ, ᱡᱮ ᱩᱱᱤ ᱢᱟᱹᱭ ᱜᱤᱫᱟᱹᱨ ᱡᱚᱠᱷᱚᱱ ᱠᱚ ᱫᱟᱞᱮ ᱠᱟᱱ ᱛᱟᱦᱮᱸᱫ, ᱢᱤᱫᱴᱟᱝ ᱦᱚᱸ ᱛᱤᱨᱞᱟᱹ ᱯᱩᱞᱤᱥ ᱵᱟᱝ ᱠᱚ ᱛᱟᱦᱮᱸ ᱠᱟᱱᱟ᱾ ᱡᱚᱛᱚ ᱠᱷᱚᱱ ᱦᱟᱦᱟᱲᱟᱜ ᱠᱟᱛᱷᱟ᱾ ᱮᱱᱛᱮ ᱠᱷᱟᱱ ᱱᱚᱣᱟ ᱠᱚ ᱵᱟᱵᱚᱫ ᱛᱮᱵᱚᱱ ᱪᱟᱨᱪᱟᱣ ᱤᱫᱤᱭᱮᱫ ᱛᱟᱦᱮᱸᱫ, ᱟᱵᱚ ᱥᱟᱞᱟᱜ ᱢᱮᱱᱟᱜ ᱟᱠᱟᱫ ᱠᱤᱱᱟ ᱡᱚᱯᱲᱟᱣ ᱠᱟᱛᱮ ᱜᱮ ᱵᱟᱯᱤ ᱜᱚᱢᱠᱮ ᱢᱮᱱᱟᱭ ᱠᱟᱫᱮᱭᱟ, ᱚᱨᱩᱱ ᱜᱚᱢᱠᱮ, ᱵᱟᱱᱟ ᱦᱚᱲ ᱜᱮ ᱢᱮᱱᱟᱜ ᱟᱠᱟᱫ ᱠᱤᱱᱟ᱾ ᱨᱚᱯᱚᱲ ᱟᱵᱚᱱ ᱟᱫᱚ ᱚᱨᱩᱱ ᱜᱚᱢᱠᱮ ᱥᱟᱞᱟᱜ ᱟᱭᱢᱟ ᱜᱷᱟᱹᱲᱤᱡ ᱜᱟᱞᱢᱟᱨᱟᱣ ᱦᱩᱭᱩᱜᱚᱜ ᱠᱟᱱ ᱛᱟᱦᱮᱸᱫ᱾ ᱚᱨᱩᱱ ᱜᱚᱢᱠᱮ, ᱡᱟᱦᱟᱸ ᱠᱚ ᱠᱟᱛᱷᱟ ᱱᱤᱛ ᱥᱟᱢᱟᱝ ᱨᱮ ᱦᱮᱡ ᱟᱠᱟᱱᱟ, ᱚᱱᱟ ᱠᱚ ᱵᱟᱵᱚᱫ ᱛᱮ ᱟᱭᱢᱟ ᱠᱤᱪᱷᱩ ᱠᱟᱛᱷᱟ ᱜᱮ ᱱᱚᱰᱮ ᱞᱟᱹᱭᱚᱜᱚᱜ ᱠᱟᱱᱟ ᱥᱮ ᱧᱮᱞᱚᱜᱚᱜ ᱠᱟᱱᱟ, ᱡᱷᱟᱞᱠᱟᱣ ᱨᱟᱠᱟᱵ ᱠᱟᱱᱟ ᱵᱟᱨ ᱵᱟᱨ᱾ ᱟᱫᱚ ᱦᱚᱸᱜᱼᱚᱭ ᱡᱮ ᱟᱹᱫᱤᱵᱟᱹᱥᱤ ᱠᱚᱣᱟᱜ ᱢᱤᱫᱴᱟᱝ ᱥᱤᱥᱴᱮᱢ ᱢᱮᱱᱟᱜ ᱟᱠᱟᱫᱟ, ᱟᱫᱚ ᱚᱱᱟ ᱥᱤᱥᱴᱮᱢ ᱞᱮᱠᱟᱛᱮ ᱪᱟᱞᱟᱜ ᱠᱟᱱᱟ, ᱢᱮᱱᱠᱷᱟᱱ ᱫᱤᱨᱜᱷᱚ ᱠᱚᱭᱮᱠ ᱫᱤᱱ, ᱠᱚᱭᱮᱠ ᱢᱟᱥ ᱥᱮ ᱠᱚᱭᱮᱠ ᱵᱚᱪᱷᱚᱨ ᱠᱷᱚᱱ ᱡᱩᱫᱤ ᱧᱮᱞ ᱦᱩᱭᱩᱜᱚᱜᱼᱟ, ᱦᱚᱸᱜᱼᱚᱭ ᱱᱚᱣᱟ ᱦᱟᱺᱰᱤ ᱵᱟᱵᱚᱫ ᱛᱮ ᱟᱭᱢᱟ ᱞᱮᱠᱟᱱᱟᱜ ᱮᱴᱠᱮᱴᱚᱬᱮ ᱥᱟᱢᱟᱝ ᱨᱮ ᱦᱤᱡᱩᱜᱚᱜ ᱠᱟᱱᱟ᱾ ᱟᱫᱚ ᱦᱚᱸᱜᱼᱚᱭ ᱱᱚᱣᱟ ᱦᱟᱺᱰᱤ ᱫᱚᱦᱚ ᱜᱮ ᱡᱩᱫᱤ ᱵᱟᱹᱜᱤ ᱦᱩᱭᱩᱜᱚᱜᱼᱟ, ᱮᱱᱛᱮ ᱠᱷᱟᱱ ᱡᱟᱦᱟᱱᱟᱜ ᱟᱱᱟᱴ ᱠᱤ ᱥᱤᱨᱡᱟᱹᱜ ᱞᱮᱠᱟ ᱢᱚᱱᱮ ᱦᱩᱭᱩᱜ ᱠᱟᱱᱟ? ᱵᱟᱝ, ᱚᱱᱟ ᱫᱚ ᱦᱟᱺᱰᱤ ᱫᱚᱦᱚ ᱜᱮ ᱡᱩᱫᱤ ᱠᱚ ᱵᱟᱹᱜᱤ ᱞᱮᱜᱼᱟ, ᱛᱚ ᱵᱟᱹᱜᱤ ᱞᱮᱠᱷᱟᱱ ᱫᱚ ᱟᱱᱟᱴ ᱫᱚ ᱵᱟᱝ ᱥᱤᱨᱡᱚᱱᱚᱜᱼᱟ᱾ ᱛᱚ ᱡᱩᱫᱤ ᱞᱟᱹᱠᱛᱤᱜ ᱠᱟᱱᱟ, ᱚᱸᱰᱮ ᱪᱚᱰᱚᱨ ᱜᱮ ᱡᱩᱫᱤ ᱞᱟᱹᱠᱛᱤᱜᱼᱟ, ᱛᱟᱦᱞᱮ ᱦᱩᱰᱤᱧ ᱢᱟᱪᱷᱟ ᱮᱱᱠᱟ ᱪᱚᱰᱚᱨ ᱞᱮᱠᱟ ᱜᱮ, ᱱᱚᱝᱠᱟ ᱴᱩᱢᱟᱹᱝ ᱨᱮ ᱫᱚᱦᱚ ᱠᱟᱛᱮ ᱜᱮ ᱪᱚᱰᱚᱨ ᱞᱮᱠᱷᱟᱱ ᱦᱚᱸ ᱜᱟᱱ ᱠᱚᱜᱼᱟ, ᱢᱮᱱᱠᱷᱟᱱ ᱧᱩᱭ ᱞᱟᱹᱜᱤᱫ ᱫᱚ ᱵᱟᱝᱟ᱾ ᱢᱮᱱᱠᱷᱟᱱ ᱟᱵᱚ ᱱᱟᱦᱚᱭ ᱱᱤᱭᱟᱹ ᱵᱚ ᱞᱟᱹᱭᱮᱫ ᱠᱟᱱᱟ ᱡᱮ ᱟᱵᱚ ᱵᱟᱵᱚ ᱫᱚᱦᱚᱭᱟ ᱤᱱᱟᱹ ᱠᱚ ᱯᱚᱨᱚᱵᱽ ᱠᱚᱨᱮ, ᱥᱮ ᱱᱚᱜᱼᱚ ᱱᱚᱝᱠᱟᱱᱟᱜ ᱟᱵᱚᱣᱟᱜ ᱟᱹᱨᱤ ᱞᱮᱠᱟᱛᱮ᱾ ᱢᱮᱱᱠᱷᱟᱱ ᱢᱤᱫᱴᱮᱱ ᱦᱩᱰᱤᱧ ᱦᱩᱰᱤᱧ ᱵᱟᱡᱟᱨ ᱨᱮᱦᱚᱸ ᱥᱮᱬᱟ ᱥᱮᱬᱟ ᱥᱳᱨᱩᱢ ᱠᱚ ᱛᱮᱭᱟᱨ ᱟᱠᱟᱜᱼᱟ, ᱚᱸᱰᱮ ᱫᱚ ᱡᱟᱣ ᱦᱤᱞᱳᱜ ᱧᱩᱦᱩᱢ ᱥᱮᱫ ᱫᱚ ᱥᱮ ᱵᱟᱦᱟ ᱥᱚᱦᱨᱟᱭ ᱞᱮᱠᱟ ᱜᱮ ᱚᱸᱰᱮ ᱫᱚ ᱟᱸᱫᱳᱲᱚᱜ ᱠᱟᱱᱟ, ᱧᱩᱧᱩ ᱠᱚᱠᱚ ᱟᱸᱫᱳᱲᱮᱫ ᱠᱟᱱᱟ᱾ ᱛᱮᱦᱮᱧ ᱦᱚᱸ ᱱᱤᱛᱚᱜ ᱜᱮ ᱱᱟᱰᱮ ᱦᱚᱥᱯᱤᱴᱟᱞ ᱢᱳᱲ ᱨᱮ ᱧᱮᱞ ᱦᱚᱴᱚ ᱠᱟᱫᱮᱭᱟ, ᱢᱤᱫᱴᱮᱡ ᱫᱚ ᱜᱤᱛᱤᱡ ᱟᱠᱟᱱᱟᱭ ᱰᱟᱦᱟᱨ ᱨᱮ ᱟᱨᱮ ᱡᱚᱵᱮ ᱟᱠᱟᱱᱟᱭ᱾ ᱛᱟᱦᱞᱮ ᱚᱱᱟ ᱫᱚ ᱟᱵᱚ ᱴᱷᱮᱱ ᱠᱷᱚᱱ ᱫᱚ ᱵᱟᱭ ᱧᱩ ᱤᱫᱤ ᱟᱠᱟᱫᱟ ᱛᱚ, ᱩᱱᱤ ᱫᱚ ᱡᱟᱦᱟᱸᱭ ᱠᱷᱚᱱᱮ ᱧᱟᱢ ᱟᱠᱟᱫᱼᱟ, ᱚᱱᱛᱮ ᱨᱮᱜᱮ ᱧᱩ ᱠᱟᱛᱮ ᱩᱱᱤ ᱫᱚᱭ ᱰᱟᱦᱟᱨ ᱟᱲᱮ ᱨᱮᱜᱮ ᱜᱤᱛᱤᱡ ᱟᱠᱟᱱᱟ᱾ ᱱᱚᱜᱼᱚ ᱱᱚᱝᱠᱟ ᱜᱮ᱾ ᱟᱫᱚ ᱠᱟᱛᱷᱟ ᱫᱚ ᱦᱩᱭᱩᱜ ᱠᱟᱱᱟ, ᱫᱚᱦᱚ ᱵᱚ ᱵᱟᱹᱜᱤ ᱞᱮᱠᱷᱟᱱ ᱦᱮᱸ, ᱞᱟᱹᱭ ᱢᱮ ᱢᱟ᱾ ᱦᱮᱸ, ᱟᱵᱚ ᱫᱚᱦᱚ ᱵᱚ ᱵᱟᱹᱜᱤ ᱞᱮᱠᱷᱟᱱ ᱜᱮ ᱟᱱᱟᱴ ᱵᱟᱝ ᱦᱩᱭᱩᱜᱼᱟ, ᱚᱱᱟ ᱫᱚ ᱵᱟᱝ᱾ ᱵᱮᱜᱚᱨ ᱟᱵᱚ ᱪᱮᱛᱟᱱ ᱨᱮ ᱠᱷᱟᱹᱞᱤ ᱱᱤᱭᱟᱹ ᱦᱟᱺᱰᱤ ᱫᱚᱦᱚᱭᱮᱫ ᱠᱟᱱ ᱛᱮᱜᱮ ᱮᱱᱠᱟ ᱨᱮᱢᱟ ᱟᱱᱟᱴ ᱢᱟ ᱵᱟᱦᱟ ᱨᱮ, ᱥᱚᱦᱨᱟᱭ ᱨᱮ, ᱵᱟᱯᱞᱟ ᱨᱮ, ᱵᱤᱦᱟᱹ ᱨᱮ ᱵᱟᱝ ᱜᱮᱪᱚ ᱦᱩᱭ ᱟᱠᱟᱱᱟ᱾ ᱛᱮᱦᱮᱧ ᱫᱚ ᱡᱟᱦᱟᱸ ᱵᱷᱟᱸᱰᱟᱱ ᱵᱟᱠᱷᱨᱟ ᱠᱚ ᱫᱚᱦᱚ ᱞᱮᱫ ᱟᱨ ᱚᱱᱟ ᱠᱚ ᱨᱟᱹᱯᱩᱫ ᱤᱫᱤ ᱠᱮᱫ ᱛᱮᱜᱮ ᱥᱮ ᱟᱨᱦᱚᱸ ᱵᱮᱵᱟᱹᱲᱤᱡ ᱠᱚ ᱪᱚᱞᱚᱱ ᱠᱮᱫᱟ, ᱚᱱᱟ ᱞᱟᱹᱜᱤᱫ ᱛᱮᱜᱮ ᱟᱱᱟᱴ ᱫᱚ ᱦᱩᱭ ᱟᱠᱟᱱᱟ᱾ ᱟᱨ ᱵᱟᱝᱠᱷᱟᱱ ᱫᱚ ᱵᱟᱪᱚ ᱱᱤᱭᱟᱹ ᱞᱟᱦᱟ ᱫᱚ ᱥᱮ ᱱᱤᱭᱟᱹ ᱢᱟᱲᱟᱝ ᱨᱮ ᱱᱚᱝᱠᱟᱱᱟᱜ ᱟᱱᱟᱴ ᱫᱚ ᱵᱟᱝ ᱜᱮᱪᱚ ᱦᱩᱭ ᱟᱠᱟᱱ ᱛᱟᱦᱮᱸᱱ᱾ ᱟᱫᱚ ᱦᱚᱸᱜᱼᱚᱭ ᱱᱚᱣᱟ ᱜᱮ ᱠᱟᱛᱷᱟ ᱡᱮ ᱡᱟᱦᱟᱸ ᱵᱟᱡᱟᱨ ᱨᱮ ᱢᱟᱨᱟᱝ ᱥᱳᱨᱩᱢ ᱨᱮᱱᱟᱜ ᱠᱟᱛᱷᱟᱢ ᱢᱮᱱᱫᱟ, ᱚᱱᱟ ᱠᱚᱨᱮ ᱢᱟ ᱥᱚᱨᱠᱟᱨ ᱞᱟᱭᱥᱮᱱᱥ ᱮ ᱮᱢ ᱟᱠᱟᱫ ᱠᱚ, ᱚᱱᱟ ᱢᱟ ᱫᱤᱥᱚᱢ ᱨᱮᱱᱟᱜ ᱚᱨᱛᱷᱚᱱᱤᱛᱤ ᱡᱟᱛᱮ ᱵᱷᱟᱹᱞᱟᱹᱭ ᱦᱩᱭᱩᱜ ᱢᱟ, ᱚᱨᱛᱷᱚᱱᱤᱛᱤ ᱨᱮ ᱜᱚᱲᱚ ᱥᱚᱯᱚᱦᱚᱫ ᱧᱟᱢᱚᱜ ᱢᱟ, ᱟᱨ ᱚᱱᱟ ᱞᱮᱠᱟᱛᱮ ᱛᱚ ᱯᱟᱹᱣᱨᱟᱹ ᱨᱮᱱᱟᱜ ᱢᱤᱫᱴᱟᱝ ᱜᱚᱲᱚ ᱥᱚᱯᱚᱦᱚᱫ ᱠᱚ ᱧᱟᱢ ᱮᱫᱟ, ᱢᱮᱱᱠᱷᱟᱱ ᱦᱟᱺᱰᱤ ᱨᱮᱛᱚ ᱵᱟᱠᱚ ᱧᱟᱢ ᱮᱫᱟ᱾ ᱟᱪᱪᱷᱟ, ᱱᱚᱰᱮ ᱦᱟᱸᱜ ᱛᱟᱦᱞᱮ ᱤᱧ ᱢᱤᱫᱴᱮᱡ ᱛᱟᱞᱟᱨᱮᱧ ᱵᱚᱞᱚ᱾ ᱮᱠᱟᱞ, ᱮᱠᱟᱞ, ᱵᱟᱵᱤ ᱜᱚᱢᱠᱮ ᱢᱟ᱾ ᱦᱮᱸ, ᱦᱮᱸ, ᱢᱟ᱾ ᱡᱩᱫᱤ ᱦᱚᱸᱜᱼᱚᱭ ᱡᱮ ᱟᱱᱟᱴ ᱵᱚᱱ ᱢᱮᱱ ᱠᱮᱫ, ᱡᱮ ᱦᱟᱺᱰᱤ ᱫᱚᱦᱚ ᱵᱚᱱ ᱵᱟᱹᱜᱤ ᱞᱮᱠᱷᱟᱡ ᱠᱤ ᱟᱱᱟᱴ ᱪᱟᱵᱟ ᱠᱚᱜᱼᱟ? ᱛᱚ ᱛᱤᱦᱤᱧ ᱡᱩᱫᱤ ᱵᱚᱱ ᱧᱮᱞ ᱠᱷᱟᱡ, ᱟᱵᱚ ᱵᱷᱟᱨᱚᱛ ᱫᱤᱥᱚᱢ ᱨᱮ ᱨᱟᱭᱜᱚᱸᱡᱽ ᱨᱮᱭᱟᱜ ᱨᱮᱯ ᱠᱮᱥ, ᱩᱱᱠᱩ ᱜᱤᱫᱽᱨᱟᱹ ᱫᱚ ᱪᱮᱫ ᱦᱟᱺᱰᱤ ᱧᱩ ᱠᱟᱛᱮ ᱚᱸᱰᱮ ᱫᱚ ᱠᱚ ᱪᱟᱞᱟᱣ ᱟᱠᱟᱱ ᱛᱟᱦᱮᱱᱚᱜᱼᱟ? ᱠᱩᱥᱢᱩᱱᱰᱤ ᱨᱮᱭᱟᱜ ᱨᱮᱯ ᱠᱮᱥ, ᱩᱱᱠᱩ ᱜᱤᱫᱽᱨᱟᱹ ᱫᱚ ᱦᱟᱺᱰᱤ ᱠᱚ ᱧᱩ ᱟᱠᱟᱫ ᱛᱟᱦᱮᱱᱚᱜᱼᱟ? ᱢᱟᱞᱫᱟ ᱨᱮᱭᱟᱜ ᱡᱟᱦᱟᱸ ᱨᱮᱯ ᱠᱮᱥ ᱵᱚᱱ ᱧᱮᱞ ᱠᱮᱫ, ᱯᱟᱹᱠᱩᱲ ᱨᱮ 10 ᱵᱚᱪᱷᱚᱨ ᱨᱮᱱ ᱢᱟᱹᱭ ᱜᱤᱫᱽᱨᱟᱹ, ᱚᱸᱰᱮ ᱫᱚ ᱦᱟᱺᱰᱤ ᱧᱩ ᱟᱠᱟᱫ ᱛᱟᱦᱮᱱᱟ ᱩᱱᱤ ᱢᱟᱹᱭ ᱜᱤᱫᱽᱨᱟᱹ ᱫᱚ? ᱡᱮ ᱟᱱᱟᱴ ᱫᱚ ᱡᱮ ᱦᱟᱺᱰᱤ ᱧᱩ ᱠᱟᱱᱟ, ᱚᱱᱟ ᱫᱚ ᱵᱟᱝ ᱠᱟᱱᱟ᱾ ᱫᱷᱟᱹᱨᱛᱤ ᱨᱮᱫᱚ ᱟᱱᱟᱴ ᱫᱚ ᱟᱭᱢᱟ ᱨᱚᱠᱚᱢ ᱵᱷᱟᱵᱮ ᱜᱮ ᱥᱮᱴᱮᱨᱚᱜ ᱠᱟᱱᱟ᱾ ᱟᱨ ᱡᱚᱛᱚ ᱠᱷᱚᱱ ᱢᱟᱨᱟᱝ ᱠᱟᱛᱷᱟ, ᱱᱤᱭᱟᱹ ᱵᱟᱨ ᱯᱚᱥᱪᱤᱢ ᱵᱚᱝᱜᱚ ᱯᱚᱱᱚᱛ, ᱯᱚᱥᱪᱤᱢ ᱵᱚᱝᱜᱚ ᱥᱚᱨᱠᱟᱨᱟᱜ ᱱᱤᱭᱟᱹ ᱵᱚᱪᱷᱚᱨ ᱨᱮᱭᱟᱜ ᱩᱱᱤᱭᱟᱜ ᱮᱠᱥᱟᱭᱤᱡᱽ ᱠᱷᱚᱱ ᱡᱟᱦᱟᱸ ᱴᱮᱠᱥ ᱮ ᱧᱟᱢ ᱟᱠᱟᱫ, ᱚᱱᱟ ᱫᱚ ᱦᱩᱭᱩᱜ ᱠᱟᱱᱟ 23,000 ᱠᱳᱴᱤ ᱴᱟᱠᱟ᱾ ᱟᱨ ᱢᱤᱫ ᱫᱷᱟᱣ ᱤᱧ ᱨᱚᱲ ᱠᱟᱜ ᱠᱟᱱᱟ ᱦᱟᱸᱜ, ᱚᱱᱟ ᱫᱚ ᱦᱩᱭᱩᱜ ᱠᱟᱱᱟ 23,000 ᱠᱳᱴᱤ ᱴᱟᱠᱟ᱾ ᱟᱵᱚ ᱡᱩᱫᱤ ᱵᱚᱱ ᱜᱩᱱᱟᱹᱱᱚᱜ ᱠᱷᱟᱱ, 23,000 ᱠᱳᱴᱤ ᱴᱟᱠᱟ ᱫᱚ ᱛᱤᱱᱟᱹᱜ ᱜᱟᱱ? ᱚᱱᱟ ᱫᱚ ᱱᱩᱱᱟᱹᱜ ᱜᱟᱱ ᱴᱟᱠᱟ ᱠᱟᱱᱟ, ᱡᱟᱦᱟᱸ ᱮᱭᱟᱨ ᱤᱱᱰᱤᱭᱟ, ᱡᱟᱦᱟᱸ ᱴᱟᱴᱟ ᱴᱷᱮᱱ ᱮ ᱟᱹᱠᱷᱨᱤᱧ ᱠᱮᱫ ᱱᱩᱭ ᱥᱮᱱᱴᱨᱟᱞ ᱜᱚᱵᱷᱚᱨᱱᱢᱮᱱᱴ, ᱚᱱᱟ ᱜᱚᱴᱟ ᱮᱭᱟᱨ ᱤᱱᱰᱤᱭᱟ ᱨᱮᱭᱟᱜ ᱫᱟᱢ ᱫᱚ ᱦᱩᱭᱩᱜ ᱠᱟᱱᱟ 18,000 ᱠᱳᱴᱤ ᱴᱟᱠᱟ᱾ ᱩᱱ ᱢᱟᱨᱟᱝ ᱢᱤᱫᱴᱮᱱ ᱥᱚᱝᱥᱛᱷᱟ ᱠᱟᱱᱟ᱾ ᱚᱱᱟ ᱠᱷᱚᱡ ᱦᱚᱸ ᱛᱤᱱᱟᱹᱜ ᱜᱩᱱ ᱡᱟᱹᱥᱛᱤ ᱴᱟᱠᱟ ᱩᱱᱤ ᱴᱮᱠᱥ ᱮ ᱧᱟᱢ ᱮᱫᱟ᱾ ᱡᱩᱫᱤ ᱩᱱᱟᱹᱜ ᱵᱟᱹᱲᱤᱡ ᱛᱟᱦᱮᱱ ᱠᱷᱟᱡ, ᱥᱚᱨᱠᱟᱨ ᱫᱚ ᱪᱮᱫᱟᱜ ᱵᱟᱭ ᱵᱚᱱᱫᱚ ᱦᱚᱪᱚ ᱞᱮᱫᱟ ᱵᱤᱦᱟᱨ ᱠᱷᱚᱡ? ᱡᱮ ᱥᱚᱨᱠᱟᱨ ᱫᱚ ᱪᱮᱫᱟᱜ ᱵᱟᱭ ᱢᱟᱱᱟ ᱦᱚᱪᱚ ᱞᱮᱫᱟ? ᱩᱱᱤ ᱢᱟ ᱱᱤᱛᱚᱜ ᱢᱟ ᱟᱨᱦᱚᱸ ᱦᱚᱞᱟ ᱢᱟᱦᱱᱫᱮᱨ ᱜᱮ ᱢᱤᱫᱴᱮᱱ ᱞᱟᱭᱥᱮᱱᱥ ᱮ ᱮᱢ ᱠᱟᱜ ᱠᱚ, ᱡᱮ ᱟᱨᱦᱚᱸ ᱚᱠᱚᱭ ᱠᱚ ᱡᱩᱫᱤ ᱦᱟᱺᱰᱤ ᱨᱮᱭᱟᱜ ᱞᱟᱭᱥᱮᱱᱥ ᱯᱮ ᱠᱚᱨᱟᱣ ᱠᱷᱟᱡ, ᱟᱯᱮ ᱟᱵᱮᱫᱚᱱ ᱯᱮ᱾ ᱛᱚ ᱱᱚᱰᱮ ᱫᱚ ᱠᱟᱛᱷᱟ ᱫᱚ ᱦᱩᱭᱩᱜ ᱠᱟᱱᱟ, ᱦᱟᱺᱰᱤ ᱧᱩ ᱵᱟᱹᱲᱤᱡ ᱛᱟᱦᱮᱸ ᱞᱮᱱ ᱠᱷᱟᱡ ᱥᱚᱨᱠᱟᱨ ᱦᱚᱸᱭ ᱵᱚᱱᱫᱚ ᱠᱮᱭᱟ, ᱠᱤᱱᱛᱩ ᱩᱱᱤ ᱮᱢᱚᱱ ᱵᱷᱟᱵᱮ ᱠᱟᱹᱢᱤ ᱦᱚᱪᱚᱭ ᱢᱮᱱᱫᱟ, ᱩᱱᱤ ᱫᱚ ᱟᱭᱟᱜ ᱡᱮᱱᱚ ᱯᱨᱚᱯᱷᱤᱴ ᱛᱟᱦᱮᱱ, ᱟᱢ ᱫᱚ ᱞᱟᱹᱲᱦᱟᱹᱭᱚᱜ ᱢᱮ, ᱟᱢ ᱫᱚ ᱜᱚᱡᱚᱜ ᱢᱮ᱾ ᱠᱤᱱᱛᱩ ᱡᱮᱴᱟ ᱟᱵᱚ ᱵᱟᱨ ᱵᱟᱨ ᱵᱚᱱ ᱢᱮᱱᱫᱟ, ᱦᱟᱺᱰᱤ ᱧᱩ ᱟᱨ ᱦᱟᱺᱰᱤ ᱡᱮᱴᱟ ᱞᱮᱠ ᱨᱮᱭᱟᱜ ᱠᱟᱛᱷᱟ ᱫᱚ ᱢᱤᱫᱴᱮᱡ ᱡᱩᱫᱟᱹ ᱠᱟᱛᱷᱟ ᱠᱟᱱᱟ᱾ ᱱᱚᱣᱟ ᱛᱤᱱᱟᱹᱜ ᱫᱤᱱ ᱵᱟᱵᱚᱱ ᱵᱩᱡᱷᱟᱹᱣᱟ, ᱱᱚᱣᱟ ᱨᱮᱭᱟᱜ ᱩᱱᱟᱹᱜ ᱫᱤᱱ ᱜᱮ ᱟᱵᱚ ᱩᱞᱴᱟᱹᱣ ᱯᱚᱛᱷ ᱨᱮᱵᱚᱱ ᱪᱟᱞᱟᱜᱼᱟ᱾ ᱛᱮᱦᱮᱧ ᱡᱩᱫᱤ ᱢᱤᱫᱴᱮᱡ ᱠᱟᱛᱷᱟ ᱱᱚᱰᱮ ᱦᱚᱲ ᱵᱚᱱ ᱨᱚᱲᱟᱵᱚᱱ, ᱡᱟᱦᱟᱸᱭ ᱦᱚᱲ ᱠᱚ ᱢᱮᱱᱟ ᱡᱮ ᱦᱚᱲ ᱦᱟᱺᱰᱤ ᱧᱩ ᱛᱮᱵᱚᱱ ᱵᱟᱹᱲᱤᱡ ᱠᱟᱱᱟ, ᱟᱵᱚ ᱯᱚᱥᱪᱤᱢ ᱵᱚᱝᱜᱚ ᱨᱮ ᱢᱟᱛᱨᱚ 6% ᱦᱚᱲ ᱢᱮᱱᱟᱜ ᱵᱚᱱᱟ, ᱟᱵᱚ ST, ᱟᱵᱚ ᱥᱟᱱᱛᱟᱲ ᱢᱮᱱᱟᱜ ᱵᱚᱱᱟ 51%, ᱛᱟᱨ ᱢᱟᱱᱮ ᱢᱟᱛᱨᱚ 3%, 23,000 ᱠᱳᱴᱤ ᱴᱟᱠᱟ ᱨᱮ ᱟᱵᱚ ᱦᱚᱲ ᱵᱚᱱ ᱧᱩ ᱟᱠᱟᱫᱟ ᱥᱮ ᱫᱤᱠᱩ ᱠᱚ ᱧᱩ ᱟᱠᱟᱫᱟ? ᱟᱵᱚ ᱡᱩᱫᱤ ᱵᱚᱱ ᱧᱮᱞ ᱠᱷᱟᱡ, ᱡᱟᱦᱟᱸ ᱣᱟᱭᱤᱱ ᱥᱚᱯ ᱢᱮᱱᱟᱜᱼᱟ ᱜᱚᱴᱟ ᱥᱚᱦᱚᱨ ᱨᱮ, ᱠᱳᱞᱠᱟᱛᱟ ᱛᱩᱞᱤ ᱨᱮ, ᱫᱤᱱ ᱮᱢ ᱪᱟᱞᱟᱜ, ᱨᱟᱛ ᱮᱢ ᱪᱟᱞᱟᱜ, ᱥᱚᱵ ᱥᱚᱢᱚᱭ ᱞᱚᱢᱵᱟ ᱞᱚᱢᱵᱟ ᱞᱟᱭᱤᱱ᱾ ᱚᱠᱚᱭ ᱦᱚᱲᱟᱜ ᱠᱷᱚᱢᱚᱛᱟ ᱢᱮᱱᱟᱜᱼᱟ 1000 ᱴᱟᱠᱟ ᱛᱮ ᱢᱤᱫᱴᱮᱡ ᱵᱚᱛᱚᱞᱮ ᱠᱤᱨᱤᱧᱟ? ᱛᱟᱦᱞᱮ ᱟᱥᱚᱞ ᱠᱟᱛᱷᱟ ᱫᱚ ᱦᱩᱭᱩᱜ ᱠᱟᱱᱟ, ᱧᱩᱭ ᱫᱟᱠᱚ ᱞᱟᱹᱴᱩ ᱞᱟᱹᱴᱩ ᱦᱚᱲ, ᱧᱩᱭ ᱫᱟᱠᱚ ᱞᱟᱹᱴᱩ ᱞᱟᱹᱴᱩ ᱦᱚᱲ, ᱞᱟᱹᱴᱩ ᱞᱟᱹᱴᱩ ᱠᱟᱛᱮ, ᱠᱤᱱᱛᱩ ᱩᱱᱠᱩ ᱫᱚ ᱡᱩᱫᱟᱹ ᱵᱷᱟᱵᱮ ᱠᱚ ᱯᱨᱮᱡᱮᱱᱴᱮᱥᱚᱱ ᱦᱚᱪᱚᱭᱮᱫᱟ ᱡᱮ ᱡᱚᱛᱚ ᱯᱟᱥᱮᱡ ᱵᱷᱩᱞ ᱫᱚ ᱯᱟᱥᱮᱡ ᱟᱵᱚᱣᱟᱜ ᱠᱟᱱᱟ᱾ ᱛᱚ ᱤᱧ ᱢᱮᱱᱟ, ᱩᱱᱠᱩᱣᱟᱜ ᱡᱮᱨᱚᱠᱚᱢ ᱴᱮᱠᱱᱤᱠ ᱠᱟᱱ ᱛᱟᱠᱚᱣᱟ, ᱟᱵᱚ ᱦᱚᱸᱵᱚᱱ ᱵᱩᱡᱷᱟᱹᱣ ᱫᱟᱲᱮᱜ ᱢᱟ, ᱟᱵᱚ ᱚᱠᱟ ᱴᱷᱮᱡ ᱩᱞᱴᱟᱹ ᱯᱚᱛᱷ ᱨᱮ ᱩᱱᱠᱩ ᱠᱚ ᱡᱷᱟᱹᱞᱤ ᱨᱮᱠᱚ ᱯᱷᱟᱸᱥᱟᱣᱮᱫ ᱵᱚᱱᱟ᱾ ᱵᱟᱵᱟ, ᱵᱟᱵᱤ ᱜᱚᱢᱠᱮ, ᱦᱚᱸᱜᱼᱚ ᱱᱚᱣᱟ ᱮᱠᱫᱚᱢ ᱥᱟᱯᱷᱟ ᱦᱚᱴᱚ ᱠᱟᱜ ᱢᱮ ᱡᱮ ᱩᱱᱠᱩ ᱡᱮ ᱟᱹᱫᱤᱵᱟᱹᱥᱤ ᱠᱚ ᱯᱷᱟᱸᱥᱟᱣᱮᱫ ᱠᱚᱣᱟ ᱥᱮ ᱟᱹᱫᱤᱵᱟᱹᱥᱤ ᱠᱚ ᱵᱟᱹᱲᱤᱡᱮᱫ ᱠᱚᱣᱟ, ᱫᱩᱨᱱᱟᱢᱮᱫ ᱠᱚᱣᱟ ᱠᱚ, ᱱᱚᱣᱟ ᱨᱮ ᱞᱟᱵᱷ ᱪᱮᱫ ᱦᱩᱭᱩᱜ ᱠᱟᱱ ᱛᱟᱠᱚᱣᱟ? ᱞᱟᱵᱷ ᱫᱚ ᱦᱩᱭᱩᱜ ᱠᱟᱱᱟ, ᱮᱱᱟᱱ ᱵᱟᱨ ᱵᱟᱨ ᱢᱤᱫᱴᱮᱡ ᱠᱟᱛᱷᱟᱧ ᱢᱮᱱ ᱠᱮᱫ᱾ ᱥᱟᱹᱨᱤ ᱠᱟᱛᱷᱟ ᱢᱮᱱᱠᱷᱟᱱ, ᱟᱯᱮ ᱡᱩᱫᱤ ᱡᱟᱦᱟᱸ ᱛᱤᱱᱟᱹᱜ ᱮᱢ ᱯᱟᱲᱦᱟᱣ ᱟᱠᱟᱱ ᱨᱮᱦᱚᱸ, ᱟᱢ ᱱᱤᱛᱚᱜ ᱯᱟᱲᱦᱟᱣ ᱟᱠᱟᱱ ᱨᱮᱦᱚᱸ, ᱟᱢᱮ ᱢᱮᱛᱟᱢᱟ, ᱡᱟᱦᱟᱸ ᱛᱤᱱ ᱢᱟᱨᱟᱝ ᱢᱚᱡᱽ ᱮᱢ ᱪᱟᱹᱠᱨᱤ ᱟᱠᱟᱫ ᱨᱮᱦᱚᱸ, ᱱᱩᱭ ᱫᱚ ᱥᱚᱝᱨᱚᱠᱷᱚᱱ ᱛᱮ ᱦᱮᱡ ᱟᱠᱟᱱᱟ᱾ ᱮᱢᱚᱱ ᱱᱩᱠᱩ ᱵᱚᱠᱟ ᱞᱩᱲᱩ ᱠᱟᱱᱟ ᱠᱚ, ᱟᱢ ᱡᱩᱫᱤ ᱵᱚᱞ ᱜᱟᱛᱮ ᱛᱮᱦᱮᱧ ᱟᱵᱚ ᱠᱚᱨᱮᱱ ᱚᱠᱚᱭ ᱠᱚ ᱱᱮᱥᱱᱟᱞ ᱨᱮᱠᱚ ᱜᱟᱛᱮᱜ ᱠᱟᱱᱟ, ᱩᱱᱠᱩ ᱦᱚᱸᱠᱚ ᱢᱮᱛᱟ ᱠᱚᱣᱟ, ᱱᱩᱭ ᱫᱚ ᱥᱚᱝᱨᱚᱠᱷᱚᱱ ᱠᱷᱚᱱ ᱱᱮᱥᱱᱟᱞ ᱨᱮᱭ ᱜᱟᱛᱮᱜ ᱠᱟᱱᱟ᱾ ᱩᱱᱤ ᱫᱚᱭ ᱜᱩᱱᱟᱹᱱᱚᱜᱼᱟ, ᱩᱱᱠᱩ ᱫᱚ ᱛᱤᱥ ᱦᱚᱸ ᱵᱟᱠᱚ ᱥᱟᱦᱟᱣᱟ ᱡᱮ ᱟᱵᱚ ᱫᱚ ᱩᱱᱠᱩ ᱥᱚᱢᱚᱠᱚᱠᱠᱷᱚ ᱵᱚᱱ ᱞᱟᱹᱲᱦᱟᱹᱭᱚᱜ ᱠᱟᱱ᱾ ᱩᱱᱠᱩ ᱫᱚ ᱟᱢ ᱫᱚᱭ ᱜᱩᱱᱟᱹᱱᱚᱜᱼᱟ, ᱱᱩᱭ ᱫᱚ ᱟᱹᱫᱤᱵᱟᱹᱥᱤ ᱢᱟᱱᱮ ᱞᱟᱛᱟᱨ ᱡᱟᱹᱛ ᱠᱟᱱᱟᱭ᱾ ᱟᱨ ᱟᱵᱚᱣᱟᱜ ᱡᱟᱦᱟᱸ ᱥᱟᱥᱚᱱ ᱠᱷᱚᱢᱚᱛᱟ, ᱟᱵᱚᱣᱟᱜ ᱥᱟᱥᱚᱱ ᱛᱤᱥ ᱦᱚᱸ ᱩᱱᱠᱩ ᱫᱚ ᱵᱟᱠᱚ ᱥᱟᱦᱟᱣ ᱫᱟᱲᱮ ᱠᱮᱭᱟ᱾ ᱩᱱᱠᱩ ᱫᱚ ᱥᱚᱵ ᱥᱚᱢᱚᱭ ᱚᱱᱟ ᱡᱮᱴᱟᱧ ᱢᱮᱱ ᱠᱮᱫ, ᱡᱮ ᱟᱠᱚ ᱫᱚ ᱯᱨᱚᱵᱷᱩ, ᱟᱵᱚ ᱫᱚ ᱥᱮᱛᱟ, ᱩᱱᱠᱩᱣᱟᱜ ᱡᱟᱸᱜᱟ ᱵᱚᱱ ᱪᱟᱴᱚᱜᱟ, ᱱᱤᱭᱟᱹ ᱜᱮ ᱩᱱᱠᱩᱣᱟᱜ ᱫᱚ ᱵᱟᱨ ᱵᱟᱨ ᱩᱱᱠᱩᱣᱟᱜ ᱢᱚᱱᱳᱠᱟᱢᱚᱱᱟ ᱠᱟᱱ ᱛᱟᱠᱚᱣᱟ᱾ ᱟᱹᱰᱤ ᱦᱟᱦᱟᱲᱟᱜ ᱢᱤᱫᱴᱟᱝ ᱠᱟᱛᱷᱟ ᱥᱟᱢᱟᱝ ᱨᱮ ᱦᱤᱡᱩᱜᱚᱜ ᱠᱟᱱᱟ ᱛᱤᱦᱤᱧ ᱞᱮᱠᱟᱱ ᱫᱤᱱ ᱨᱮᱦᱚᱸ, ᱡᱮ ᱛᱤᱦᱤᱧ ᱞᱮᱠᱟᱱ ᱫᱤᱱ ᱨᱮ ᱦᱚᱲ ᱢᱟᱠᱚ ᱢᱮᱢᱮᱱ ᱠᱟᱱ, ᱡᱚᱛᱚ ᱦᱚᱲ ᱜᱮ, ᱢᱟᱨᱟᱝ ᱢᱟᱨᱟᱝ ᱥᱤᱠᱷᱱᱟᱹᱛᱟᱱ ᱦᱚᱲ, ᱥᱚᱨᱠᱟᱨ ᱦᱚᱸᱭ ᱢᱮᱢᱮᱱ ᱠᱟᱱᱟ ᱡᱮ ᱡᱟᱹᱛ ᱯᱟᱹᱛ ᱫᱚ ᱵᱟᱝ, ᱡᱚᱛᱚ ᱦᱚᱲ ᱜᱮ ᱵᱚᱭᱦᱟ ᱞᱮᱠᱟ, ᱡᱚᱛᱚ ᱦᱚᱲ ᱜᱮ᱾ ᱢᱮᱱᱠᱷᱟᱱ ᱚᱠᱟ ᱴᱷᱮᱱ ᱪᱚᱝ ᱮᱱ ᱨᱮᱦᱚᱸ ᱥᱚᱨᱠᱟᱨᱟᱜ ᱦᱚᱸᱜᱼᱚᱭ ᱱᱚᱣᱟ ᱢᱮᱱ ᱨᱮ ᱛᱟᱭᱚᱢ ᱥᱮᱫ ᱛᱮ ᱪᱷᱩᱨᱤ ᱮᱱᱮᱡ ᱠᱟᱱ ᱞᱮᱠᱟ ᱯᱟᱞᱮᱱ ᱟᱹᱭᱠᱟᱹᱣ ᱧᱟᱢᱚᱜᱚᱜ ᱠᱟᱱᱟ᱾ ᱚᱱᱠᱟᱱᱟᱜ ᱜᱮ ᱪᱤᱛᱟᱹᱨ ᱵᱟᱨ ᱵᱟᱨ ᱥᱟᱢᱟᱝ ᱨᱮ ᱡᱷᱟᱞᱠᱟᱣ ᱨᱟᱠᱟᱵ ᱟᱠᱟᱱᱟ᱾ ᱟᱫᱚ ᱱᱚᱣᱟ ᱠᱚ ᱵᱟᱵᱚᱫ ᱛᱮᱜᱮ ᱠᱩᱠᱞᱤ ᱠᱩᱠᱞᱤ ᱛᱮ ᱱᱚᱰᱮ ᱚᱨᱩᱱ ᱜᱚᱢᱠᱮ ᱴᱷᱮᱱ ᱱᱚᱣᱟ ᱠᱩᱠᱞᱤ ᱦᱚᱸᱧ ᱫᱚᱦᱚᱭᱟ, ᱱᱚᱜᱼᱚᱭ ᱡᱮ ᱢᱚᱦᱚᱞᱟᱜ ᱦᱩᱞᱥᱟᱹᱭ ᱱᱤᱛ ᱮᱛᱚᱦᱚᱵ ᱟᱠᱟᱱ, ᱛᱮᱭᱟᱨ ᱟᱠᱟᱱ, ᱱᱚᱣᱟ ᱦᱩᱞᱥᱟᱹᱭ ᱛᱤᱱᱟᱹᱜ ᱫᱤᱱ ᱦᱟᱹᱨᱤᱡ ᱪᱟᱞᱟᱜᱼᱟ? ᱱᱚᱣᱟ ᱦᱩᱞᱥᱟᱹᱭ ᱫᱚ ᱡᱟᱦᱟᱸ ᱛᱚᱯᱚᱱ ᱨᱮᱱᱟᱜ ᱢᱟᱫᱽᱱᱟᱦᱟᱨ ᱟᱛᱳ ᱨᱮᱱᱟᱜ ᱱᱚᱜᱼᱚᱭ ᱡᱟᱦᱟᱸ ᱪᱤᱛᱟᱹᱨ ᱧᱮᱞ ᱧᱟᱢ ᱟᱠᱟᱱ, ᱚᱱᱟ ᱵᱟᱠᱷᱨᱟ ᱛᱮᱫᱚ ᱱᱚᱜᱼᱚᱭ ᱡᱟᱦᱟᱸ ᱩᱱᱠᱩ ᱠᱚ ᱵᱟᱹᱲᱤᱡ ᱟᱠᱟᱫᱟ, ᱢᱟᱹᱭ ᱜᱤᱫᱽᱨᱟᱹ ᱠᱚ ᱫᱟᱞ ᱟᱠᱟᱫᱮ, ᱥᱮ ᱟᱨᱦᱚᱸ ᱱᱚᱜᱼᱚᱭ ᱯᱩᱭᱥᱟᱹ ᱠᱚᱠᱚ ᱚᱱᱟ ᱞᱚᱠᱠᱷᱤ ᱵᱷᱟᱱᱰᱟᱨ ᱞᱮᱠᱟ ᱚᱱᱟ ᱡᱟᱦᱟᱸ ᱦᱟᱥᱟ ᱨᱮᱱᱟᱜ ᱛᱮᱭᱟᱨᱟᱜ ᱢᱮᱱᱟᱜ, ᱚᱱᱟ ᱠᱚ ᱨᱟᱹᱯᱩᱫ ᱠᱟᱛᱮ ᱯᱩᱭᱥᱟᱹ ᱠᱚᱠᱚ ᱤᱫᱤ ᱟᱠᱟᱫ᱾ ᱱᱚᱣᱟ ᱫᱚ ᱟᱹᱰᱤ ᱵᱮᱵᱟᱹᱲᱤᱡᱟᱜ ᱠᱟᱱ ᱜᱮᱭᱟ᱾ ᱟᱨ ᱱᱩᱠᱩ ᱥᱟᱹᱡᱟᱹᱭ ᱟᱹᱣᱨᱤ ᱠᱚ ᱧᱟᱢ ᱦᱟᱹᱵᱤᱡ ᱫᱚ ᱱᱚᱣᱟ ᱫᱚ ᱦᱩᱞᱥᱟᱹᱭ ᱫᱚ ᱪᱟᱞᱟᱜ ᱛᱮᱜᱮ ᱛᱟᱦᱮᱸ ᱦᱟᱛᱟᱲᱚᱜᱼᱟ᱾ ᱟᱹᱣᱨᱤ ᱩᱱᱠᱩ ᱥᱟᱹᱡᱟᱹᱭ ᱠᱚ ᱧᱟᱢ ᱦᱟᱹᱵᱤᱡ ᱟᱞᱮ ᱫᱚ ᱱᱚᱣᱟ ᱵᱟᱠᱷᱨᱟ ᱛᱮ ᱩᱥᱠᱩᱨ ᱛᱮᱜᱮ ᱞᱮ ᱛᱟᱦᱮᱸ ᱦᱟᱛᱟᱲᱚᱜ ᱠᱟᱱᱟ ᱢᱚᱦᱚᱞ ᱛᱚᱨᱚᱯ ᱠᱷᱚᱱ᱾ ᱮᱠᱟᱞ᱾ ᱮᱱᱛᱮᱠᱷᱟᱱ ᱢᱚᱦᱚᱞ ᱢᱟ ᱱᱚᱣᱟ ᱠᱟᱹᱢᱤ ᱨᱮ ᱞᱮᱛᱟᱲ ᱢᱮᱱᱟᱭ ᱠᱟᱫᱮ, ᱪᱷᱩᱴᱟᱹᱣ ᱟᱠᱟᱱ ᱜᱮᱭᱟᱭ᱾ ᱟᱫᱚ ᱱᱚᱜᱼᱚᱭ ᱱᱚᱰᱮ ᱱᱟᱥᱮᱱᱟᱜ ᱢᱤᱫᱴᱟᱝ ᱠᱩᱠᱞᱤᱧ ᱛᱮᱭᱟᱨᱟ, ᱚᱨᱩᱱ ᱜᱚᱢᱠᱮ, ᱢᱚᱦᱚᱞ ᱥᱟᱞᱟᱜ ᱮᱴᱟᱜ ᱜᱟᱛᱮ ᱜᱟᱶᱛᱟ ᱠᱚ ᱠᱤ ᱡᱟᱦᱟᱸᱭ ᱠᱚ ᱥᱮᱞᱮᱫ ᱟᱠᱟᱱᱟ, ᱢᱮᱥᱟᱣ ᱟᱠᱟᱱᱟ ᱠᱚ? ᱢᱮᱱᱠᱷᱟᱱ ᱮᱴᱟᱜ ᱜᱟᱛᱮ ᱜᱟᱶᱛᱟ ᱞᱮᱠᱟ ᱵᱚᱞᱛᱮ ᱮᱴᱟᱜ ᱪᱮᱫ ᱞᱮᱠᱟ, ᱚᱱᱟ ᱵᱟᱹᱞᱤᱧ ᱴᱷᱤᱠᱟᱹ ᱮᱴᱟᱜ ᱞᱮᱜᱼᱟ ᱚᱱᱟᱜᱮ᱾ ᱥᱚᱝᱜᱚᱴᱷᱚᱱ ᱠᱚ, ᱢᱟᱹᱡᱷᱤ ᱯᱟᱨᱜᱟᱱᱟ ᱢᱚᱦᱚᱞ ᱵᱟᱫ ᱠᱟᱛᱮ ᱮᱴᱟᱜ ᱠᱳᱱᱳ ᱥᱚᱝᱜᱚᱴᱷᱚᱱ ᱠᱚ ᱢᱮᱥᱟᱣ ᱟᱠᱟᱱᱟ ᱠᱚ ᱥᱮ ᱵᱟᱝ, ᱩᱱᱠᱩᱣᱟᱜ ᱜᱚᱲᱚ ᱥᱚᱯᱚᱦᱚᱫ ᱧᱟᱢᱚᱜ ᱠᱟᱱᱟ ᱥᱮ ᱵᱟᱝ ᱱᱚᱣᱟ ᱦᱩᱞᱥᱟᱹᱭ ᱨᱮ? ᱮᱠᱮᱱ ᱠᱷᱟᱹᱞᱤ ᱱᱤᱭᱟᱹ ᱦᱩᱞᱥᱟᱹᱭ ᱨᱮᱫᱚ ᱵᱟᱝ, ᱡᱟᱦᱟᱸ ᱟᱞᱮ ᱱᱤᱭᱟᱹ ᱛᱮᱦᱮᱧ ᱦᱟᱹᱵᱤᱡ ᱡᱟᱦᱟᱸ ᱧᱮᱞ ᱟᱠᱟᱱ, ᱟᱞᱮ ᱱᱤᱭᱟᱹ ᱠᱚ ᱯᱮᱭᱟ ᱡᱮᱞᱟ ᱠᱚᱨᱮ ᱱᱚᱜᱼᱚᱭ ᱮᱱᱛᱮ ᱚᱯᱱᱚᱨ ᱯᱟᱨᱜᱟᱱᱟ ᱵᱟᱵᱟ ᱢᱮᱱᱟᱭ ᱜᱮᱭᱟ, ᱵᱟᱯᱤ ᱜᱚᱢᱠᱮ ᱛᱟᱵᱚᱱ᱾ ᱛᱚ ᱮᱴᱟᱜ ᱮᱴᱟᱜ ᱥᱚᱝᱜᱚᱴᱷᱚᱱ ᱫᱚ ᱡᱟᱦᱟᱸ ᱤᱱᱨᱮ ᱥᱮᱞᱮᱫ ᱠᱷᱟᱹᱞᱤ ᱠᱚ ᱧᱮᱞ ᱛᱤᱭᱟᱹᱜ ᱞᱮᱱᱟ, ᱡᱟᱦᱟᱸ ᱫᱚ ᱥᱩᱫᱤᱯ ᱴᱩᱰᱩᱣᱟᱜ ᱢᱟᱞᱫᱟ ᱨᱮ, ᱤᱱᱟᱹ ᱞᱮᱠᱟᱛᱮ ᱮᱴᱟᱜ ᱥᱚᱝᱜᱚᱴᱷᱚᱱ ᱫᱚ ᱥᱮᱞᱮᱫ ᱛᱟᱦᱮᱱ ᱨᱮᱠᱚ ᱢᱮᱱ ᱞᱮᱱᱟ᱾ ᱧᱮᱞ ᱞᱮᱱᱟ ᱠᱚ ᱧᱮᱞ ᱦᱚᱸ, ᱢᱮᱱᱠᱷᱟᱱ ᱟᱨ ᱠᱚ ᱱᱚᱜᱼᱚᱭ ᱚᱛ ᱦᱟᱥᱟ ᱡᱟᱦᱟᱸᱭ ᱠᱚᱠᱚ ᱞᱮᱵᱮᱫ ᱞᱚᱴᱚᱢᱮᱫ ᱠᱟᱱ, ᱩᱱᱠᱩ ᱠᱚᱴᱷᱮᱱ ᱠᱷᱚᱱ ᱚᱛᱟ ᱨᱮᱡ ᱞᱟᱹᱜᱤᱫ, ᱟᱨᱦᱚᱸ ᱡᱟᱦᱟᱸ ᱠᱚᱨᱮ ᱢᱮᱱᱟᱜ ᱚᱱᱟ ᱥᱮᱸᱫᱽᱨᱟ ᱩᱰᱩᱠ ᱞᱟᱹᱜᱤᱫ, ᱱᱚᱣᱟ ᱠᱚᱨᱮ ᱦᱚᱸ ᱱᱩᱠᱩ ᱫᱚ ᱜᱚᱲᱚ ᱥᱚᱯᱚᱦᱚᱫ ᱫᱚ ᱩᱱᱟᱹᱜ ᱫᱚ ᱵᱟᱹᱱᱩᱜ ᱠᱟᱱ ᱠᱚᱣᱟ᱾ ᱮᱠᱟᱞ, ᱮᱱᱛᱮᱠᱷᱟᱱ ᱱᱚᱰᱮ ᱡᱟᱦᱟᱸ ᱠᱟᱛᱷᱟ ᱥᱟᱢᱟᱝ ᱨᱮ ᱦᱤᱡᱩᱜᱚᱜ ᱠᱟᱱᱟ, ᱢᱮᱱᱫᱚ ᱱᱚᱣᱟ ᱡᱟᱦᱟᱸ ᱞᱟᱹᱲᱦᱟᱹᱭ ᱱᱤᱛ ᱪᱟᱞᱟᱜ ᱠᱟᱱᱟ, ᱱᱚᱣᱟ ᱞᱟᱹᱲᱦᱟᱹᱭ ᱫᱚ ᱞᱟᱹᱭ ᱜᱟᱱᱚᱜᱼᱟ ᱡᱮ ᱥᱚᱨᱠᱟᱨ ᱵᱤᱨᱩᱫᱽ ᱜᱮ ᱪᱟᱞᱟᱜ ᱠᱟᱱᱟ, ᱪᱮᱫᱟᱜ ᱥᱮ ᱥᱚᱨᱠᱟᱨ ᱨᱮᱱ ᱠᱟᱹᱢᱤᱭᱟᱹᱨ ᱠᱚᱜᱮ ᱱᱚᱣᱟ ᱡᱟᱦᱟᱸ ᱜᱷᱚᱴᱚᱱ ᱜᱷᱚᱴᱟᱣ ᱠᱟᱱᱟ, ᱜᱷᱚᱴᱟᱣ ᱟᱠᱟᱫᱟ ᱠᱚ᱾ ᱛᱟᱦᱞᱮ ᱩᱱᱠᱩ ᱵᱤᱨᱩᱫᱽ ᱨᱮ ᱞᱟᱹᱲᱦᱟᱹᱭ ᱢᱟᱱᱮ ᱥᱚᱨᱠᱟᱨ ᱵᱤᱨᱩᱫᱽ ᱨᱮ ᱞᱟᱹᱲᱦᱟᱹᱭ᱾ ᱵᱟᱯᱤ ᱜᱚᱢᱠᱮ, ᱛᱤᱱᱟᱹᱜ ᱟᱱᱟᱴᱟ ᱱᱚᱣᱟ ᱞᱟᱹᱲᱦᱟᱹᱭ? ᱛᱚ ᱱᱚᱰᱮ ᱫᱚ ᱦᱟᱸᱜ ᱤᱧ ᱞᱟᱹᱭᱟ, ᱢᱤᱫᱴᱮᱡ ᱫᱤᱥᱚᱢ ᱨᱮ ᱵᱟ ᱱᱚᱣᱟ ᱨᱟᱡᱽᱡᱚ ᱨᱮ ᱡᱚᱠᱷᱚᱱ ᱜᱮ ᱢᱤᱫᱴᱮᱡ ᱡᱟᱦᱟᱸᱭ ᱠᱷᱚᱢᱚᱛᱟ ᱨᱮ ᱦᱮᱡ ᱞᱮᱱᱠᱷᱟᱡ, ᱯᱩᱞᱤᱥ ᱫᱚ ᱢᱤᱫᱴᱮᱡ ᱠᱟᱴ ᱯᱩᱛᱞᱟᱹ ᱞᱮᱠᱟ ᱠᱚ ᱵᱮᱵᱚᱦᱟᱨ ᱠᱚᱣᱟ᱾ ᱢᱟᱱᱮ ᱚᱠᱟ ᱥᱮᱫ ᱞᱮᱠᱟᱛᱮ ᱩᱱᱠᱩ ᱫᱚ ᱡᱩᱛ ᱫᱚ ᱵᱟᱝ᱾ ᱱᱚᱜᱼᱚᱭ ᱡᱮ ᱠᱤᱪᱷᱩ ᱠᱤᱪᱷᱩ ᱠᱟᱹᱢᱤ ᱵᱚᱱ ᱧᱮᱞ ᱠᱮᱫ, ᱡᱮ ᱱᱚᱜᱼᱚᱭ ᱡᱩᱫᱤ ᱟᱱᱤᱥ ᱠᱷᱟᱱᱟᱜ ᱡᱟᱦᱟᱸ ᱜᱷᱚᱴᱚᱱᱟ ᱵᱚᱱ ᱧᱮᱞ ᱞᱮᱠᱷᱟᱡ, ᱚᱸᱰᱮ ᱫᱚ ᱯᱚᱨᱮ ᱪᱮᱫ ᱵᱩᱡᱷᱟᱹᱜ ᱠᱟᱱᱟ? ᱢᱟᱱᱮ ᱯᱩᱞᱤᱥ ᱪᱮᱛᱟᱱ ᱠᱷᱚᱱ ᱯᱨᱮᱥᱟᱨ ᱮ ᱧᱟᱢ ᱞᱮᱫ ᱛᱮ ᱱᱚᱣᱟ ᱫᱚᱠᱚ ᱠᱟᱹᱢᱤ ᱞᱮᱫᱟ᱾ ᱟᱫᱚ ᱮᱢᱚᱱ ᱯᱚᱫ ᱨᱮ ᱢᱮᱱᱟᱜ ᱠᱚᱣᱟ, ᱱᱩᱠᱩ ᱵᱟᱨ ᱵᱟᱨ ᱢᱤᱫᱴᱮᱡ ᱵᱮᱵᱚᱦᱟᱨ ᱠᱟᱛᱮ ᱠᱚ ᱞᱟᱦᱟᱭᱮᱫ ᱠᱚᱣᱟ᱾ ᱛᱚ ᱦᱚᱸᱜᱼᱚᱭ ᱡᱮ ᱞᱟᱹᱲᱦᱟᱹᱭᱤᱧ ᱞᱟᱹᱭ ᱠᱮᱫ, ᱱᱚᱣᱟ ᱫᱚ ᱯᱨᱚᱛᱷᱚᱢ ᱨᱮᱜᱮ ᱮᱱᱟᱱ ᱦᱚᱸᱧ ᱞᱟᱹᱭ ᱠᱤᱫᱟᱹᱧ, ᱢᱤᱫᱴᱮᱡ ᱰᱤᱯᱟᱨᱴᱢᱮᱱᱴ ᱠᱷᱤᱞᱟᱯ ᱢᱤᱫᱴᱮᱡ ᱳᱥᱤ ᱥᱚᱦᱚ 21 ᱡᱚᱱ ᱵᱷᱟᱵᱮ ᱠᱮᱥ ᱫᱚ ᱱᱚᱰᱮ ᱠᱟᱛᱷᱟ ᱫᱚ ᱵᱟᱝ ᱠᱟᱱᱟ᱾ ᱦᱚᱞᱟᱱᱟᱜ ᱡᱮᱴᱟ ᱞᱟᱹᱲᱦᱟᱹᱭ ᱜᱤᱧ ᱞᱟᱹᱭ ᱫᱟᱜ ᱵᱚᱱᱟ, ᱡᱟᱦᱟᱸ 25 ᱛᱟᱹᱨᱤᱠᱷ ᱱᱚᱣᱟ ᱜᱷᱚᱴᱚᱱᱟ ᱜᱷᱚᱴᱟᱣ ᱠᱟᱱ ᱠᱷᱟᱡ, ᱜᱚᱴᱟ ᱧᱤᱫᱟᱹ ᱯᱚᱛ ᱚᱵᱚᱨᱳᱫᱷ ᱛᱟᱦᱮᱸ ᱠᱟᱱᱟ, ᱚᱸᱰᱮ ᱜᱮᱠᱚ ᱫᱟᱠᱟ ᱩᱛᱩ ᱟᱠᱟᱫ ᱛᱟᱵᱚᱱᱟ ᱟᱵᱚᱨᱮᱱ ᱥᱚᱢᱟᱡᱽ ᱥᱮᱵᱤ ᱠᱚ, ᱟᱵᱚᱨᱮᱱ ᱚᱠᱚᱭ ᱠᱚ ᱜᱟᱹᱠᱷᱩᱲᱤᱭᱟᱹ ᱠᱚ᱾ ᱦᱚᱞᱟ ᱧᱤᱫᱟᱹ ᱡᱟᱦᱟᱸ ᱯᱨᱟᱭ 20-25 ᱜᱷᱚᱱᱴᱟ ᱯᱚᱨ ᱡᱚᱠᱷᱚᱱ ᱠᱚ ᱧᱮᱞ ᱮᱫᱟ ᱠᱳᱱᱳ ᱨᱟᱥᱛᱟ ᱵᱟᱹᱱᱩᱜᱼᱟ, ᱛᱟᱨᱯᱚᱨ ᱜᱮ ᱱᱚᱣᱟ FIR ᱦᱩᱭ ᱠᱟᱱᱟ᱾ ᱱᱚᱣᱟ ᱫᱚ ᱢᱤᱫᱴᱮᱱ ᱥᱩᱫᱷᱩ ᱱᱚᱣᱟ ᱨᱟᱡᱽᱡᱚ ᱫᱚ ᱵᱟᱝ, ᱫᱤᱥᱚᱢ ᱨᱮᱭᱟᱜ ᱢᱤᱫᱴᱮᱱ ᱚᱱᱱᱚᱛᱚᱢᱚ ᱢᱤᱫᱴᱮᱱ ᱢᱟᱭᱤᱞᱥᱴᱳᱱ ᱠᱟᱱᱟ, ᱡᱮ ᱵᱟᱝ ᱟᱵᱚ ᱡᱟᱦᱟᱸᱭ ᱡᱩᱫᱤ ᱠᱷᱚᱢᱚᱛᱟ ᱨᱮᱭᱟᱜ ᱚᱯᱚᱵᱮᱵᱚᱦᱟᱨ ᱞᱮᱠᱷᱟᱡ, ᱟᱵᱚ ᱡᱚᱱᱚᱜᱚᱱ ᱡᱩᱫᱤ ᱵᱚᱱ ᱢᱤᱫ ᱞᱮᱠᱷᱟᱡ, ᱡᱟᱦᱟᱸ ᱞᱟᱹᱲᱦᱟᱹᱭ ᱠᱚᱴᱷᱤᱱ ᱜᱮᱭᱟ, ᱟᱹᱰᱤ ᱠᱚᱴᱷᱤᱱᱟ, ᱠᱤᱱᱛᱩ ᱚᱥᱚᱢᱵᱷᱚᱵ ᱫᱚ ᱵᱟᱝ ᱠᱟᱱᱟ᱾ ᱛᱚ ᱚᱱᱟᱛᱮ ᱤᱧ ᱱᱮᱦᱚᱨᱚᱜᱼᱟ, ᱡᱟᱦᱟᱸ ᱥᱤᱠᱟᱨᱤ ᱢᱩᱲᱟ, ᱟᱵᱚ ᱱᱚᱰᱮ ᱡᱟᱦᱟᱸᱧ ᱢᱮᱱ ᱠᱮᱭᱟ ᱡᱮ ᱟᱵᱚ ᱱᱚᱰᱮ ᱯᱨᱟᱭ 40-42ᱴᱤ ᱠᱟᱥᱴ ᱢᱮᱱᱟᱜ ᱵᱚᱱᱟ, ᱡᱟᱦᱟᱸᱭ ᱫᱚ ST ᱢᱚᱫᱽᱫᱷᱮ ᱨᱮᱵᱚᱱ ᱯᱟᱲᱟᱜ ᱠᱟᱱᱟ᱾ ᱠᱤᱱᱛᱩ ᱡᱚᱛᱚ ᱦᱚᱲᱟᱜ ᱥᱚᱢᱚᱥᱥᱟ ᱫᱚ ᱯᱨᱟᱭ ᱢᱤᱫ ᱴᱟᱭᱤᱯ ᱜᱮ ᱛᱟᱵᱚᱱᱟ᱾ ᱚᱱᱟ ᱡᱟᱭᱜᱟ ᱨᱮ ᱡᱟᱦᱟᱸ ᱜᱷᱚᱴᱚᱱᱟ ᱜᱷᱚᱴᱟᱣ ᱟᱠᱟᱱ, ᱡᱮ ᱛᱤᱦᱤᱧ ᱧᱮᱞ ᱠᱮᱫᱟ ᱵᱚᱱ 25 ᱛᱟᱹᱨᱤᱠᱷ ᱦᱟᱸᱰᱮ, 16 ᱛᱟᱹᱨᱤᱠᱷ ᱜᱷᱚᱴᱚᱱᱟ ᱜᱷᱚᱴᱟᱣ ᱮᱱᱟ ᱯᱩᱨᱩᱞᱤᱭᱟ ᱨᱮ, ᱱᱚᱰᱮ ᱜᱷᱚᱴᱚᱱᱟ ᱜᱷᱚᱴᱟᱣ ᱮᱱᱟ 25᱾ ᱟᱨᱦᱚᱸ ᱡᱮ ᱚᱠᱟᱨᱮ ᱜᱷᱚᱴᱚᱱᱟ ᱵᱟᱝ ᱜᱷᱚᱴᱟᱜᱼᱟ, ᱚᱱᱟ ᱫᱚ ᱵᱟᱝ ᱢᱮᱱᱚᱜᱼᱟ᱾ ᱚᱱᱟᱛᱮᱧ ᱢᱮᱱᱟ, ᱜᱚᱴᱟ ᱯᱚᱥᱪᱤᱢ ᱵᱚᱝᱜᱚ ᱯᱚᱱᱚᱛ, ᱜᱚᱴᱟ ᱵᱷᱟᱨᱚᱛ ᱫᱤᱥᱚᱢ ᱨᱮᱱ ᱡᱩᱫᱤ ᱢᱤᱫ ᱠᱟᱛᱮ ᱡᱩᱫᱤ ᱵᱚᱱ ᱞᱟᱹᱲᱦᱟᱹᱭ ᱞᱮᱱᱠᱷᱟᱱ, ᱠᱚᱴᱷᱤᱱ ᱞᱟᱹᱲᱦᱟᱹᱭ ᱜᱮᱭᱟ, ᱠᱤᱱᱛᱩ ᱚᱠᱟ ᱫᱚ ᱚᱥᱚᱢᱵᱷᱚᱵ ᱵᱟᱝ ᱠᱟᱱᱟ, ᱱᱮᱭ ᱵᱤᱪᱟᱹᱨ ᱚᱵᱚᱥᱥᱳᱭ ᱵᱚᱱ ᱧᱟᱢᱟ᱾ ᱮᱠᱟᱞ᱾ ᱟᱨ ᱢᱤᱫᱴᱮᱡ ᱠᱟᱛᱷᱟᱧ ᱞᱟᱹᱭ ᱠᱟᱜ ᱞᱮᱜᱮ, ᱚᱠᱚᱭ ᱦᱟᱸᱜ᱾ ᱱᱚᱰᱮ ᱫᱚ ᱢᱤᱫ ᱦᱚᱲ ᱫᱚ ᱵᱟᱝ, ᱯᱩᱱ ᱦᱚᱲ ᱠᱚ ᱫᱟᱞ ᱠᱟᱜ ᱠᱚᱣᱟ, ᱵᱟᱨᱭᱟ ᱵᱟᱹᱵᱩ ᱜᱤᱫᱽᱨᱟᱹ, ᱵᱟᱨᱭᱟ ᱢᱟᱹᱭ, ᱢᱤᱫᱴᱮᱡ ᱢᱟᱹᱭ ᱜᱤᱫᱽᱨᱟᱹ ᱫᱚ ᱟᱹᱰᱤ ᱠᱚᱱᱰᱤᱥᱚᱱ ᱠᱷᱟᱨᱟᱯ ᱜᱮᱛᱟᱭᱟ, ᱵᱟᱭ ᱛᱟᱲᱟᱢ ᱫᱟᱲᱮᱭᱟᱜ ᱠᱟᱱᱟ᱾ ᱴᱳᱴᱟᱞ ᱯᱩᱱ ᱦᱚᱲ ᱠᱚ ᱫᱟᱞ ᱠᱟᱱᱟ, ᱟᱨ ᱚᱱᱟᱴᱟᱜ ᱜᱮ ᱟᱨᱠᱤ᱾ ᱮᱱᱛᱮ ᱠᱷᱟᱱ ᱦᱚᱸᱜᱼᱚᱭ ᱡᱮ ᱠᱷᱚᱵᱚᱨ ᱡᱟᱦᱟᱸ ᱵᱚᱱ ᱧᱟᱢ ᱮᱫᱟ ᱡᱮ ᱫᱟᱞ ᱦᱚᱪᱚ ᱠᱟᱱᱟ ᱠᱚ, ᱱᱚᱣᱟ ᱫᱚ ᱥᱟᱹᱨᱤᱜᱮ ᱢᱤᱫᱴᱟᱝ ᱟᱹᱰᱤ ᱵᱟᱹᱲᱤᱡ ᱟᱸᱡᱚᱢ ᱛᱮᱦᱚᱸ᱾ ᱟᱨ ᱱᱚᱝᱠᱟ ᱡᱮ ᱢᱤᱫᱴᱟᱝ ᱠᱚ ᱠᱟᱹᱢᱤ ᱫᱟᱲᱮᱭᱟᱜᱼᱟ, ᱥᱚᱨᱠᱟᱨ ᱨᱮᱱ ᱟᱹᱢᱟᱹᱞᱤᱭᱟᱹ ᱠᱚ ᱠᱟᱹᱢᱤᱭ ᱫᱟᱠᱚ ᱥᱮ ᱥᱚᱨᱠᱟᱨᱮ ᱠᱟᱹᱢᱤ ᱦᱚᱪᱚᱭᱮᱫ ᱠᱚᱣᱟ, ᱵᱟᱯᱤ ᱜᱚᱢᱠᱮ ᱡᱟᱦᱟᱸ ᱞᱮᱠᱟᱭ ᱢᱮᱱ ᱠᱮᱫᱟ ᱡᱮ ᱠᱟᱴᱯᱩᱛᱞᱤ ᱵᱮᱱᱟᱣ ᱟᱠᱟᱫ ᱠᱚᱣᱟᱭ ᱟᱨ ᱡᱮ ᱠᱳᱱᱳ ᱥᱚᱨᱠᱟᱨ ᱜᱮ ᱠᱟᱴᱯᱩᱛᱞᱤ ᱵᱮᱱᱟᱣ ᱠᱚᱣᱟᱭ ᱟᱨ ᱚᱱᱟ ᱞᱮᱠᱟᱛᱮ ᱠᱟᱹᱢᱤ ᱦᱚᱪᱚ ᱠᱚᱣᱟᱭ᱾ ᱟᱫᱚ ᱮᱸᱰᱮᱠᱷᱟᱱ ᱚᱨᱩᱱ ᱜᱚᱢᱠᱮ, ᱱᱚᱝᱠᱟ ᱡᱩᱫᱤ ᱪᱟᱞᱟᱜᱼᱟ ᱫᱤᱱᱟᱹᱢ ᱦᱤᱞᱳᱜ ᱜᱮ, ᱢᱟᱹᱱᱢᱤ ᱠᱚ ᱫᱟᱞ ᱛᱚᱞ, ᱢᱟᱹᱱᱢᱤ ᱪᱮᱛᱟᱱ ᱨᱮ ᱱᱟᱦᱟᱪᱟᱨ, ᱮᱸᱰᱮᱠᱷᱟᱱ ᱦᱚᱸᱜᱼᱚᱭ ᱱᱚᱣᱟ ᱠᱟᱹᱢᱤ ᱨᱮᱱᱟᱜ ᱢᱟᱹᱱ ᱛᱤᱱᱟᱹᱜ ᱜᱟᱱ ᱛᱟᱦᱮᱱᱟ? ᱱᱚᱝᱠᱟᱱᱟᱜ ᱥᱚᱨᱠᱟᱨ ᱫᱚ ᱮᱠᱱᱟᱭᱚᱠ ᱛᱚᱱᱛᱨᱚ ᱵᱟᱭ ᱞᱟᱹᱭᱚᱜᱚᱜᱼᱟ? ᱮᱠᱟᱞ ᱛᱮᱜᱮ ᱱᱚᱣᱟ ᱫᱚ ᱡᱩᱫᱤ ᱟᱭᱟᱜ ᱞᱮᱠᱟ ᱡᱟᱦᱟᱱᱟᱜ ᱥᱚᱝᱵᱤᱫᱷᱟᱱ ᱠᱚ ᱵᱟᱝ ᱢᱟᱱᱟᱣ ᱠᱟᱛᱮ ᱟᱭᱟᱜ ᱞᱮᱠᱟ, ᱟᱭᱟᱜ ᱤᱪᱪᱷᱟ ᱞᱮᱠᱟ ᱡᱟᱦᱟᱱᱟᱜ ᱮ ᱠᱟᱹᱢᱤᱭᱟ, ᱚᱠᱟ ᱜᱮ ᱨᱮᱸᱜᱮᱡ ᱮᱭᱟ, ᱡᱟᱦᱟᱸ ᱞᱮᱠᱟ ᱜᱮ ᱠᱟᱹᱢᱤ ᱨᱮᱸᱜᱮᱡ ᱮᱭᱟ, ᱚᱱᱟ ᱜᱮᱭ ᱪᱮᱠᱟ ᱦᱚᱪᱚ ᱠᱚᱣᱟ ᱥᱮ ᱪᱮᱠᱟᱭᱟ, ᱰᱟᱭᱨᱮᱠᱴ ᱟᱨ ᱤᱱᱰᱟᱭᱨᱮᱠᱴ, ᱚᱱᱟ ᱞᱮᱠᱟᱛᱮ ᱟᱭᱟᱜ ᱡᱟᱦᱟᱸ ᱠᱟᱱᱟ ᱩᱫᱽᱫᱮᱥᱥᱚ, ᱚᱱᱟ ᱦᱟᱥᱤᱞ ᱞᱟᱹᱜᱤᱫ ᱮ ᱪᱮᱠᱟᱭᱟ, ᱛᱟᱦᱞᱮ ᱱᱚᱣᱟ ᱫᱚ ᱮᱠᱱᱟᱭᱚᱠ ᱛᱚᱱᱛᱨᱚ ᱜᱮ ᱞᱟᱹᱭᱚᱜ ᱜᱟᱱᱚᱜᱼᱟ᱾ ᱮᱠᱟᱞ᱾ ᱟᱫᱚ ᱦᱚᱸᱜᱼᱚᱭ ᱱᱚᱣᱟ ᱮᱠᱱᱟᱭᱚᱠᱛᱚᱱᱛᱨᱚ ᱪᱟᱵᱟᱭ ᱞᱟᱹᱜᱤᱫ ᱛᱮ ᱢᱚᱦᱚᱞ ᱯᱟᱦᱴᱟ ᱠᱷᱚᱱ ᱡᱟᱦᱟᱱᱟᱜ ᱚᱱᱠᱟᱱᱟᱜ ᱥᱴᱮᱯ ᱠᱤ ᱦᱟᱛᱟᱣ ᱟᱠᱟᱱᱟ? ᱯᱚᱨᱤᱠᱚᱞᱯᱚᱱᱟ ᱠᱤ ᱠᱚᱨᱟᱣ ᱦᱩᱭ ᱟᱠᱟᱱᱟ? ᱯᱚᱨᱤᱠᱚᱞᱯᱚᱱᱟ ᱫᱚ ᱱᱚᱜᱼᱚᱭ ᱡᱟᱦᱟᱸ ᱥᱟᱯᱲᱟᱜ ᱠᱟᱱ, ᱡᱟᱦᱟᱸ ᱞᱮᱠᱟᱱᱟᱜ ᱱᱚᱝᱠᱟ ᱟᱵᱚ ᱟᱹᱫᱤᱢ ᱠᱚ ᱵᱤᱨᱩᱫᱽ ᱨᱮ ᱡᱟᱦᱟᱸ ᱞᱮᱠᱟᱱᱟᱜ ᱚᱛ ᱦᱟᱥᱟ ᱠᱷᱚᱱ ᱮᱦᱚᱵ ᱠᱟᱛᱮ ᱟᱨ ᱠᱚ ᱡᱟᱦᱟᱸ ᱞᱮᱠᱟᱱᱟᱜ ᱦᱚᱠ ᱟᱹᱭᱫᱟᱹᱨ ᱠᱚ ᱢᱮᱱᱟᱜ ᱛᱟᱵᱚᱱ, ᱢᱮᱱᱠᱷᱟᱱ ᱵᱟᱭ ᱮᱢᱟ ᱵᱚᱱ ᱠᱟᱱᱟ, ᱚᱱᱟ ᱞᱟᱹᱜᱤᱫ ᱛᱮᱜᱮ ᱥᱟᱯᱲᱟᱣ ᱫᱚ ᱦᱩᱭᱩᱜ ᱠᱟᱱᱟ᱾ ᱵᱚᱞᱮ ᱫᱮ ᱚᱠᱟ ᱠᱚᱞᱮ ᱧᱟᱢ, ᱟᱞᱮ ᱞᱟᱹᱠᱛᱤᱭᱟᱜᱼᱟ, ᱟᱞᱮ ᱮᱢᱚᱜ ᱜᱟᱱᱚᱜᱼᱟ ᱟᱨ ᱵᱟᱞᱮ ᱧᱟᱢᱮᱫ ᱠᱟᱱ, ᱚᱱᱟ ᱠᱚ ᱞᱟᱹᱜᱤᱫ ᱛᱮᱜᱮ ᱥᱚᱨᱠᱟᱨ ᱥᱮᱱ ᱫᱚ ᱱᱚᱣᱟ ᱠᱚᱫᱚ ᱥᱟᱢᱟᱝ ᱦᱩᱭᱩᱜ ᱠᱟᱱᱟ᱾ ᱡᱮᱢᱚᱱ ᱱᱚᱰᱮᱱᱟᱜ ᱮᱠᱞᱚᱵᱽᱵᱚ ᱦᱚᱸ ᱢᱮᱱᱟᱜᱼᱟ, ᱢᱮᱱᱠᱷᱟᱱ ᱤᱱᱟᱹᱜ ᱜᱟᱱ ᱜᱤᱫᱽᱨᱟᱹ ᱠᱚ ᱧᱩᱛᱩᱢ ᱛᱮᱫᱚ ᱠᱚ ᱞᱟᱹᱭ ᱟᱠᱟᱫᱼᱟ ᱵᱚᱞᱮ ᱱᱤᱱᱟᱹᱜ ᱜᱟᱱ ᱚᱸᱰᱮ ᱠᱚ ᱛᱟᱦᱮᱱᱟ᱾ ᱡᱚᱠᱷᱚᱱ ᱟᱵᱟᱥᱤᱠ ᱥᱤᱠᱠᱷᱟ ᱯᱨᱚᱛᱤᱥᱴᱷᱟᱱ ᱠᱟᱱᱟ, ᱚᱱᱟ ᱫᱚ ᱨᱮᱥᱤᱰᱮᱱᱥᱤᱭᱟᱞ ᱥᱠᱩᱞ ᱠᱟᱱᱟ᱾ ᱢᱮᱱᱠᱷᱟᱱ ᱥᱟᱺᱜᱤᱧ ᱠᱚᱨᱮᱱ ᱫᱚ ᱥᱮᱱᱚᱜ ᱦᱤᱡᱩᱜ ᱠᱟᱛᱮ ᱫᱚ ᱵᱟᱠᱚ ᱤᱭᱟᱹ ᱛᱮᱜᱮ ᱚᱸᱰᱮ ᱫᱚ ᱛᱟᱦᱮᱸ ᱠᱟᱛᱮ ᱦᱳᱥᱴᱮᱞ ᱠᱚ ᱵᱟᱝ ᱠᱚ ᱡᱷᱤᱡ ᱟᱠᱟᱫᱼᱟ᱾ ᱱᱚᱜᱼᱚ ᱱᱚᱝᱠᱟᱱᱟᱜ ᱠᱚ ᱜᱮ ᱥᱟᱢᱟᱝ ᱞᱟᱹᱜᱤᱫ ᱜᱮ ᱱᱚᱣᱟ ᱫᱚ ᱜᱟᱨᱡᱮᱱ ᱠᱚᱦᱚᱸ ᱠᱚ ᱥᱮᱴᱮᱨᱚᱜ ᱠᱟᱱᱟ ᱠᱚ᱾ ᱟᱨ ᱱᱚᱣᱟ ᱥᱟᱯᱲᱟᱣ ᱠᱟᱛᱮ ᱦᱚᱸ ᱚᱸᱰᱮ ᱫᱚᱯᱛᱚᱨ ᱨᱮ ᱥᱮᱱ ᱠᱟᱛᱮ ᱡᱟᱦᱟᱸᱭ ᱫᱚ ᱡᱮᱞᱟ ᱥᱟᱥᱚᱠ ᱥᱮ ᱵᱟᱝ ᱩᱱᱤ PO ᱠᱟᱢ DCW, ᱩᱱᱤ ᱴᱷᱮᱱ ᱦᱚᱸ ᱥᱮᱱ ᱠᱟᱛᱮ ᱨᱚᱯᱚᱲ ᱞᱟᱹᱜᱤᱫ᱾ ᱢᱮᱱᱠᱷᱟᱱ ᱱᱚᱜᱼᱚ ᱱᱚᱝᱠᱟᱱᱟᱜ ᱮᱴᱠᱮᱴᱚᱬᱮ ᱥᱟᱢᱟᱝ ᱨᱮ ᱦᱮᱡ ᱮᱱ ᱛᱮᱜᱮ ᱟᱨᱠᱷᱟᱱ ᱫᱚ ᱛᱮᱦᱮᱧ ᱜᱮ ᱡᱟᱹᱨᱩᱲ ᱛᱟᱦᱮᱸ ᱠᱟᱱᱟ ᱚᱸᱰᱮ ᱪᱟᱞᱟᱜ ᱨᱮᱱᱟᱜ ᱯᱚᱨᱤᱠᱚᱞᱯᱚᱱᱟ ᱛᱟᱦᱮᱸ ᱠᱟᱱᱟ᱾ ᱟᱫᱚ ᱚᱱᱟᱛᱮ 2 ᱫᱤᱱ ᱜᱟᱱ ᱛᱟᱭᱚᱢ ᱧᱚᱜᱚᱜ ᱠᱟᱱᱟ, ᱢᱮᱱᱠᱷᱟᱱ ᱚᱸᱰᱮ ᱥᱮᱴᱮᱨ ᱠᱟᱛᱮ ᱦᱚᱸ ᱱᱚᱣᱟᱴᱟᱜ ᱞᱟᱹᱜᱤᱫ ᱛᱮᱦᱚᱸ ᱞᱮ ᱵᱟᱠᱷᱮᱬ ᱥᱮᱞᱮᱫᱟ ᱥᱮ ᱥᱚᱫᱚᱨᱟᱞᱮ ᱩᱱᱠᱩᱣᱟᱜ ᱴᱮᱵᱤᱞ ᱠᱚᱨᱮ᱾ ᱮᱱᱛᱮᱠᱷᱟᱱ ᱢᱚᱦᱚᱞᱟᱜ ᱞᱟᱲᱟᱣᱱᱟ ᱛᱚᱸᱜᱮ ᱢᱮᱱᱟᱜ ᱟᱠᱟᱫᱟ᱾ ᱟᱫᱚ ᱱᱚᱰᱮ ᱢᱤᱫᱴᱟᱝ ᱠᱩᱠᱞᱤ ᱵᱟᱯᱤ ᱜᱚᱢᱠᱮ ᱴᱷᱮᱱᱤᱧ ᱫᱚᱦᱚᱭᱟ ᱡᱮ, ᱵᱟᱯᱤ ᱜᱚᱢᱠᱮ, ᱟᱢᱮᱢ ᱵᱟᱲᱟᱭᱟᱢ ᱥᱮ ᱡᱚᱛᱚ ᱦᱚᱲ ᱠᱚ ᱵᱟᱲᱟᱭᱟ ᱱᱚᱣᱟ ᱱᱟᱜᱟᱢ ᱵᱷᱟᱨᱚᱛ ᱫᱤᱥᱚᱢ ᱨᱮᱱᱟᱜ ᱡᱮ 1947 ᱥᱟᱹᱦᱤᱛ ᱨᱮ ᱯᱷᱩᱨᱜᱟᱹᱞ ᱞᱮᱱᱟ, ᱢᱮᱱᱠᱷᱟᱱ ᱚᱱᱟ ᱟᱹᱰᱤ ᱢᱟᱲᱟᱝ ᱠᱷᱚᱱ ᱛᱤᱞᱠᱟᱹ ᱢᱩᱨᱢᱩ ᱴᱷᱮᱱ ᱠᱷᱚᱱ ᱮᱦᱚᱵ ᱞᱮᱱᱟ᱾ ᱟᱹᱫᱤᱵᱟᱹᱥᱤ ᱜᱮ ᱯᱳᱭᱞᱳ ᱵᱷᱟᱨᱚᱛ ᱫᱤᱥᱚᱢ ᱯᱷᱩᱨᱜᱟᱹᱞ ᱨᱮᱱᱟᱜ ᱞᱟᱹᱲᱦᱟᱹᱭ ᱨᱮᱦᱚᱸ ᱠᱚ ᱥᱮᱞᱮᱫ ᱟᱠᱟᱱ ᱛᱟᱦᱮᱸᱫ, ᱡᱤᱭᱟᱹᱫ ᱦᱚᱸᱠᱚ ᱡᱤᱭᱟᱹᱫ ᱟᱠᱟᱱᱟ᱾ ᱟᱨ ᱵᱷᱟᱨᱚᱛ ᱫᱤᱥᱚᱢ ᱯᱷᱩᱨᱜᱟᱹᱞ ᱠᱟᱛᱮ ᱠᱨᱮᱰᱤᱴ ᱵᱟᱠᱚ ᱧᱟᱢ ᱟᱠᱟᱫᱟ, ᱴᱷᱤᱠ ᱜᱮᱭᱟ, ᱠᱨᱮᱰᱤᱴ ᱵᱟᱝ ᱠᱚ ᱦᱟᱛᱟᱣ ᱟᱠᱟᱫᱟ, ᱢᱮᱱᱠᱷᱟᱱ ᱯᱷᱩᱨᱜᱟᱹᱞ ᱵᱷᱟᱨᱚᱛ ᱫᱤᱥᱚᱢ ᱨᱮᱦᱚᱸ ᱟᱨ ᱛᱤᱱᱟᱹᱜ ᱫᱤᱱ ᱟᱹᱫᱤᱵᱟᱹᱥᱤ ᱞᱟᱹᱲᱦᱟᱹᱭ ᱞᱟᱜᱟᱣ ᱠᱚᱣᱟ ᱢᱮᱱᱛᱮ ᱟᱢᱮᱢ ᱢᱚᱱᱮᱭᱟ? ᱯᱨᱚᱛᱷᱚᱢᱚᱛᱚ ᱱᱚᱰᱮ ᱡᱟᱦᱟᱸ ᱛᱤᱱᱟᱹᱜ ᱵᱟᱨ ᱤᱧ ᱱᱚᱰᱮ ᱟᱯᱮᱭᱟᱜ ᱴᱨᱟᱭᱤᱵᱽ ᱴᱤᱵᱷᱤ ᱨᱮ ᱱᱚᱰᱮᱧ ᱦᱮᱡ ᱟᱠᱟᱱᱟᱹᱧ, ᱩᱱᱟᱹᱜ ᱵᱟᱨ ᱵᱟᱨ ᱠᱟᱛᱷᱟᱧ ᱢᱮᱱ ᱟᱠᱟᱫᱟ ᱡᱮ ᱟᱭᱢᱟ ᱦᱚᱲ ᱠᱚ ᱢᱮᱱ ᱦᱚᱴᱚ ᱟᱠᱟᱫᱟ ᱡᱮ ᱥᱤᱠᱠᱷᱟ ᱫᱚ ᱦᱩᱭᱩᱜ ᱠᱟᱱᱟ ᱛᱟᱹᱨᱩᱵ ᱨᱮᱭᱟᱜ ᱛᱚᱣᱟ᱾ ᱛᱤᱱᱟᱹᱜ ᱠᱟᱡᱟᱠᱮᱢ ᱧᱩᱭᱟ, ᱛᱤᱱᱟᱹᱜ ᱠᱟᱡᱟᱠᱮᱢ ᱪᱮᱫᱟ, ᱩᱱᱟᱹᱜ ᱠᱟᱡᱟᱠᱮᱢ ᱞᱟᱹᱲᱦᱟᱹᱭ ᱫᱟᱲᱮᱭᱟᱜᱼᱟ᱾ ᱛᱮᱦᱮᱧ ᱡᱮ ᱱᱚᱜᱼᱚᱭ ᱱᱚᱰᱮ ᱵᱚᱱ ᱯᱷᱮᱰ ᱟᱠᱟᱫ, ᱢᱤᱫᱴᱮᱡ ᱰᱤᱯᱟᱨᱴᱢᱮᱱᱴ ᱠᱷᱤᱞᱟᱯ ᱢᱤᱫᱴᱮᱡ ᱞᱟᱹᱲᱦᱟᱹᱭ ᱫᱚ ᱱᱚᱰᱮ ᱠᱟᱛᱷᱟ ᱫᱚ ᱵᱟᱝ ᱠᱟᱱᱟ᱾ ᱡᱚᱛᱚ ᱠᱷᱚᱡ ᱫᱩᱠ ᱨᱮᱭᱟᱜ ᱠᱟᱛᱷᱟ ᱵᱩᱡᱷᱟᱹᱣ ᱮᱱᱟ, ᱱᱚᱰᱮ ᱫᱚ ᱢᱤᱫ ᱵᱟᱨ ᱥᱩᱢᱩᱝ ᱦᱚᱲ ᱜᱮ ᱱᱚᱝᱠᱟ ᱵᱚᱱ ᱨᱚᱲ ᱮᱫᱟ᱾ ᱛᱚ ᱱᱤᱭᱟᱹ ᱡᱩᱜᱽ ᱫᱚ ᱦᱩᱭᱩᱜ ᱠᱟᱱᱟ ᱥᱳᱥᱟᱞ ᱢᱤᱰᱤᱭᱟ ᱡᱩᱜᱽ᱾ ᱵᱟᱠᱚ ᱢᱮᱱᱟ, ᱫᱤᱠᱩ ᱫᱚᱠᱚ ᱢᱮᱱ ᱞᱮᱠᱟ, ᱛᱚᱱ ᱢᱚᱱ ᱫᱷᱚᱱ᱾ ᱟᱢ ᱚᱠᱟᱴᱟᱜ ᱛᱮᱢ ᱫᱟᱲᱮᱭᱟᱜ, ᱟᱢ ᱚᱸᱰᱮ ᱠᱟᱹᱢᱤ ᱨᱮ ᱜᱚᱲᱚᱜ ᱢᱮ᱾ ᱟᱢ ᱡᱩᱫᱤ ᱚᱠᱛᱚ ᱢᱮᱱᱟᱜ, ᱟᱢᱟᱜ ᱯᱟᱭᱥᱟ ᱢᱮᱱᱟᱜ ᱛᱟᱢᱟ, ᱴᱟᱠᱟ ᱢᱮᱱᱟᱜ ᱛᱟᱢᱟ, ᱴᱟᱠᱟ ᱛᱮ ᱮᱢ ᱜᱚᱲᱚᱜ ᱢᱮ᱾ ᱟᱢᱟᱜ ᱚᱠᱛᱚ ᱢᱮᱱᱟᱜᱼᱟ, ᱯᱟᱭᱥᱟ ᱠᱚᱢ ᱜᱮᱛᱟᱢᱟ, ᱚᱠᱛᱚ ᱮᱢᱚᱜ ᱢᱮ᱾ ᱛᱚ ᱱᱚᱰᱮ ᱦᱚᱸ ᱞᱟᱹᱲᱦᱟᱹᱭ ᱨᱮᱵᱚᱱ ᱧᱮᱞ ᱞᱮᱠᱷᱟᱡ, ᱦᱚᱞᱟ ᱜᱮᱵᱚᱱ ᱧᱮᱞ ᱠᱮᱫᱟ, ᱩᱱ ᱢᱟᱨᱟᱝ ᱢᱤᱫᱴᱮᱡ ᱜᱷᱚᱴᱚᱱᱟ ᱜᱷᱚᱴᱟᱣ ᱠᱟᱱᱟ᱾ ᱢᱤᱫ ᱵᱟᱨ ᱦᱚᱲ ᱜᱮ ᱱᱚᱰᱮ ᱠᱚ ᱞᱟᱦᱟᱣ ᱟᱠᱟᱱ ᱛᱟᱵᱚᱱᱟ᱾ ᱱᱚᱰᱮ ᱡᱩᱫᱤ ᱢᱤᱫᱴᱮᱡ ᱧᱩᱛᱩᱢ ᱠᱟᱛᱮᱧ ᱢᱮᱱ ᱠᱷᱟᱡ, ᱡᱟᱦᱟᱸᱭ ᱰᱚᱠᱴᱚᱨ ᱨᱚᱢᱮᱥ ᱠᱤᱥᱠᱩ ᱜᱚᱝᱠᱮ, ᱦᱚᱞᱟ ᱥᱟᱨᱟ ᱫᱤᱱ ᱩᱱᱤ ᱥᱯᱚᱴ ᱨᱮᱭ ᱛᱟᱦᱮᱸ ᱠᱟᱱ ᱛᱟᱵᱚᱱᱟ᱾ ᱠᱤᱱᱛᱩ ᱚᱸᱰᱮᱱ ᱠᱚᱦᱚᱸ ᱛᱚ ᱟᱭᱢᱟ ᱨᱚᱠᱚᱢ ᱟᱵᱚ ᱵᱩᱫᱽᱫᱷᱤᱡᱤᱵᱤ ᱠᱚ ᱛᱟᱦᱮᱸ ᱠᱟᱱ ᱛᱟᱵᱚᱱᱟ, ᱵᱟᱝ ᱠᱚ ᱥᱮᱴᱮᱨ ᱞᱮᱱᱟ᱾ ᱛᱚ ᱵᱟᱯᱮ ᱥᱮᱴᱮᱨ ᱞᱮᱱᱟ, ᱴᱷᱤᱠ ᱜᱮᱭᱟ, ᱠᱤᱱᱛᱩ ᱟᱯᱮ ᱦᱚᱸ ᱯᱨᱚᱛᱤᱵᱟᱫ ᱨᱮᱭᱟᱜ ᱡᱟᱦᱟᱸ ᱵᱷᱟᱥᱟ, ᱥᱳᱥᱟᱞ ᱢᱤᱰᱤᱭᱟ ᱦᱳᱠ, ᱱᱳᱭᱛᱤᱠ ᱵᱷᱟᱵᱮ ᱟᱵᱚ ᱯᱨᱚᱛᱤᱵᱟᱫ ᱡᱩᱫᱤ ᱯᱮ ᱥᱚᱢᱚᱨᱛᱷᱚᱱ ᱞᱮᱠᱷᱟᱡ, ᱟᱨ ᱟᱵᱚ ᱛᱤᱱᱟᱹᱜ ᱫᱤᱱ ᱱᱚᱝᱠᱟ ᱜᱩᱞᱟᱢ ᱢᱟᱱᱥᱤᱠᱚᱛᱟ ᱵᱚᱱ ᱛᱟᱦᱮᱱᱟ ᱡᱮ ᱩᱱᱠᱩ ᱠᱟᱱ ᱜᱮᱭᱟ ᱠᱚ ᱵᱚᱥ? ᱟᱵᱚ ᱡᱩᱫᱤ ᱵᱚᱱ ᱧᱮᱞ ᱞᱮᱠᱷᱟᱡ, ᱩᱱᱠᱩ ᱫᱚ ᱮᱢᱚᱱ ᱠᱳᱱᱳ ᱜᱩᱱ ᱫᱚ ᱵᱟᱹᱱᱩᱜ ᱛᱟᱠᱚᱣᱟ᱾ ᱱᱚᱰᱮ ᱢᱤᱫᱴᱮᱡ ᱠᱟᱛᱷᱟ ᱵᱟᱨ ᱵᱟᱨᱤᱧ ᱢᱮᱱᱟ, ᱱᱚᱣᱟ ᱫᱷᱟᱹᱨᱛᱤ ᱨᱮ ᱢᱟᱱᱚᱵ ᱥᱚᱵᱷᱚᱛᱟ ᱨᱮ ᱥᱨᱤᱥᱴᱤ ᱥᱤᱨᱡᱚᱱ, ᱡᱟᱦᱟᱸ ᱪᱟᱭ ᱪᱟᱢᱯᱟ ᱜᱟᱲ ᱠᱷᱚᱱ ᱦᱚᱨᱚᱯᱯᱟ ᱥᱚᱵᱷᱚᱛᱟ ᱟᱵᱚ ᱵᱚᱱ ᱮᱦᱚᱵ ᱞᱮᱫᱟ᱾ ᱯᱨᱚᱛᱷᱚᱢ ᱯᱷᱩᱨᱜᱟᱹᱞ ᱞᱟᱹᱲᱦᱟᱹᱭ 1855 ᱨᱮ ᱟᱵᱚ ᱵᱚᱱ ᱮᱦᱚᱵ ᱞᱮᱫᱟ, ᱛᱟᱨᱯᱚᱨ 1857 ᱨᱮ ᱞᱟᱹᱲᱦᱟᱹᱭ ᱦᱩᱭ ᱠᱟᱱᱟ᱾ ᱡᱚᱛᱚ ᱠᱤᱪᱷᱩ ᱡᱩᱫᱤ ᱟᱵᱚ ᱯᱨᱚᱛᱷᱚᱢ ᱵᱚᱱ ᱮᱦᱚᱵ ᱠᱟᱜ ᱠᱷᱟᱡ, ᱛᱚ ᱱᱤᱛᱚᱜ ᱫᱚ ᱪᱮᱫᱟᱜ ᱵᱚᱱ ᱛᱟᱭᱱᱚᱢᱚᱜ ᱠᱟᱱᱟ? ᱱᱤᱛᱚᱜ ᱪᱮᱫᱟᱜ ᱯᱨᱚᱛᱷᱚᱢ ᱨᱮ ᱵᱟᱵᱚᱱ ᱛᱟᱦᱮᱱᱟ? ᱱᱤᱛᱚᱜ ᱮᱠᱢᱟᱛᱨᱚ ᱟᱵᱚᱣᱟᱜ ᱤᱭᱟᱹ ᱫᱚ ᱦᱩᱭᱩᱜ ᱠᱟᱱᱟ ᱡᱮ ᱩᱱᱠᱩ ᱫᱚᱠᱚ ᱵᱚᱥ ᱠᱟᱱ ᱛᱟᱵᱚᱱᱟ᱾ ᱥᱟᱹᱨᱤ ᱠᱟᱛᱷᱟᱧ ᱢᱮᱛᱟᱣᱟᱵᱚᱱ ᱠᱟᱱᱟ, ᱫᱮᱞᱟ ᱞᱟᱦᱟᱜ ᱛᱟᱵᱚᱱ ᱯᱮ, ᱟᱯᱮ ᱯᱮ ᱧᱮᱞ ᱛᱟᱵᱚᱱᱟ ᱡᱮ ᱩᱱᱠᱩ ᱫᱚᱠᱚ ᱪᱤᱞᱤ ᱦᱚᱸᱠᱚ ᱵᱟᱝ ᱠᱟᱱᱟ, ᱛᱟᱹᱨᱩᱵ ᱠᱟᱜᱚᱡᱽ ᱨᱮᱱ ᱛᱟᱹᱨᱩᱵ ᱠᱟᱱᱟ ᱠᱚ᱾ ᱟᱨ ᱤᱧ ᱢᱮᱱᱟ, ᱛᱤᱱᱟᱹᱜ ᱫᱤᱱ ᱵᱟᱵᱚᱱ ᱥᱚᱪᱮᱛᱚᱱᱚᱛᱟ, ᱢᱤᱱᱤᱢᱟᱢ ᱜᱚᱜᱚ ᱛᱟᱠᱚ, ᱵᱤᱥᱮᱥ ᱠᱟᱛᱮ ᱟᱵᱚ ᱡᱮᱴᱟ ᱡᱟᱹᱥᱛᱤᱧ ᱧᱮᱞ ᱟᱠᱟᱫᱟ, ᱱᱚᱜᱼᱚᱭ ᱡᱮᱢᱚᱱ ᱟᱵᱚᱨᱮᱱ ᱢᱟᱹᱭ ᱜᱤᱫᱽᱨᱟᱹ ᱛᱟᱠᱚ ᱠᱚ ᱫᱟᱞ ᱠᱮᱫ ᱠᱚᱣᱟ, ᱟᱵᱚ ᱥᱩᱫᱷᱩ ᱮᱠᱮᱱ ᱟᱵᱚ ᱱᱚᱝᱠᱟ ᱠᱚᱲᱟ ᱜᱤᱫᱽᱨᱟᱹ ᱵᱟᱵᱟ ᱦᱚᱲ ᱜᱮᱵᱚᱱ ᱞᱟᱦᱟᱜᱼᱟ, ᱛᱟᱨ ᱢᱟᱱᱮ ᱟᱵᱚ ᱥᱚᱢᱟᱡᱽ ᱨᱮᱱ ᱜᱚᱜᱚ ᱛᱟᱠᱚ 50% ᱜᱮ ᱟᱵᱚᱣᱟᱜ ᱫᱟᱲᱮ ᱫᱚ ᱦᱟᱹᱴᱤᱧ ᱛᱟᱦᱮᱸᱭᱮᱱᱟ᱾ ᱛᱤᱱᱟᱹᱜ ᱫᱤᱱ ᱩᱱᱠᱩ ᱦᱚᱸ ᱵᱟᱵᱚᱱ ᱫᱮᱞᱟᱣ ᱠᱚᱣᱟ? ᱡᱩᱫᱤ ᱥᱟᱶᱛᱟᱞ ᱵᱤᱫᱽᱨᱳᱦᱚ ᱨᱮ ᱡᱩᱫᱤ ᱯᱷᱩᱞᱳ ᱡᱷᱟᱱᱚ ᱠᱤᱱ ᱞᱟᱦᱟ ᱫᱟᱲᱮᱭᱟᱫᱟ ᱠᱷᱟᱡ, ᱛᱤᱦᱤᱧ ᱟᱵᱚᱨᱮᱱ ᱜᱚᱜᱚ ᱠᱚ ᱢᱟᱹᱭ ᱠᱚ ᱪᱮᱫᱟᱜ ᱠᱚ ᱛᱟᱭᱱᱚᱢᱚᱜᱼᱟ? ᱩᱱᱠᱩ ᱡᱩᱫᱤ ᱠᱚ ᱞᱟᱦᱟ ᱞᱮᱱ ᱠᱷᱟᱡ, ᱟᱵᱚᱨᱮᱱ ᱵᱩᱫᱽᱫᱷᱤᱡᱤᱵᱤ ᱦᱚᱲ ᱜᱩᱞᱟᱢ ᱵᱟᱝ ᱠᱟᱛᱮ, ᱱᱚᱰᱮ ᱢᱤᱫᱴᱮᱡ ᱡᱤᱱᱤᱥ, ᱡᱟᱦᱟᱸᱭ ᱥᱚᱨᱠᱟᱨᱟᱜ ᱚᱱᱩᱜᱚᱛᱚ ᱫᱚ ᱡᱩᱫᱟᱹ ᱡᱤᱱᱤᱥ ᱠᱟᱱᱟ, ᱟᱨ ᱡᱟᱦᱟᱸᱭ ᱥᱟᱛᱮ ᱯᱟᱸᱡᱟ ᱠᱟᱛᱮ, ᱯᱟᱱᱛᱮ ᱠᱟᱛᱮ ᱞᱟᱹᱲᱦᱟᱹᱭ ᱫᱚ ᱡᱩᱫᱟᱹ ᱡᱤᱱᱤᱥ ᱠᱟᱱᱟ᱾ ᱛᱤᱱᱟᱹᱜ ᱫᱤᱱ ᱟᱵᱚᱣᱟᱜ ᱢᱩᱞᱞᱚ ᱵᱟᱵᱚᱱ ᱵᱩᱡᱷᱟᱹᱣᱟ, ᱛᱤᱱᱟᱹᱜ ᱫᱤᱱ ᱵᱟᱵᱚᱱ ᱯᱟᱱᱛᱮ ᱫᱟᱲᱮᱭᱟᱜᱼᱟ, ᱩᱱᱠᱩ ᱛᱟᱭᱱᱚᱢ ᱨᱮ ᱵᱟᱝ ᱛᱟᱦᱮᱸ ᱠᱟᱛᱮ ᱵᱟᱵᱚᱱ ᱯᱟᱱᱛᱮ ᱫᱟᱲᱮᱭᱟᱜᱼᱟ, ᱩᱱᱟᱹᱜ ᱫᱤᱱ ᱟᱵᱚᱣᱟᱜ ᱫᱚ ᱱᱚᱝᱠᱟ ᱜᱮ ᱚᱵᱚᱥᱛᱷᱟ ᱜᱮ ᱛᱟᱦᱮᱱᱟ᱾ ᱟᱹᱰᱤ ᱦᱟᱦᱟᱲᱟᱜ ᱢᱤᱫᱴᱟᱝ ᱠᱟᱛᱷᱟ ᱛᱮᱦᱮᱧ ᱞᱮᱠᱟᱱ ᱫᱤᱱ ᱨᱮ, ᱥᱟᱹᱨᱤᱜᱮ ᱛᱤᱦᱤᱧ ᱥᱚᱱᱛᱚᱨ ᱨᱮᱱᱟᱜ ᱯᱟᱞᱮᱱ ᱚᱵᱷᱟᱵᱽ ᱢᱮᱱᱟᱜ ᱟᱠᱟᱫᱟ᱾ ᱵᱮᱜᱚᱨ ᱩᱱᱟᱹᱜ ᱥᱚᱱᱛᱚᱨ ᱨᱮᱵᱚᱱ ᱛᱟᱦᱮᱸ ᱞᱮᱱᱠᱷᱟᱱ ᱯᱟᱞᱮᱱ ᱱᱚᱝᱠᱟᱱᱟᱜ ᱦᱟᱞᱚᱛ ᱠᱚ ᱥᱟᱢᱟᱝ ᱨᱮ ᱵᱟᱝ ᱦᱮᱡ ᱠᱚᱜᱼᱟ᱾ ᱚᱱᱟ ᱞᱮᱠᱟᱨᱮ ᱥᱤᱠᱷᱱᱟᱹᱛ ᱟᱹᱰᱤ ᱜᱮ ᱡᱟᱹᱨᱩᱲ ᱟᱱᱟᱜ ᱠᱟᱱᱟ᱾ ᱥᱤᱠᱷᱱᱟᱹᱛ, ᱥᱟᱹᱨᱤᱜᱮ ᱵᱟᱯᱤ ᱜᱚᱢᱠᱮ ᱡᱟᱦᱟᱸᱭ ᱞᱟᱹᱭ ᱠᱮᱫᱟ, ᱥᱤᱠᱷᱱᱟᱹᱛ ᱫᱚ ᱦᱩᱭᱩᱜ ᱠᱟᱱᱟ ᱛᱟᱹᱨᱩᱵᱟᱜ ᱛᱚᱣᱟ ᱠᱟᱱᱟ᱾ ᱚᱠᱚᱭ ᱡᱟᱦᱟᱸ ᱛᱤᱱᱟᱹᱜ ᱰᱷᱮᱨᱮ ᱧᱩᱭᱟ, ᱩᱱᱤ ᱰᱷᱮᱨᱮ ᱞᱟᱹᱲᱦᱟᱹᱭ ᱫᱟᱲᱮᱭᱟᱜᱼᱟ᱾ ᱛᱤᱦᱤᱧᱟᱜ ᱞᱟᱹᱲᱦᱟᱹᱭ ᱫᱚ ᱠᱷᱟᱹᱞᱤ ᱟᱜᱼᱥᱟᱨ ᱠᱟᱹᱯᱤ ᱟᱛᱮᱫ ᱫᱚ ᱵᱟᱝ ᱠᱟᱱᱟ᱾ ᱛᱤᱦᱤᱧᱟᱜ ᱞᱟᱹᱲᱦᱟᱹᱭ ᱫᱚ, ᱛᱤᱦᱤᱧ ᱫᱚ ᱚᱞ ᱯᱟᱲᱦᱟᱣ ᱨᱮᱱᱟᱜ ᱞᱟᱹᱲᱦᱟᱹᱭ ᱠᱟᱱᱟ᱾ ᱚᱱᱟ ᱛᱤᱱᱟᱹᱜ ᱵᱷᱤᱛᱤᱨ ᱨᱮ ᱵᱚᱞᱚ ᱟᱢᱟ, ᱛᱤᱱᱟᱹᱜ ᱵᱟᱹᱲᱛᱤ ᱟᱢᱮᱢ ᱟᱨᱡᱟᱣ ᱫᱟᱲᱮᱭᱟᱜᱼᱟ, ᱩᱱᱟᱹᱜ ᱵᱟᱹᱲᱛᱤᱢ ᱟᱸᱜᱚᱪ ᱫᱟᱲᱮᱭᱟᱜᱼᱟ᱾ ᱟᱨ ᱡᱚᱠᱷᱚᱱ ᱜᱮ ᱟᱢᱮᱢ ᱩᱭᱦᱟᱹᱨ ᱨᱮᱱᱟᱜ ᱫᱟᱲᱮ ᱟᱢ ᱴᱷᱮᱱ ᱥᱤᱨᱡᱟᱹᱜᱼᱟ, ᱩᱱ ᱠᱷᱟᱱ ᱜᱮ ᱞᱟᱹᱲᱦᱟᱹᱭ ᱫᱚ ᱟᱨᱦᱚᱸ ᱢᱟᱨᱟᱝ ᱛᱮᱭᱟᱨᱚᱜᱼᱟ᱾ ᱮᱱᱛᱮᱠᱷᱟᱱ ᱟᱵᱚᱣᱟᱜ ᱱᱚᱣᱟ ᱜᱟᱯᱟᱞᱢᱟᱨᱟᱣ ᱡᱟᱦᱟᱸ ᱛᱟᱦᱮᱸ ᱠᱟᱱ ᱛᱟᱵᱚᱱᱟ ᱫᱚᱠᱠᱷᱤᱱ ᱫᱤᱱᱟᱡᱽᱯᱩᱨ ᱨᱮᱱᱟᱜ ᱛᱚᱯᱚᱱ ᱛᱷᱟᱱᱟ ᱨᱮᱱᱟᱜ ᱜᱷᱚᱴᱚᱱ ᱵᱟᱵᱚᱫ ᱛᱮ, ᱱᱚᱣᱟ ᱵᱟᱵᱚᱫ ᱛᱮ ᱜᱟᱞᱢᱟᱨᱟᱣ ᱨᱮᱠᱤᱱ ᱡᱚᱯᱲᱟᱣ ᱟᱠᱟᱱ ᱛᱟᱦᱮᱸᱫ ᱵᱟᱯᱤ ᱥᱚᱨᱮᱱ ᱜᱚᱢᱠᱮ ᱟᱨ ᱚᱨᱩᱱ ᱦᱟᱸᱥᱫᱟ ᱜᱚᱢᱠᱮ᱾ ᱵᱟᱱᱟᱨ ᱜᱚᱢᱠᱮ ᱥᱟᱞᱟᱜ ᱵᱚᱱ ᱜᱟᱞᱢᱟᱨᱟᱣ ᱠᱮᱫᱟ᱾ ᱟᱨ ᱱᱚᱣᱟ ᱜᱷᱚᱴᱚᱱ ᱵᱟᱵᱚᱫ ᱛᱮ ᱢᱚᱦᱚᱞᱟᱜ ᱡᱟᱦᱟᱸ ᱞᱟᱹᱲᱦᱟᱹᱭ ᱠᱟᱱᱟ, ᱟᱹᱫᱤᱵᱟᱹᱥᱤ ᱠᱚᱣᱟᱜ ᱡᱟᱦᱟᱸ ᱞᱟᱹᱲᱦᱟᱹᱭ ᱠᱟᱱᱟ, ᱚᱱᱟ ᱟᱹᱫᱤᱵᱟᱹᱥᱤ ᱠᱚᱣᱟᱜ ᱞᱟᱹᱲᱦᱟᱹᱭ ᱨᱮ ᱥᱟᱶᱨᱮ ᱴᱨᱟᱭᱤᱵᱽ ᱴᱤᱵᱷᱤ ᱦᱚᱸ ᱢᱮᱱᱟᱭ ᱠᱟᱫᱮᱭᱟ᱾ ᱟᱨ ᱱᱚᱣᱟ ᱨᱮᱱᱟᱜ ᱢᱩᱪᱟᱹᱫ ᱦᱟᱹᱵᱤᱡ ᱥᱮᱴᱮᱨᱚᱜ ᱞᱟᱹᱜᱤᱫ ᱛᱮᱦᱚᱸ ᱴᱨᱟᱭᱤᱵᱽ ᱴᱤᱵᱷᱤ ᱥᱟᱶᱨᱮᱭ ᱛᱟᱦᱮᱱᱟᱭ᱾ ᱮᱱᱛᱮᱠᱷᱟᱱ ᱛᱮᱦᱮᱧᱟᱜ ᱜᱟᱞᱢᱟᱨᱟᱣ ᱱᱚᱰᱮ ᱜᱮ ᱢᱩᱪᱟᱹᱫ ᱦᱩᱭᱩᱜ ᱠᱟᱱᱟ᱾ ᱟᱨ ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱦᱩᱭᱩᱜᱚᱜ ᱠᱟᱱᱟ᱾ ᱡᱚᱦᱟᱨ᱾ ᱟᱨ ᱛᱮᱦᱮᱧᱟᱜ ᱟᱵᱚᱣᱟᱜ ᱱᱚᱣᱟ ᱡᱟᱦᱟᱸ ᱜᱟᱯᱟᱞᱢᱟᱨᱟᱣ ᱠᱟᱱ ᱛᱟᱵᱚᱱᱟ, ᱚᱸᱰᱮ ᱫᱚ ᱱᱚᱰᱮ ᱜᱤᱧ ᱛᱷᱩᱠᱩᱢ ᱠᱮᱫᱟ᱾ ᱢᱟ ᱮᱱᱠᱷᱟᱱ ᱥᱟᱱᱟᱢ ᱠᱚᱜᱮ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾